ᱮᱸᱰᱮᱠᱷᱟᱱ ᱛᱮᱦᱮᱧ ᱦᱮᱡ ᱦᱩᱭ ᱠᱟᱱᱟ ᱩᱛᱛᱚᱨ ᱫᱤᱱᱟᱡᱽᱯᱩᱨ ᱨᱟᱭᱜᱚᱸᱡᱽ, ᱱᱚᱰᱮ ᱰᱤᱮᱢ ᱰᱮᱯᱩᱴᱮᱥᱚᱱ ᱦᱩᱭᱩᱜᱚᱜ ᱠᱟᱱᱟ᱾ ᱟᱹᱫᱤᱵᱟᱹᱥᱤ ᱥᱟᱱᱛᱟᱲ ᱦᱚᱯᱚᱱ ᱠᱚ ᱱᱚᱰᱮ ᱰᱤᱮᱢ ᱰᱮᱯᱩᱴᱮᱥᱚᱱ ᱮᱢ ᱠᱚ ᱦᱮᱡ ᱠᱟᱱᱟ᱾ ᱢᱮᱱᱠᱷᱟᱱ ᱱᱚᱰᱮ ᱟᱭᱢᱟ ᱠᱤᱪᱷᱩ ᱠᱩᱠᱞᱤ ᱱᱚᱰᱮ ᱥᱟᱢᱟᱝ ᱨᱮ ᱦᱤᱡᱩᱜᱚᱜ ᱠᱟᱱᱟ, ᱟᱨ ᱚᱱᱟ ᱠᱚ ᱵᱟᱵᱚᱫ ᱛᱮᱜᱮ ᱟᱵᱚ ᱵᱚᱱ ᱠᱩᱞᱤ ᱡᱚᱱᱚᱜᱼᱟ, ᱢᱮᱱᱫᱚ ᱱᱚᱰᱮᱱᱟᱜ ᱮᱴᱠᱮᱴᱚᱬᱮ ᱜᱮ ᱵᱟᱝ ᱪᱮᱫ ᱠᱟᱱᱟ, ᱚᱱᱟ ᱠᱚ ᱵᱟᱵᱚᱫ ᱛᱮ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱱᱚᱰᱮ ᱮᱠᱫᱚᱢ ᱞᱳᱠᱟᱞ, ᱡᱟᱦᱟᱸ ᱪᱷᱚᱴᱯᱚᱲᱩᱣᱟ ᱨᱮᱱᱟᱜ ᱜᱷᱚᱴᱚᱱᱟ ᱠᱟᱱᱟ, ᱚᱸᱰᱮᱱᱤᱡ ᱞᱳᱠᱟᱞ ᱠᱟᱱᱟᱭ, ᱞᱤᱴᱚᱱ ᱢᱮᱱᱟᱭ ᱠᱟᱫᱮᱭᱟ, ᱩᱱᱤ ᱴᱷᱮᱱ ᱠᱩᱠᱞᱤᱧ ᱫᱚᱦᱚᱭᱟ᱾ ᱮᱱᱛᱮ ᱠᱷᱟᱱ ᱜᱚᱢᱠᱮ, ᱦᱚᱸᱜᱼᱚᱭ ᱡᱮ ᱟᱯᱮᱭᱟᱜ ᱛᱮᱦᱮᱧᱟᱜ ᱞᱟᱹᱲᱦᱟᱹᱭ, ᱱᱚᱰᱮ ᱟᱯᱮ ᱯᱮ ᱦᱮᱡ ᱟᱠᱟᱱᱟ ᱰᱮᱯᱩᱴᱮᱥᱚᱱ ᱮᱢ, ᱮᱠᱪᱩᱭᱮᱞᱤ ᱪᱷᱚᱴᱯᱚᱲᱩᱣᱟ ᱨᱮᱱᱟᱜ ᱯᱨᱚᱵᱞᱮᱢ ᱪᱮᱫ ᱦᱩᱭ ᱟᱠᱟᱱ ᱛᱟᱯᱮᱭᱟ? ᱡᱚᱛᱚ ᱠᱷᱚᱱ ᱢᱟᱨᱟᱝ ᱨᱮ ᱟᱵᱚ ᱠᱚ ᱴᱨᱟᱭᱤᱵᱽ ᱴᱤᱵᱷᱤ ᱨᱮᱠᱚ ᱧᱮᱞᱮᱫ ᱠᱟᱱ ᱥᱟᱱᱟᱢ ᱫᱚᱨᱥᱚᱠ ᱠᱚᱜᱮ ᱡᱚᱦᱟᱨ᱾ ᱛᱤᱦᱤᱧ ᱚᱠᱟ ᱵᱤᱥᱚᱭ ᱱᱤᱭᱮ ᱛᱮ ᱱᱚᱰᱮ ᱦᱮᱡ ᱦᱩᱭ ᱟᱠᱟᱱ ᱩᱛᱛᱚᱨ ᱫᱤᱱᱟᱡᱽᱯᱩᱨ ᱰᱤᱮᱢ ᱚᱯᱷᱤᱥ ᱨᱮ, ᱛᱚ ᱱᱚᱣᱟ ᱫᱚ ᱦᱩᱭᱩᱜ ᱠᱟᱱᱟ ᱨᱟᱭᱜᱚᱸᱡᱽ ᱵᱞᱚᱠ ᱨᱮᱭᱟᱜ ᱪᱷᱚᱴᱯᱩᱲᱩᱣᱟ ᱢᱚᱣᱡᱟ 14 ᱱᱚᱢᱵᱚᱨ ᱠᱚᱢᱞᱟᱵᱟᱲᱤ 2 ᱜᱨᱟᱢ ᱯᱚᱧᱪᱟᱭᱮᱛ ᱥᱟᱢᱟᱝ ᱨᱮᱭᱟᱜ, ᱪᱷᱚᱴᱯᱩᱨ ᱢᱚᱣᱡᱟ ᱨᱮᱭᱟᱜ ᱡᱩᱢᱤ ᱠᱟᱱ ᱜᱮᱭᱟ, 762/905, ᱚᱱᱟ ᱨᱮᱭᱟᱜ 95 ᱥᱚᱛᱚᱠ ᱢᱤᱫᱴᱮᱱ ᱵᱷᱮᱥ ᱡᱩᱢᱤ᱾ ᱚᱱᱟ ᱯᱟᱥᱮ ᱨᱮ ᱟᱨ ᱢᱤᱫᱴᱮᱱ ᱵᱷᱮᱥ ᱡᱩᱢᱤ ᱢᱮᱱᱟᱜᱼᱟ, ᱚᱱᱟ ᱫᱟᱜᱽ ᱱᱟᱢᱵᱟᱨ ᱫᱚ ᱡᱩᱫᱟᱹ ᱜᱮᱭᱟ, ᱚᱱᱟ ᱨᱮᱫᱚ ᱵᱟᱹᱧ ᱨᱚᱲ ᱦᱟᱛᱟᱲ ᱫᱟ᱾ ᱛᱚᱵᱮ ᱱᱚᱣᱟ ᱚᱠᱟᱴᱟᱜ ᱫᱟᱜᱽ ᱨᱮᱭᱟᱜ ᱠᱟᱛᱷᱟᱧ ᱨᱚᱲ ᱠᱮᱫ, ᱱᱚᱣᱟ ᱨᱮ ᱟᱵᱚ ᱩᱛᱛᱚᱨ ᱫᱤᱱᱟᱡᱽᱯᱩᱨ ᱯᱨᱚᱥᱟᱥᱚᱱ, ᱨᱟᱭᱜᱚᱸᱡᱽ ᱵᱞᱚᱠ ᱯᱚᱧᱪᱟᱭᱮᱛ ᱥᱚᱢᱤᱛᱤ, ᱨᱟᱭᱜᱚᱸᱡᱽ ᱵᱞᱚᱠ, ᱡᱚᱛᱚ ᱦᱚᱲᱛᱮ ᱢᱤᱫᱴᱮᱡ ᱠᱚ ᱜᱚᱴᱟ ᱠᱮᱫᱟ ᱡᱮ ᱚᱱᱟ ᱡᱩᱢᱤ ᱨᱮ ᱚᱠᱟ ᱫᱚ ᱟᱞᱮ ᱠᱚ, ᱟᱞᱮ ᱥᱟᱶᱛᱮ ᱟᱨᱦᱚᱸ ᱡᱮ ᱢᱮᱱᱟᱜ ᱠᱚ, ᱟᱨ ᱚᱠᱚᱭ ᱠᱚ ᱱᱤᱛᱚᱜ ᱚᱱᱟ ᱡᱟᱭᱜᱟ ᱠᱚ ᱟᱵᱚ ᱠᱚᱨᱮᱱ ᱟᱹᱫᱤᱵᱟᱹᱥᱤ ᱡᱟᱹᱛᱤ ᱨᱮᱱ ᱠᱚ ᱫᱚᱠᱷᱚᱞ ᱫᱚᱦᱚ ᱟᱠᱟᱫ, ᱩᱱᱠᱩ ᱠᱚᱦᱚᱸ ᱱᱚᱣᱟ ᱟᱹᱫᱤᱵᱟᱹᱥᱤ ᱯᱟᱨᱠ ᱦᱩᱭᱩᱜ ᱞᱟᱹᱜᱤᱫ ᱠᱚ ᱞᱟᱹᱲᱦᱟᱹᱭ ᱨᱮᱠᱚ ᱞᱟᱦᱟ ᱞᱮᱱᱟ᱾ ᱛᱤᱦᱤᱧ ᱚᱱᱟ ᱞᱟᱹᱲᱦᱟᱹᱭ ᱠᱟᱛᱮ ᱚᱱᱟ ᱡᱟᱭᱜᱟ ᱡᱚᱠᱷᱚᱱ ᱥᱟᱯᱷᱟ ᱠᱮᱫᱟ, ᱥᱟᱯᱷᱟ ᱠᱟᱛᱮ ᱰᱟᱦᱟᱨ ᱞᱟᱹᱜᱤᱫ ᱛᱮ ᱯᱨᱚᱥᱟᱥᱚᱱ ᱠᱚ ᱛᱟᱲᱟᱢ ᱞᱟᱦᱟ ᱠᱮᱫᱟ, ᱟᱨ ᱰᱟᱦᱟᱨ ᱨᱮᱠᱚ ᱚᱢᱤᱛ ᱟᱜᱚᱨᱣᱟᱞ ᱧᱩᱛᱩᱢᱟᱱ ᱢᱤᱫᱴᱮᱱ ᱠᱤᱥᱟᱹᱬ ᱦᱚᱲ ᱢᱤᱫᱴᱮᱱ ᱫᱟᱱ ᱠᱮᱫᱟ᱾ ᱫᱟᱱ ᱛᱟᱭᱚᱢ ᱩᱱᱠᱩ ᱠᱚ ᱠᱤᱪᱷᱩ ᱦᱚᱲ, ᱢᱟᱱᱮ, ᱟᱵᱚ ᱟᱹᱫᱤᱵᱟᱹᱥᱤ ᱢᱩᱫᱽ ᱨᱮᱠᱚ ᱞᱟᱹᱭᱚᱜ ᱠᱟᱱᱟ, ᱟᱫᱚᱢ ᱫᱚ ᱟᱹᱫᱤᱵᱟᱹᱥᱤ ᱠᱚ ᱠᱟᱱ ᱜᱮᱭᱟ ᱠᱚ, ᱟᱵᱟᱨ ᱵᱟᱝ ᱦᱚᱸᱠᱚ ᱠᱟᱱᱟ᱾ ᱩᱱᱠᱩ ᱠᱚᱣᱟᱜ, ᱢᱟᱱᱮ, ᱜᱩᱛᱩ ᱛᱮ ᱥᱮ ᱞᱟᱜᱟ ᱰᱷᱟᱝ ᱛᱮ ᱱᱩᱠᱩ ᱠᱤᱪᱷᱩ ᱦᱚᱲ ᱠᱚ ᱫᱚᱠᱷᱚᱞ ᱦᱚᱪᱚ ᱟᱠᱟᱫ ᱠᱚᱣᱟ ᱡᱚᱢᱤ᱾ ᱛᱚ ᱚᱱᱟ ᱠᱚ ᱫᱚᱠᱷᱚᱞ ᱦᱚᱪᱚ ᱟᱠᱟᱫ ᱠᱚ, ᱚᱱᱟ ᱢᱤᱫ ᱫᱤᱱ ᱯᱚᱨ ᱜᱮ ᱩᱫᱽᱵᱳᱫᱚᱱ ᱨᱮᱭᱟᱜ ᱠᱟᱛᱷᱟ ᱛᱟᱦᱮᱸ ᱠᱟᱱᱟ᱾ ᱱᱚᱣᱟ ᱠᱷᱚᱵᱚᱨ ᱚᱱᱟ ᱢᱤᱫ ᱵᱟᱨ ᱦᱚᱲ ᱪᱷᱟᱲᱟ ᱡᱟᱹᱥᱛᱤ ᱵᱟᱠᱚ ᱵᱟᱲᱟᱭ ᱠᱟᱱ ᱛᱟᱦᱮᱱᱟ᱾ ᱛᱚᱵᱮ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱛᱤᱦᱤᱧ ᱡᱮ ᱚᱠᱚᱭ ᱟᱵᱚᱨᱮᱱ ᱟᱹᱫᱤᱵᱟᱹᱥᱤ ᱵᱚᱭᱦᱟ ᱚᱸᱰᱮ ᱠᱚ ᱫᱩᱲᱩᱵ ᱟᱠᱟᱱ ᱥᱮᱠᱚ ᱚᱲᱟᱜ ᱟᱠᱟᱱ, ᱱᱩᱠᱩ ᱠᱚ ᱛᱤᱱᱟᱹᱜ ᱜᱟᱱ ᱫᱳᱥᱤ ᱠᱟᱱᱟ ᱠᱚ, ᱚᱱᱟ ᱠᱷᱚᱱ ᱢᱟᱨᱟᱝ ᱫᱳᱥᱤ ᱫᱚᱠᱚ ᱦᱩᱭᱩᱜ ᱠᱟᱱᱟ ᱚᱠᱚᱭ ᱛᱟᱭᱚᱢ ᱨᱮ ᱢᱮᱱᱟᱜ ᱠᱚ, ᱱᱩᱠᱩ ᱠᱚ ᱜᱩᱛᱩ ᱞᱟᱦᱟ ᱟᱠᱟᱫ ᱠᱚ ᱥᱮ ᱱᱩᱠᱩ ᱠᱚ ᱚᱱᱟ ᱵᱟᱹᱲᱤᱡ ᱰᱟᱦᱟᱨ ᱠᱚ ᱩᱫᱩᱜ ᱠᱟᱛᱮ ᱠᱚ ᱩᱫᱽᱜᱟᱹᱣ ᱟᱠᱟᱫ ᱠᱚ᱾ ᱛᱚ ᱡᱚᱛᱚ ᱠᱷᱚᱱ ᱢᱟᱨᱟᱝ ᱱᱩᱠᱩ ᱚᱠᱚᱭ ᱠᱚ ᱫᱚᱠᱷᱚᱞ ᱠᱟᱛᱮ ᱱᱤᱛ ᱵᱚᱨᱛᱚᱢᱟᱱ ᱨᱮ ᱢᱮᱱᱟᱜ ᱠᱚ ᱱᱚᱰᱮ, ᱩᱱᱠᱩ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱟᱯᱮ ᱮᱴᱟᱜ ᱦᱚᱲᱟᱜ ᱦᱩᱫᱽᱜᱟᱹᱣ ᱛᱮ ᱟᱞᱚᱯᱮ ᱞᱟᱦᱟᱜ ᱛᱟᱵᱚᱱᱟ᱾ ᱪᱮᱫᱟᱜ ᱥᱮ ᱟᱯᱮ ᱚᱠᱟ ᱦᱤᱞᱳᱜ ᱯᱮ ᱫᱚᱠᱷᱚᱞ ᱟᱠᱟᱫ ᱚᱱᱟ ᱡᱚᱢᱤ 19 ᱯᱷᱮᱵᱽᱨᱩᱣᱟᱨᱤ 2023 ᱨᱮ, ᱚᱱᱟ ᱞᱟᱦᱟ ᱨᱮᱜᱮ ᱚᱱᱟ ᱡᱚᱢᱤ ᱨᱮᱫᱚ ᱵᱤᱮᱞᱟᱨ ᱚᱯᱷᱤᱥ ᱠᱷᱚᱱ ᱥᱮ ᱯᱨᱚᱥᱟᱥᱚᱱ ᱞᱮᱵᱮᱞ ᱠᱷᱚᱱ ᱤᱱᱠᱩᱭᱟᱨᱤ ᱠᱟᱛᱮ ᱠᱚᱢᱯᱞᱤᱴ ᱛᱟᱦᱮᱸ ᱠᱟᱱᱟ, ᱯᱩᱨᱟᱹᱣ ᱛᱟᱦᱮᱸ ᱠᱟᱱᱟ ᱡᱮ ᱚᱱᱟ ᱡᱟᱭᱜᱟ ᱫᱚ 1 ᱱᱟᱢᱵᱟᱨ ᱵᱷᱮᱥᱴ ᱯᱨᱚᱥᱟᱥᱚᱱ ᱨᱮᱭᱟᱜ ᱠᱷᱚᱛᱤᱭᱟᱱ ᱡᱟᱦᱟᱸ ᱫᱚᱠᱚ ᱢᱮᱛᱟᱜ ᱠᱟᱱ ᱵᱷᱮᱥ ᱡᱚᱢᱤ ᱨᱮᱭᱟᱜ ᱠᱟᱱᱟ, ᱡᱚᱢᱤ ᱠᱟᱱᱟ᱾ ᱚᱱᱟ ᱡᱟᱭᱜᱟ ᱨᱮᱫᱚ ᱚᱠᱚᱭ ᱚᱲᱟᱜ ᱫᱩᱣᱟᱹᱨ ᱥᱮ ᱮᱢᱟᱱ ᱛᱮᱭᱟᱜ ᱡᱟᱦᱟᱸ ᱵᱟᱝ ᱛᱟᱦᱮᱸ ᱠᱟᱱᱟ, ᱯᱷᱟᱸᱠᱟ ᱜᱮ ᱛᱟᱦᱮᱸ ᱠᱟᱱᱟ᱾ ᱚᱱᱟ ᱡᱟᱭᱜᱟ ᱫᱚ ᱥᱚᱨᱠᱟᱨᱤ ᱵᱷᱟᱵᱮ ᱫᱚ ᱡᱟᱦᱟᱱᱟᱜ ᱠᱟᱹᱢᱤ ᱦᱚᱨᱟ ᱠᱚ ᱞᱟᱦᱟ ᱫᱟᱲᱮᱭᱟᱜᱼᱟ᱾ ᱛᱚ ᱞᱟᱦᱟ ᱞᱮᱠᱟᱛᱮ ᱚᱱᱟ ᱟᱹᱫᱤᱵᱟᱹᱥᱤ ᱯᱟᱨᱠ ᱚᱠᱟ ᱫᱚᱠᱚ ᱢᱮᱛᱟᱜ ᱠᱟᱱᱟ, ᱚᱠᱟ ᱨᱮᱫᱚ ᱟᱹᱫᱤᱵᱟᱹᱥᱤ ᱡᱟᱹᱛᱤᱭᱟᱜ ᱥᱟᱶᱛᱟᱞ ᱠᱚᱣᱟᱜ ᱥᱮ ᱚᱱᱟ ᱥᱟᱶᱛᱮ ᱵᱟᱹᱠᱤ ᱡᱮ ᱟᱵᱚ ᱩᱨᱟᱹᱣ ᱢᱩᱸᱰᱟᱹ ᱡᱟ ᱠᱚ ᱢᱮᱱᱟᱜ ᱵᱚᱱᱟ, ᱟᱵᱚ ᱠᱚᱣᱟᱜ ᱠᱨᱤᱥᱴᱤ ᱠᱟᱞᱪᱟᱨ ᱚᱠᱟ ᱫᱚᱵᱚᱱ ᱢᱮᱛᱟᱜ ᱠᱟᱱᱟ, ᱟᱵᱚ ᱟᱹᱨᱤᱪᱟᱹᱞᱤ ᱠᱚ ᱥᱟᱵ ᱨᱟᱠᱟᱵ, ᱚᱱᱟ ᱥᱟᱶᱛᱮ ᱟᱵᱚᱨᱮᱱ, ᱟᱵᱚ ᱠᱚ ᱞᱟᱹᱜᱤᱫ ᱠᱚ ᱞᱟᱹᱲᱦᱟᱹᱭ ᱠᱟᱱ ᱵᱤᱨ ᱡᱳᱫᱽᱫᱷᱟ ᱠᱚ, ᱥᱤᱫᱩ ᱠᱟᱹᱱᱦᱩ, ᱵᱤᱨᱥᱟ ᱢᱩᱱᱰᱟ, ᱛᱤᱞᱠᱟᱹ ᱢᱟᱹᱡᱷᱤ ᱠᱚ ᱮᱦᱚᱵ ᱠᱟᱛᱮ ᱟᱵᱚ ᱠᱚᱨᱮᱱ ᱡᱟᱦᱟᱸ ᱠᱚ ᱢᱮᱱᱟᱜ ᱠᱚ, ᱱᱩᱠᱩ ᱠᱚᱣᱟᱜ ᱡᱮ ᱚᱠᱟ ᱢᱩᱴᱷᱟᱹᱱ ᱚᱸᱰᱮ ᱠᱚ ᱨᱟᱠᱟᱵ, ᱚᱱᱟ ᱥᱟᱶ ᱥᱟᱶᱛᱮ ᱚᱱᱟ ᱫᱮᱣᱟᱞ ᱨᱮ ᱚᱱᱟ 3D painting ᱢᱟᱫᱽᱫᱷᱚᱢ ᱛᱮ ᱯᱟᱹᱨᱤ ᱯᱟᱹᱨᱤ ᱛᱮ, ᱯᱟᱹᱨᱤ ᱯᱟᱹᱨᱤ ᱛᱮ ᱠᱟᱹᱢᱤ ᱦᱚᱨᱟ ᱠᱚ ᱞᱟᱦᱟ ᱤᱫᱤ, 3D painting ᱢᱟᱫᱽᱫᱷᱚᱢ ᱛᱮᱠᱚ ᱨᱟᱠᱟᱵ ᱟᱠᱚ ᱟᱹᱨᱤᱪᱟᱹᱞᱤ ᱨᱮᱭᱟᱜ ᱢᱤᱢᱤᱫ ᱜᱚᱴᱮᱡ ᱜᱷᱚᱴᱚᱱ ᱠᱚ, ᱡᱟᱛᱮ ᱠᱚᱨᱮ ᱡᱟᱦᱟᱸᱭ ᱜᱮ ᱚᱱᱟ ᱡᱟᱭᱜᱟ ᱠᱚ ᱵᱚᱞᱚᱜ ᱠᱷᱟᱱ ᱢᱟ ᱡᱮᱱᱚ ᱚᱱᱟ ᱢᱟᱱᱮ 3D painting ᱧᱮᱞ ᱛᱮᱠᱚ ᱵᱩᱡᱷᱟᱹᱣ ᱧᱟᱢ ᱟᱵᱚᱣᱟᱜ ᱟᱹᱨᱤᱪᱟᱹᱞᱤ ᱪᱮᱫ ᱠᱷᱚᱱ ᱪᱮᱫ ᱪᱟᱞᱟᱣ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱛᱤᱦᱤᱧ ᱟᱵᱚᱨᱮᱱ ᱜᱮ ᱵᱚᱭᱦᱟ ᱠᱚ ᱥᱮ ᱱᱩᱠᱩ ᱚᱠᱚᱭ ᱠᱚ ᱜᱩᱛᱩ ᱠᱚ ᱢᱮᱱᱟᱜ ᱠᱚ ᱛᱟᱭᱚᱢ ᱥᱮᱫ ᱠᱚ ᱦᱩᱫᱽᱜᱟᱹᱣ ᱠᱚ, ᱱᱩᱠᱩ ᱡᱮ ᱵᱟᱠᱚ ᱵᱩᱡᱷᱟᱹᱣᱮᱫ ᱠᱟᱱ, ᱩᱱᱠᱩ ᱵᱷᱩᱞ ᱠᱚ ᱵᱩᱡᱷᱟᱹᱣ ᱠᱟᱱ, ᱚᱱᱟ ᱥᱟᱶᱛᱮ ᱥᱳᱥᱟᱞ ᱢᱤᱰᱤᱭᱟ ᱨᱮ ᱥᱮ ᱯᱷᱮᱥᱵᱩᱠ, ᱦᱳᱣᱟᱴᱥᱮᱯ ᱥᱮ ᱚᱱᱟ ᱤᱭᱩᱴᱤᱭᱩᱵᱽ ᱠᱚᱨᱮ ᱠᱚ ᱵᱷᱩᱞ ᱯᱨᱚᱪᱟᱨ ᱠᱚ ᱯᱨᱚᱪᱟᱨᱮᱫ ᱠᱟᱱ ᱡᱮ ᱵᱟᱝᱢᱟ ᱠᱟᱛᱷᱟᱭ ᱤᱧ ᱞᱤᱴᱚᱱ ᱦᱮᱢᱵᱨᱚᱢ ᱩᱱᱠᱩ ᱫᱚ ᱚᱸᱰᱮᱧ ᱫᱩᱲᱩᱵ ᱦᱚᱪᱚ ᱟᱠᱟᱫ ᱠᱚᱣᱟ ᱟᱨ ᱤᱧ ᱜᱮ ᱚᱸᱰᱮ ᱛᱟᱦᱮᱱᱤᱧ ᱢᱮᱛᱟ ᱠᱟᱫ ᱠᱚᱣᱟ᱾ ᱟᱨ ᱱᱚᱣᱟ ᱚᱱᱟ ᱟᱹᱫᱤᱵᱟᱹᱥᱤ ᱯᱟᱨᱠ ᱫᱚ ᱠᱟᱛᱷᱟ ᱵᱤᱱᱳᱫᱚᱱ ᱢᱩᱞᱚᱠ ᱨᱟᱹᱥᱠᱟᱹ ᱞᱟᱹᱜᱤᱫ ᱚᱱᱟ ᱯᱟᱨᱠ ᱠᱟᱱᱟ, ᱟᱹᱫᱤᱵᱟᱹᱥᱤᱭᱟᱜ ᱠᱟᱞᱪᱟᱨ ᱚᱠᱟ ᱫᱚ ᱟᱹᱨᱤᱪᱟᱹᱞᱤ ᱠᱟᱱᱟ, ᱚᱱᱟ ᱥᱟᱵ ᱨᱟᱠᱟᱵ ᱞᱟᱹᱜᱤᱫ ᱫᱚ ᱵᱟᱝ ᱠᱟᱱᱟ᱾ ᱛᱮᱦᱮᱧ ᱡᱩᱫᱤ ᱱᱩᱠᱩ ᱥᱟᱹᱨᱤᱜᱮ ᱨᱮᱸᱜᱮᱡ ᱱᱟᱪᱟᱨ ᱦᱚᱲ ᱠᱟᱱ ᱠᱷᱟᱡ ᱠᱚ, ᱚᱵᱚᱥᱥᱳᱭ ᱩᱱᱠᱩ ᱞᱟᱹᱜᱤᱫ ᱯᱨᱚᱥᱟᱥᱚᱱ ᱢᱮᱱᱟᱜ ᱠᱚᱣᱟ, ᱟᱞᱮ ᱠᱚᱦᱚᱸ ᱞᱮ ᱜᱚᱲᱚ ᱟᱠᱚᱣᱟ ᱡᱮ ᱥᱟᱹᱨᱤᱜᱮ ᱩᱱᱠᱩ ᱪᱤᱠᱟᱹᱛᱮ ᱮᱴᱟᱜ ᱨᱮ ᱯᱟᱴᱴᱟ ᱡᱚᱢᱤ ᱠᱚ ᱧᱟᱢᱟ, ᱚᱱᱟ ᱠᱩᱨᱩᱢᱩᱴᱩᱭᱟᱞᱮ ᱟᱞᱮ ᱦᱚᱸ ᱥᱮ ᱟᱠᱚ ᱦᱚᱸ ᱩᱱᱠᱩ ᱦᱚᱸ ᱜᱚᱲᱚ ᱜᱚᱯᱚᱲᱚ ᱫᱚ ᱞᱟᱜᱟᱜᱼᱟ᱾ ᱚᱱᱟ ᱥᱟᱶᱛᱮ ᱟᱯᱮ ᱡᱚᱛᱚ ᱦᱚᱲ 10 ᱦᱚᱲᱟᱜ ᱦᱚᱸ ᱜᱚᱲᱚ ᱜᱚᱯᱚᱲᱚ ᱞᱟᱜᱟᱜᱼᱟ᱾ ᱛᱚᱵᱮ ᱢᱮᱱᱠᱷᱟᱱ ᱱᱚᱰᱮ ᱦᱚᱸ ᱱᱤᱭᱟᱹ ᱢᱤᱫᱴᱮᱱ ᱞᱟᱹᱭ ᱨᱮᱭᱟᱜ ᱵᱤᱥᱚᱭ ᱢᱮᱱᱟᱜᱼᱟ, ᱱᱚᱰᱮ ᱚᱠᱚᱭ ᱠᱚ ᱚᱲᱟᱜ ᱵᱟᱲᱟᱣ ᱟᱠᱟᱱ ᱱᱩᱠᱩ ᱢᱩᱫᱽᱨᱮ ᱵᱮᱥ ᱠᱤᱪᱷᱩ ᱯᱚᱨᱤᱵᱟᱨ ᱫᱚ ᱯᱟᱴᱴᱟ ᱡᱚᱢᱤ ᱠᱚ ᱧᱟᱢ ᱟᱠᱟᱫᱟ, ᱯᱟᱴᱴᱟ ᱡᱚᱢᱤ ᱨᱮᱠᱚ ᱚᱲᱟᱜ ᱟᱠᱟᱱᱟ᱾ ᱚᱠᱚᱭ ᱠᱚᱫᱚ ᱟᱵᱚ ᱢᱤᱥᱚᱱ ᱠᱷᱚᱡ ᱚᱲᱟᱜ ᱠᱚ ᱧᱟᱢ ᱟᱠᱟᱫᱟ, ᱚᱠᱚᱭ ᱫᱚ ᱟᱵᱚ ᱯᱨᱚᱥᱟᱥᱚᱱ, ᱨᱟᱡᱽᱡᱚ ᱥᱚᱨᱠᱟᱨ ᱠᱷᱚᱡ, ᱠᱮᱱᱫᱨᱚ ᱥᱚᱨᱠᱟᱨ ᱠᱷᱚᱡ ᱚᱲᱟᱜ ᱠᱚ ᱧᱟᱢ ᱵᱟᱲᱟ ᱟᱠᱟᱫᱟ, ᱚᱠᱚᱭ ᱠᱚᱫᱚ ᱟᱠᱚ ᱛᱮᱜᱮ ᱠᱚ ᱠᱚᱞᱚᱢ ᱯᱤᱞᱟᱨ ᱛᱮᱠᱚ ᱚᱲᱟᱜ ᱵᱟᱲᱟ ᱟᱠᱟᱫᱟ, ᱚᱠᱚᱭ ᱠᱚᱫᱚ ᱢᱟᱱᱮ ᱡᱟᱦᱟᱱᱟᱜ ᱥᱚᱨᱠᱟᱨᱤ ᱠᱟᱹᱢᱤ ᱦᱚᱨᱟ ᱨᱮᱠᱚ ᱥᱮᱞᱮᱫ ᱢᱮᱱᱟᱜ ᱠᱚᱣᱟ᱾ ᱟᱫᱚ ᱟᱹᱰᱤ ᱫᱩᱠ ᱨᱮᱭᱟᱜ ᱠᱟᱛᱷᱟ, ᱱᱤᱱᱟᱹᱜ ᱠᱤᱪᱷᱩ ᱱᱚᱜᱼᱚᱭ ᱡᱮᱧ ᱞᱟᱹᱭᱮᱫ ᱠᱟᱱ, ᱥᱟᱹᱨᱤᱜᱮ ᱟᱭᱢᱟ ᱫᱷᱟᱣ ᱩᱱᱠᱩ ᱥᱚᱸᱜᱮ ᱫᱩᱲᱩᱵ ᱨᱮᱭᱟᱜ, ᱜᱟᱞᱢᱟᱨᱟᱣ ᱨᱮᱭᱟᱜ ᱢᱟᱱᱮ ᱠᱟᱛᱷᱟ ᱦᱩᱭ ᱠᱟᱱᱟ᱾ ᱯᱚᱧᱪᱟᱭᱮᱛ ᱥᱚᱢᱤᱛᱤ ᱠᱷᱚᱱ ᱩᱱᱠᱩ ᱠᱚ ᱪᱤᱴᱷᱤ ᱵᱟᱲᱟ ᱠᱟᱫᱟ ᱠᱚ ᱛᱟᱦᱮᱱᱟ, ᱚᱠᱚᱭ ᱠᱚ ᱫᱚᱠᱷᱚᱞ ᱠᱟᱜ ᱩᱱᱠᱩ ᱠᱚ ᱢᱩᱫᱽ ᱨᱮᱦᱚᱸ, ᱥᱮ ᱚᱱᱟ ᱛᱟᱭᱱᱚᱢ ᱨᱮ ᱚᱠᱚᱭ ᱠᱚ ᱜᱚᱲᱚ ᱟᱠᱚ ᱠᱟᱱ, ᱵᱩᱡᱷᱟᱹᱜ ᱠᱟᱱ ᱥᱮ ᱵᱟᱰᱟᱭᱚᱜ ᱠᱟᱱ ᱥᱮ ᱚᱱᱠᱟ ᱟᱹᱭᱠᱟᱹᱜ ᱠᱟᱱ, ᱥᱚᱱᱫᱮᱦᱚ ᱞᱮᱠᱟ ᱟᱹᱭᱠᱟᱹᱜ ᱠᱟᱱ, ᱩᱱᱠᱩ ᱠᱚᱦᱚᱸ ᱠᱚ ᱪᱤᱴᱷᱤ ᱠᱟᱫ ᱠᱚ ᱛᱟᱦᱮᱱᱟ, ᱢᱟ ᱦᱤᱡᱩᱜ ᱯᱮ, ᱫᱩᱲᱩᱵ ᱠᱟᱛᱮ ᱵᱚᱱ ᱟᱞᱳᱪᱚᱱᱟᱭᱟ ᱵᱚᱱ, ᱱᱚᱣᱟ ᱜᱷᱚᱴᱚᱱᱟ ᱡᱮᱱᱚ ᱡᱟᱹᱥᱛᱤ ᱵᱟᱝ ᱯᱷᱟᱭᱞᱟᱣ ᱟᱨ ᱡᱮᱱᱚ ᱵᱟᱹᱲᱤᱡ ᱡᱮᱱᱚ ᱵᱟᱝ ᱧᱮᱞᱚᱜ ᱡᱮ ᱟᱹᱫᱤᱵᱟᱹᱥᱤ ᱟᱹᱫᱤᱵᱟᱹᱥᱤ ᱢᱩᱫᱽᱨᱮ ᱞᱟᱹᱲᱦᱟᱹᱭ ᱥᱮ ᱡᱷᱟᱜᱽᱲᱟ ᱥᱮ ᱛᱟᱯᱟᱢ ᱦᱩᱭᱩᱜᱚᱜ ᱠᱟᱱᱟ᱾ ᱢᱮᱱᱠᱷᱟᱱ ᱩᱱᱠᱩ ᱠᱚ ᱟᱠᱚᱣᱟᱜ ᱡᱤᱫ, ᱟᱠᱚᱣᱟᱜ ᱚᱦᱚᱝᱠᱟᱨ, ᱟᱠᱚᱣᱟᱜ ᱚᱱᱟ ᱡᱮ ᱚᱱᱟ ᱡᱟᱭᱜᱟ ᱜᱮ ᱵᱟᱞᱮ ᱟᱲᱟᱜᱟ, ᱚᱱᱟ ᱡᱟᱭᱜᱟ ᱨᱮᱜᱮ ᱞᱮ ᱛᱟᱦᱮᱱᱟ, ᱱᱚᱝᱠᱟᱱᱟᱜ ᱢᱚᱱᱳᱵᱷᱟᱵ ᱱᱤᱭᱮ ᱛᱮᱠᱚ ᱛᱟᱦᱮᱸᱭᱮᱱᱟ᱾ ᱛᱤᱦᱤᱧ ᱩᱱᱠᱩ ᱠᱚᱣᱟᱜ ᱱᱤᱭᱟᱹ ᱢᱚᱱᱳᱵᱷᱟᱵᱽ ᱟᱨ ᱯᱨᱚᱥᱟᱥᱚᱱ ᱡᱮ ᱠᱚ ᱜᱚᱲᱚᱜ ᱠᱟᱱ ᱡᱮ ᱵᱟᱝ ᱚᱱᱟ ᱡᱟᱭᱜᱟ ᱨᱮ ᱟᱹᱫᱤᱵᱟᱹᱥᱤ ᱯᱟᱨᱠ ᱜᱮ ᱦᱩᱭ ᱦᱚᱪᱚᱣᱟᱜ, ᱱᱚᱣᱟ ᱠᱟᱨᱚᱱ ᱛᱮ ᱛᱤᱦᱤᱧ ᱚᱠᱚᱭ ᱠᱚ ᱫᱚᱠᱷᱚᱞ ᱠᱟᱜ ᱩᱱᱠᱩ ᱫᱚ ᱵᱟᱝ, ᱩᱱᱠᱩ ᱥᱟᱶ ᱥᱟᱶᱛᱮ ᱟᱨᱦᱚᱸ ᱫᱤᱥᱚᱢ ᱦᱚᱲ ᱠᱚ ᱜᱚᱲᱚ ᱞᱮᱱᱟ᱾ ᱟᱨ ᱟᱞᱮ ᱯᱨᱚᱥᱟᱥᱚᱱ ᱞᱮ ᱜᱚᱲᱚ ᱫᱟᱯᱮ ᱛᱟᱦᱮᱱᱟ, ᱱᱤᱭᱟᱹ ᱞᱟᱦᱟᱨᱮ ᱚᱠᱚᱭ ᱡᱚᱢᱤ ᱠᱚ ᱠᱤᱨᱤᱧ ᱟᱹᱠᱷᱨᱤᱧᱮᱫ ᱠᱟᱱ ᱛᱟᱦᱮᱱ ᱚᱱᱟ ᱩᱱᱠᱩ ᱥᱟᱯᱷᱟ ᱠᱟᱛᱮ ᱚᱪᱚᱜ ᱞᱟᱹᱜᱤᱫ, ᱚᱱᱟ ᱥᱟᱶᱛᱮ ᱰᱟᱦᱟᱨ ᱵᱮᱱᱟᱣ ᱞᱟᱹᱜᱤᱫ᱾ ᱛᱟᱦᱚᱞᱮ ᱫᱩᱠ ᱨᱮᱭᱟᱜ ᱠᱟᱛᱷᱟ ᱱᱤᱭᱟᱹ ᱡᱮ ᱛᱤᱦᱤᱧ ᱯᱨᱚᱥᱟᱥᱚᱱ ᱠᱚ ᱜᱚᱲᱚᱜ ᱠᱟᱱᱟ, ᱢᱮᱱᱠᱷᱟᱱ ᱟᱵᱚᱨᱮᱱ ᱡᱟᱹᱛᱤ ᱨᱮᱱ ᱦᱚᱲ ᱜᱮ ᱜᱚᱲᱚ ᱨᱮ ᱵᱟᱹᱱᱩᱜ ᱠᱚᱣᱟ᱾ ᱱᱩᱠᱩ ᱛᱟᱭᱱᱚᱢ ᱨᱮ ᱛᱤᱦᱤᱧ ᱡᱟᱦᱟᱸᱭ ᱥᱚᱝᱜᱚᱴᱷᱚᱱ ᱜᱮᱠᱚ ᱜᱚᱲᱚ ᱟᱠᱚ ᱠᱟᱱ, ᱱᱩᱠᱩ ᱫᱚᱠᱷᱚᱞᱫᱟᱨᱤ ᱠᱚ ᱢᱮᱱᱟᱜ ᱠᱚ, ᱱᱩᱠᱩ ᱯᱤᱪᱷᱚᱱ ᱨᱮ ᱥᱮ ᱡᱟᱦᱟᱸᱭ ᱢᱟᱱᱮ ᱥᱤᱠᱠᱷᱤᱛᱚ ᱥᱚᱢᱟᱡᱽ ᱨᱮᱱ ᱵᱩᱫᱽᱫᱷᱤᱡᱤᱵᱤ ᱢᱮᱱᱟᱜ ᱠᱚ ᱛᱟᱵᱚᱱ, ᱱᱟᱥᱮ ᱟᱯᱮ ᱴᱷᱮᱱ ᱱᱮᱦᱚᱨ ᱛᱟᱦᱮᱱ ᱠᱟᱱᱟ, ᱫᱟᱭᱟ ᱠᱟᱛᱮ ᱵᱩᱡᱷᱟᱹᱣ ᱛᱟᱵᱚᱱ ᱯᱮ, ᱱᱚᱣᱟ ᱫᱚ ᱵᱤᱱᱳᱫᱚᱱᱢᱩᱞᱚᱠ ᱯᱟᱨᱠ ᱫᱚ ᱵᱟᱝ ᱠᱟᱱᱟ᱾ ᱦᱚᱭᱛᱳ ᱟᱯᱮ ᱢᱚᱫᱽᱫᱷᱮ ᱨᱮ ᱟᱭᱢᱟ ᱦᱚᱲ ᱯᱮ ᱨᱚᱲ ᱦᱚᱪᱚᱭᱮᱫᱟ᱾ ᱮᱠᱟᱞ, ᱮᱠᱟᱞ, ᱢᱮᱱᱫᱟ ᱵᱤᱱᱳᱫᱚᱱᱢᱩᱞᱚᱠ ᱯᱟᱨᱠ ᱵᱟᱝ ᱠᱟᱱᱟ, ᱟᱨ ᱠᱤᱪᱷᱩ ᱦᱚᱲ ᱠᱚ ᱢᱮᱱᱫᱟ ᱡᱮ ᱱᱚᱣᱟ ᱫᱚ ᱵᱤᱱᱳᱫᱚᱱᱢᱩᱞᱚᱠ ᱯᱟᱨᱠ ᱠᱟᱱᱟ᱾ ᱢᱮᱱᱠᱷᱟᱱ ᱱᱚᱜᱼᱚᱭ ᱡᱮ ᱟᱢᱮᱢ ᱢᱮᱱᱫᱟ ᱡᱮ ᱛᱟᱭᱚᱢ ᱥᱮᱫ ᱠᱷᱚᱱᱟᱜ ᱠᱚ ᱩᱥᱠᱟᱹᱣ ᱟᱠᱚ ᱠᱟᱱ ᱠᱳᱱᱳ ᱥᱚᱝᱜᱚᱴᱷᱚᱱ, ᱚᱠᱚᱭ ᱥᱚᱝᱜᱚᱴᱷᱚᱱ ᱩᱱᱤ ᱫᱚ? ᱱᱤᱭᱟᱹ ᱨᱮ ᱥᱚᱝᱜᱚᱴᱷᱚᱱ ᱢᱮᱱᱟᱜ ᱠᱚᱣᱟ᱾ ᱱᱤᱛ ᱫᱷᱟᱹᱨᱤᱡ ᱛᱮ ᱟᱞᱮ ᱦᱚᱞᱟ ᱢᱟᱫᱷᱮᱨ ᱢᱤᱫᱴᱮᱡ ᱪᱷᱚᱵᱤ ᱞᱮ ᱧᱮᱞ ᱠᱮᱫᱟ, ᱚᱱᱟ ᱪᱷᱚᱵᱤ ᱨᱮᱞᱮ ᱧᱮᱞᱮᱫ ᱠᱚᱣᱟ ᱡᱮ ᱟᱞᱳᱪᱚᱱᱟ ᱪᱟᱞᱟᱜ ᱠᱟᱱᱟ᱾ ᱡᱮ ᱥᱩᱫᱷᱩ ᱧᱩᱛᱩᱢ ᱨᱮᱜᱮᱧ ᱦᱤᱡᱩᱜᱚᱜ ᱠᱟᱱᱟ, ᱪᱮᱫᱟᱜ ᱥᱮ ᱦᱚᱞᱟ ᱦᱚᱸ ᱩᱱᱠᱩ ᱡᱚᱠᱷᱚᱱ ᱧᱩᱛᱩᱢ ᱨᱮᱠᱚ ᱦᱤᱡᱩᱜ ᱠᱟᱱᱟ, ᱚᱠᱚᱭ ᱠᱚ ᱫᱚᱠᱷᱚᱞᱫᱟᱨᱤ ᱢᱮᱱᱟᱜ ᱠᱚ, ᱩᱱᱠᱩ ᱫᱚᱠᱷᱚᱞᱫᱟᱨᱤ ᱡᱮᱦᱮᱛᱩ ᱚᱱᱟ ᱧᱩᱛᱩᱢ ᱞᱮ ᱧᱟᱢᱮᱫ ᱛᱟᱠᱚᱣᱟ, ᱚᱱᱟ ᱠᱷᱟᱹᱛᱤᱨ ᱛᱮ ᱚᱱᱟ ᱚᱠᱟ ᱪᱷᱚᱵᱤ ᱞᱮ ᱧᱟᱢ ᱟᱠᱟᱫ ᱞᱮ, ᱟᱞᱮ ᱦᱚᱸ ᱢᱚᱱ ᱨᱮ ᱟᱹᱭᱠᱟᱹᱣ ᱞᱮ ᱧᱟᱢ ᱠᱮᱫᱟ ᱡᱮ ᱩᱱᱠᱩ ᱠᱚ ᱠᱟᱱ ᱜᱮᱭᱟ ᱠᱚ ᱜᱚᱲᱚ ᱨᱮᱫᱚ᱾ ᱡᱮᱢᱚᱱ ᱱᱚᱰᱮ ᱢᱮᱱᱟᱜ ᱠᱚ ᱟᱵᱚ ᱡᱚᱢᱤ ᱨᱚᱠᱠᱷᱟ ᱠᱚᱢᱤᱴᱤ ᱨᱮᱱ ᱠᱤᱪᱷᱩ ᱢᱮᱢᱵᱟᱨ ᱢᱮᱱᱟᱜ ᱠᱚᱣᱟ, ᱚᱠᱚᱭ ᱫᱚ ᱟᱵᱚᱨᱮᱱ ᱢᱚᱝᱜᱚᱞ ᱫᱟ, ᱟᱹᱰᱤ ᱟᱸᱴ ᱤᱧ ᱢᱟᱱᱟᱣ ᱵᱟᱛᱟᱣ ᱮᱭᱟ, ᱥᱮ ᱩᱱᱤ ᱥᱤᱢᱚᱱ ᱫᱟ ᱢᱮᱱᱟᱭᱟ ᱟᱵᱚ ᱠᱚᱨᱚᱱᱫᱤᱜᱷᱤ ᱵᱞᱚᱠ ᱨᱮᱱ᱾ ᱚᱱᱟ ᱥᱟᱶ ᱥᱟᱶᱛᱮ ᱢᱮᱱᱟᱭᱟ ᱟᱵᱚᱨᱮᱱ ᱥᱚᱱᱟᱛᱚᱱ ᱢᱟᱥᱴᱟᱨ, ᱟᱵᱚᱨᱮᱱ ᱥᱚᱱᱟᱛᱚᱱ ᱫᱟ, ᱚᱠᱚᱭ ᱫᱚ ᱟᱵᱚᱨᱮᱱ ᱢᱳᱦᱚᱱᱵᱟᱴᱤ ᱥᱠᱩᱞ ᱨᱮᱱ ᱠᱞᱟᱨᱠ ᱠᱟᱱᱟᱭ, ᱚᱠᱚᱭ ᱫᱚ FCI ᱛᱟᱭ᱾ ᱚᱱᱟ ᱥᱟᱶᱛᱮ ᱠᱚᱢᱚᱞ ᱫᱟ ᱦᱚᱸᱭ ᱛᱟᱦᱮᱸ ᱠᱟᱱᱟ᱾ ᱚᱱᱟ ᱥᱟᱶ ᱥᱟᱶᱛᱮ ᱟᱨᱦᱚᱸ ᱠᱚᱭᱮᱠ ᱢᱮᱱᱟᱜ ᱠᱚᱣᱟ, ᱡᱮᱢᱚᱱ ᱵᱟᱨᱱᱟ ᱴᱩᱰᱩ ᱢᱮᱱᱟᱭᱟ, ᱚᱱᱟᱨᱮ ᱥᱚᱱᱟᱛᱚᱯᱱᱚ ᱜᱷᱳᱥ ᱚᱠᱚᱭ ᱫᱚ ᱢᱮᱱᱟᱭ, ᱚᱠᱚᱭ ᱫᱚ ᱟᱵᱚᱨᱮᱱ ᱱᱮᱛᱨᱤ ᱢᱮᱱᱛᱮ ᱟᱹᱰᱤ ᱟᱸᱴ ᱞᱮ ᱥᱚᱱᱢᱟᱱᱟᱭ ᱠᱟᱱ ᱛᱟᱦᱮᱱᱟ, ᱤᱧ ᱦᱚᱸ ᱟᱹᱰᱤ ᱟᱸᱴᱤᱧ ᱢᱟᱱᱟᱣ ᱵᱟᱛᱟᱣ ᱮᱫᱮ ᱠᱟᱱ ᱛᱟᱦᱮᱱᱟ᱾ ᱟᱹᱞᱤᱧ ᱫᱚ ᱠᱟᱛᱷᱟ ᱠᱚ ᱞᱟᱹᱭᱮᱫ ᱠᱟᱱ ᱛᱟᱦᱮᱱᱟ, ᱟᱹᱰᱤ ᱢᱚᱡᱽ ᱮᱠᱫᱚᱢ ᱡᱟᱦᱟᱱᱟᱜ ᱠᱟᱹᱢᱤ ᱦᱚᱨᱟ ᱨᱮᱜᱮ, ᱢᱟᱱᱮ, ᱟᱹᱰᱤ ᱱᱟᱯᱟᱭ ᱞᱤᱧ ᱠᱟᱹᱢᱤᱭᱟ ᱥᱚᱢᱟᱡᱽ ᱞᱟᱹᱜᱤᱫ, ᱫᱤᱥᱚᱢ ᱦᱚᱲ ᱞᱟᱹᱜᱤᱫ᱾ ᱢᱮᱱᱠᱷᱟᱱ ᱛᱤᱦᱤᱧ ᱡᱮ ᱩᱱᱤᱭᱟᱜ ᱢᱚᱱ ᱨᱮ ᱱᱩᱱᱟᱹᱜ ᱠᱤᱪᱷᱩ ᱛᱟᱦᱮᱸ ᱠᱟᱱᱟ, ᱤᱧ ᱵᱩᱡᱷᱟᱹᱣ ᱜᱮ ᱵᱟᱹᱧ ᱧᱟᱢ ᱞᱮᱫᱟ᱾ ᱱᱩᱭ ᱡᱮ ᱱᱚᱝᱠᱟ ᱤᱧᱮ ᱵᱮᱵᱚᱦᱟᱨᱤᱧᱟ ᱥᱮ ᱤᱧ ᱥᱟᱶᱛᱮ ᱡᱮ ᱱᱚᱜᱼᱚᱭ ᱡᱮ 10 ᱦᱚᱲ ᱡᱮ ᱢᱮᱱᱟᱜ ᱠᱚ, ᱱᱩᱠᱩ ᱵᱮᱵᱚᱦᱟᱨ ᱠᱚ ᱞᱟᱹᱜᱤᱫ ᱮᱠᱟᱞ ᱛᱮᱜᱮ ᱵᱟᱹᱧ ᱵᱩᱡᱷᱟᱹᱣ ᱧᱟᱢ ᱠᱟᱫ ᱛᱟᱦᱮᱱᱟ᱾ ᱟᱹᱰᱤ ᱫᱩᱠᱤᱧ ᱡᱟᱹᱦᱤᱨ ᱮᱫᱟ ᱟᱯᱮ ᱱᱤᱭᱟᱹ ᱪᱮᱱᱮᱞ ᱢᱟᱫᱽᱫᱷᱚᱢ ᱛᱮ ᱡᱮ ᱛᱤᱦᱤᱧ ᱚᱠᱚᱭ ᱱᱤᱭᱟᱹᱛᱮ ᱛᱤᱦᱤᱧ ᱱᱤᱭᱟᱹ ᱠᱤᱪᱷᱩ ᱠᱚᱨᱟᱣ ᱦᱩᱭᱱᱟ, ᱩᱱᱠᱩ ᱜᱮᱠᱚ ᱵᱮᱼᱤᱢᱟᱱᱤ ᱠᱮᱫᱟ ᱠᱚ, ᱵᱤᱥᱥᱟᱥᱜᱷᱟᱛᱚᱠᱚᱛᱟ ᱠᱮᱫᱟ ᱠᱚ᱾ ᱛᱤᱦᱤᱧ ᱱᱚᱜᱼᱚᱭ ᱡᱮ ᱥᱚᱱᱟᱛᱚᱯᱱᱚ ᱜᱷᱳᱥ ᱚᱠᱚᱭ ᱫᱚᱧ ᱢᱮᱱᱮᱫ ᱠᱟᱱ, ᱱᱤᱭᱟᱹ ᱠᱟᱨᱚᱱ ᱛᱮᱧ ᱢᱮᱱᱟ, ᱛᱤᱦᱤᱧ ᱱᱚᱣᱟ ᱨᱮ ᱡᱚᱠᱷᱚᱱ ᱠᱚ ᱫᱚᱠᱷᱚᱞ ᱠᱮᱫ, ᱤᱧ ᱫᱚ ᱩᱱ ᱦᱤᱞᱳᱜ ᱜᱤᱧ ᱯᱷᱳᱱ ᱞᱮᱫᱟ, 19 ᱛᱟᱹᱨᱤᱠᱷ ᱜᱤᱧ ᱯᱷᱳᱱ ᱟᱫᱮᱭᱟ ᱡᱮ ᱩᱱᱤ ᱱᱚᱣᱟ ᱡᱟᱭᱜᱟ ᱠᱷᱚᱱ ᱡᱮᱱᱚ ᱚᱠᱚᱭ ᱠᱟᱱᱟ ᱠᱚ ᱵᱟᱝ ᱠᱟᱱᱟ ᱠᱚ ᱧᱮᱞ ᱠᱟᱛᱮ ᱡᱮᱱᱚ ᱚᱪᱚᱜ ᱠᱚ ᱨᱮᱱᱟᱜ ᱵᱮᱵᱚᱥᱛᱷᱟᱭ, ᱠᱤᱱᱛᱩ ᱢᱳᱵᱟᱭᱤᱞ ᱥᱩᱭᱤᱪ ᱚᱯᱷ ᱛᱟᱭ᱾ ᱩᱱᱤ ᱥᱟᱶ ᱥᱟᱶᱛᱮ ᱯᱟᱨᱵᱚᱛᱤ ᱦᱟᱸᱥᱫᱟ, ᱚᱠᱚᱭ ᱫᱚ ᱯᱟᱨᱵᱚᱛᱤ ᱫᱤᱧ ᱢᱮᱛᱟᱭ, ᱚᱠᱚᱭ ᱚᱲᱟᱜ ᱨᱮᱫᱚ ᱦᱚᱞᱟ ᱢᱟᱦᱫᱮᱨ ᱠᱚ ᱫᱩᱲᱩᱵ ᱞᱮᱱ ᱟᱞᱳᱪᱚᱱᱟ ᱨᱮ, ᱜᱟᱞᱢᱟᱨᱟᱣ ᱨᱮ, ᱛᱚ ᱩᱱᱤ ᱯᱟᱨᱵᱚᱛᱤ ᱫᱤᱧ ᱯᱷᱳᱱ ᱟᱫᱮᱭᱟ, "ᱫᱤᱫᱤ, ᱱᱚᱝᱠᱟ ᱱᱚᱝᱠᱟ ᱵᱮᱯᱟᱨ, ᱚᱠᱚᱭ ᱪᱚᱠᱚ ᱫᱚᱠᱷᱚᱞ ᱠᱟᱫᱟ ᱠᱚ ᱚᱱᱟ ᱡᱩᱢᱤ, ᱯᱨᱚᱥᱟᱥᱚᱱ ᱠᱷᱚᱱ ᱠᱷᱚᱵᱚᱨ ᱦᱮᱡ ᱠᱟᱱᱟ, ᱢᱟ ᱚᱪᱚᱜ ᱠᱚᱢ᱾" ᱩᱱᱤ ᱢᱮᱱᱫᱟ, "ᱤᱧ ᱵᱟᱦᱨᱮ ᱨᱮ ᱢᱤᱱᱟᱹᱧᱟ, ᱤᱧ ᱫᱚ ᱵᱟᱹᱧ ᱵᱟᱲᱟᱭᱟ᱾" ᱵᱷᱟᱜᱮ ᱠᱟᱛᱷᱟ, ᱟᱢ ᱥᱚᱱᱟ ᱥᱚᱸᱜᱮ ᱩᱥᱟᱹᱨᱟ ᱡᱳᱜᱟᱡᱳᱜᱽ ᱢᱮ, ᱱᱩᱠᱩ ᱚᱪᱚᱜ ᱨᱮᱭᱟᱜ ᱵᱮᱵᱚᱥᱛᱷᱟᱭ ᱢᱮ᱾ ᱟᱵᱚ ᱡᱚᱛᱚ ᱦᱚᱲ ᱵᱚᱱ ᱚᱯᱚᱢᱟᱱᱤᱛᱚᱜᱼᱟ, ᱟᱵᱚᱣᱟᱜ ᱱᱤᱭᱟᱹ ᱟᱹᱨᱤᱪᱟᱹᱞᱤ ᱱᱚᱰᱮ, ᱢᱟᱱᱮ, ᱯᱨᱚᱥᱟᱥᱚᱱ ᱴᱷᱮᱱ ᱱᱚᱣᱟ ᱢᱮᱥᱮᱡᱽ ᱪᱟᱞᱟᱜᱼᱟ ᱡᱮ ᱟᱵᱚ ᱟᱹᱫᱤᱵᱟᱹᱥᱤ ᱦᱚᱭ ᱟᱹᱫᱤᱵᱟᱹᱥᱤ ᱨᱮᱱ ᱥᱚᱛᱨᱩ ᱠᱟᱱᱟ ᱵᱚᱱ, ᱵᱟᱹᱭᱨᱤ ᱠᱟᱱᱟ ᱵᱚᱱ᱾ ᱛᱚ ᱴᱷᱤᱠ ᱜᱮᱭᱟ, ᱚᱱᱟᱛᱮ ᱩᱱᱤ ᱟᱨ ᱡᱳᱜᱟᱡᱳᱜᱽ ᱵᱟᱭ ᱫᱚᱦᱚ ᱞᱮᱫᱟ ᱤᱧ ᱥᱟᱶᱛᱮ᱾ ᱯᱚᱨᱚᱵᱚᱨᱛᱤ ᱠᱟᱞ ᱛᱮ ᱢᱤᱫᱴᱮᱡ, ᱢᱟᱱᱮ, ᱱᱤᱭᱩᱡᱽ ᱤᱭᱟᱹ ᱨᱮᱧ ᱧᱮᱞ ᱠᱮᱫᱟ, ᱱᱤᱭᱩᱡᱽ ᱯᱷᱩᱴᱮᱡᱽ ᱨᱮᱧ ᱧᱮᱞ ᱠᱮᱫᱟ, ᱚᱱᱟᱨᱮ ᱥᱳᱱᱟ ᱛᱚᱯᱱᱚ ᱜᱷᱳᱥ ᱮ ᱨᱚᱲ ᱮᱫᱟ ᱡᱮ ᱡᱟᱦᱟᱸᱭ ᱢᱟ ᱟᱵᱚᱨᱮᱱ MLA ᱛᱟᱞᱟᱨᱮ ᱴᱟᱱᱟᱣ ᱠᱮᱫᱮᱭᱟ, ᱚᱱᱟ ᱫᱚ ᱵᱮᱠᱛᱤᱜᱚᱛᱚ ᱟᱭᱟᱜ ᱵᱮᱯᱟᱨ ᱠᱟᱱᱟ, ᱚᱱᱟ ᱫᱚ ᱤᱧ ᱫᱚ ᱵᱟᱹᱧ ᱨᱚᱲ ᱦᱚᱪᱚᱭᱮᱫᱟ ᱱᱚᱰᱮ ᱫᱚ᱾ ᱛᱚᱵᱮ ᱢᱮᱱᱠᱷᱟᱱ ᱱᱚᱰᱮ ᱨᱚᱲ ᱦᱚᱪᱚᱭᱮᱫᱟ ᱱᱚᱣᱟ ᱜᱮ ᱡᱮ ᱩᱱᱤ ᱫᱚ ᱢᱤᱰᱤᱭᱟ ᱢᱟᱫᱽᱫᱷᱚᱢ ᱛᱮᱜᱮ ᱵᱟᱰᱟᱭ ᱧᱟᱢ ᱮᱫᱟ, ᱠᱮᱦᱚ ᱵᱟ ᱠᱟᱦᱟᱨᱟ, ᱚᱠᱚᱭ ᱵᱟᱝ ᱚᱠᱚᱭ ᱪᱚ ᱚᱱᱟ ᱡᱟᱭᱜᱟ ᱫᱚᱠᱚ ᱫᱚᱠᱷᱚᱞ ᱟᱠᱟᱫ᱾ ᱟᱨ ᱥᱟᱹᱨᱤᱜᱮ ᱡᱮᱦᱮᱛᱩ ᱟᱢ, ᱢᱟᱱᱮ, ᱢᱤᱰᱤᱭᱟ ᱢᱟᱫᱽᱫᱷᱚᱢ ᱛᱮᱢ ᱵᱟᱰᱟᱭ ᱠᱮᱫ ᱠᱷᱟᱱ ᱚᱱᱟ ᱡᱟᱭᱜᱟ ᱚᱠᱚᱭ ᱪᱚ ᱚᱠᱚᱭ ᱵᱟᱝ ᱮ ᱫᱚᱠᱷᱚᱞ ᱟᱠᱟᱫ, ᱛᱟᱦᱚᱞᱮ ᱟᱢ ᱩᱱ ᱦᱤᱞᱳᱜ ᱥᱮ ᱫᱚᱥᱟᱨ ᱦᱤᱞᱳᱜ ᱥᱮ 7 ᱫᱤᱱ ᱢᱚᱫᱽᱫᱷᱮ ᱨᱮ ᱪᱮᱫᱟᱜ ᱥᱮ 10 ᱫᱤᱱ ᱢᱚᱫᱽᱫᱷᱮ ᱪᱮᱫᱟᱜ ᱯᱨᱚᱥᱟᱥᱚᱱ ᱞᱤᱠᱷᱤᱛᱚ ᱦᱳᱠ ᱥᱮ ᱢᱳᱣᱠᱷᱤᱠ ᱵᱟᱢ ᱵᱟᱰᱟᱭ ᱦᱚᱪᱚ ᱞᱮᱫ ᱠᱚᱣᱟ ᱡᱮ ᱱᱚᱣᱟ ᱡᱟᱭᱜᱟ ᱫᱚ ᱚᱠᱚᱭ ᱪᱚ ᱚᱠᱚᱭ ᱠᱚ ᱫᱚᱠᱷᱚᱞ ᱟᱠᱟᱫᱟ, ᱢᱟ ᱩᱥᱟᱹᱨᱟ ᱩᱱᱠᱩ ᱥᱚᱸᱜᱮ ᱫᱩᱲᱩᱵ ᱠᱟᱛᱮ ᱢᱤᱴᱟᱹᱣ ᱯᱮ ᱥᱮ ᱚᱪᱚᱜ ᱠᱚᱯᱮ, ᱟᱞᱮ ᱦᱚᱸᱞᱮ ᱠᱩᱨᱩᱢᱩᱴᱩᱭᱮᱫᱟ᱾ ᱱᱤᱭᱟᱹᱛᱮ ᱵᱞᱚᱠ ᱨᱮ ᱡᱚᱠᱷᱚᱱ ᱦᱚᱦᱚ ᱦᱩᱭ ᱞᱮᱱ ᱥᱮ ᱡᱟᱦᱟᱸ ᱞᱮᱠᱟᱛᱮ ᱩᱱᱤ ᱤᱫᱤ ᱦᱩᱭ ᱞᱮᱱᱟ ᱡᱮ ᱢᱟ ᱦᱤᱡᱩᱜ ᱢᱮ, ᱡᱟᱦᱟᱸᱭ ᱢᱟᱫᱽᱫᱷᱚᱢ ᱛᱮᱜᱮ ᱦᱳᱠ, ᱦᱤᱡᱩᱜ ᱛᱮ ᱟᱡ ᱪᱟᱞᱟᱣ ᱞᱮᱱᱟᱭ, ᱵᱚᱞᱮ BDO office ᱨᱮ, BDO office ᱨᱮ ᱟᱞᱳᱪᱚᱱᱟ ᱦᱩᱭ ᱞᱮᱱᱟ᱾ ᱤᱧ ᱠᱷᱩᱫ ᱤᱧ ᱱᱮᱦᱚᱨ ᱞᱮᱫᱮᱭᱟ, ᱢᱟ ᱥᱳᱱᱟᱫᱤ, ᱥᱳᱱᱟᱫᱤ ᱜᱤᱧ ᱢᱮᱛᱟᱭᱟ, ᱥᱳᱱᱟᱫᱤ ᱟᱢ, ᱯᱟᱨᱵᱚᱛᱤ ᱫᱤ ᱟᱨ ᱤᱧ, ᱟᱵᱚ ᱯᱮ ᱦᱚᱲ ᱛᱮ ᱪᱟᱞᱟᱣ ᱠᱟᱛᱮ ᱦᱚᱭᱛᱳ ᱩᱱᱠᱩ 10 ᱦᱚᱲ ᱵᱚᱱ ᱵᱩᱡᱷᱟᱹᱣ ᱦᱚᱪᱚ ᱞᱮᱠᱚᱣᱟ, ᱦᱚᱭᱛᱳ ᱠᱚ ᱵᱩᱡᱷᱟᱹᱣ ᱠᱮᱭᱟ ᱵᱚ᱾ ᱛᱚᱵᱮ ᱵᱟᱝ, ᱩᱱᱤ ᱵᱟᱭ ᱨᱟᱹᱡᱤᱜᱼᱟ, ᱥᱤᱫᱷᱟᱹ ᱢᱤᱫ ᱠᱟᱛᱷᱟᱭ ᱢᱮᱱᱫᱟ, ᱤᱧ ᱫᱚ ᱩᱱᱠᱩ ᱦᱚᱲ ᱫᱚ ᱵᱟᱹᱧ ᱨᱟᱠᱟᱵ ᱦᱚᱪᱚ ᱠᱚᱣᱟ, ᱤᱧ ᱫᱚ ᱩᱱᱠᱩ ᱨᱟᱠᱟᱵ ᱨᱮ ᱵᱟᱹᱧ ᱜᱚᱲᱚᱜᱼᱟ᱾ ᱛᱟᱦᱚᱞᱮ ᱩᱱᱤ ᱵᱟᱭ ᱜᱚᱲᱚᱜ ᱠᱷᱟᱡ ᱫᱚ ᱱᱤᱭᱟᱹ ᱜᱮ ᱵᱩᱡᱷᱟᱹᱜ ᱠᱟᱱᱟ ᱩᱱᱤ ᱟᱡ ᱜᱮ ᱫᱩᱲᱩᱵ ᱦᱚᱪᱚ ᱠᱟᱜ ᱠᱚ ᱞᱮᱠᱟ, ᱤᱧ ᱫᱚ ᱠᱷᱩᱫ ᱤᱧ ᱢᱚᱱᱮᱭᱟ᱾ ᱱᱤᱭᱟᱹ ᱦᱩᱭᱱᱟ ᱢᱤᱫᱴᱮᱡ ᱜᱷᱚᱴᱚᱱᱟ᱾ ᱫᱚᱥᱟᱨ ᱜᱷᱚᱴᱚᱱᱟ ᱚᱠᱟᱴᱟᱜ ᱜᱷᱚᱱᱚ ᱜᱷᱚᱱᱚ ᱨᱚᱲᱚᱜ ᱠᱟᱱ, ᱦᱚᱭᱛᱳ ᱥᱳᱥᱟᱞ ᱢᱤᱰᱤᱭᱟ ᱠᱚᱨᱮ ᱯᱮ ᱧᱮᱞᱮᱫ ᱛᱟᱵᱚᱱᱟ, ᱦᱳᱣᱟᱴᱥᱮᱯ ᱨᱮᱯᱮ ᱧᱮᱞᱮᱫ ᱛᱟᱵᱚᱱᱟ ᱡᱮ ᱚᱱᱟ ᱯᱟᱥᱮ ᱨᱮ ᱠᱚ ᱯᱟᱠᱟ ᱚᱲᱟᱜ ᱠᱚ ᱚᱲᱟᱜ ᱟᱠᱟᱫ, ᱵᱟᱨᱭᱟ ᱞᱟᱭᱤᱱ ᱠᱚ ᱚᱲᱟᱜ ᱟᱠᱟᱫ᱾ ᱚᱱᱟ ᱵᱟᱨᱭᱟ ᱞᱟᱭᱤᱱ ᱫᱚ ᱟᱞᱮ ᱛᱤᱥ ᱞᱮ ᱵᱟᱲᱟᱭ ᱧᱟᱢ ᱟᱠᱟᱫ ᱱᱚᱣᱟ ᱡᱚᱢᱤ ᱫᱚ ᱵᱷᱮᱥᱴ ᱜᱮᱭᱟ, ᱚᱱᱟ ᱞᱟᱦᱟ ᱨᱮᱠᱚ ᱚᱲᱟᱜ ᱠᱟᱱᱟ᱾ ᱛᱟᱨ ᱢᱟᱱᱮ ᱱᱤᱭᱟᱹᱧ ᱢᱮᱱ ᱦᱚᱪᱚᱭᱮᱫᱟ, ᱤᱧ ᱫᱚ 2020 ᱞᱟᱦᱟ ᱨᱮ ᱱᱚᱣᱟ ᱫᱚᱠᱚ ᱚᱲᱟᱜ ᱠᱟᱱᱟ, ᱩᱱᱟᱹᱜ ᱫᱤᱱ ᱫᱚ ᱟᱞᱮ ᱠᱷᱩᱫ ᱜᱮ ᱵᱟᱞᱮ ᱵᱟᱲᱟᱭ ᱠᱟᱱ ᱛᱟᱦᱮᱱᱟ ᱡᱮ ᱵᱷᱮᱥᱴ ᱡᱚᱢᱤ ᱠᱟᱱᱟ ᱥᱮ ᱵᱟᱝ ᱠᱟᱱᱟ᱾ ᱪᱮᱫᱟᱜ ᱵᱟᱞᱮ ᱵᱟᱲᱟᱭ ᱠᱟᱱ ᱛᱟᱦᱮᱱᱟ? ᱡᱮ ᱤᱧ ᱦᱚᱸ ᱩᱱ ᱡᱚᱠᱷᱟᱡ ᱫᱚ ᱡᱟᱦᱟᱱᱟᱜ ᱠᱟᱹᱢᱤ, ᱚᱱᱠᱟ ᱡᱚᱢᱤ ᱥᱚᱝᱠᱨᱟᱱᱛᱚ ᱠᱟᱹᱢᱤ ᱨᱮᱫᱚ ᱡᱚᱯᱲᱟᱣ ᱵᱟᱹᱧ ᱛᱟᱦᱮᱸ ᱠᱟᱱᱛᱮ ᱵᱟᱹᱧ ᱵᱟᱲᱟᱭ ᱠᱟᱱ ᱛᱟᱦᱮᱱᱟ᱾ ᱯᱚᱨᱮ ᱡᱚᱠᱷᱚᱱᱤᱧ ᱡᱚᱯᱲᱟᱣ ᱮᱱᱟ, ᱛᱟᱨᱯᱚᱨ ᱠᱟᱜᱚᱡᱽ ᱠᱚᱞᱚᱢ ᱧᱮᱞ ᱛᱮᱧ ᱵᱟᱲᱟᱭ ᱧᱟᱢ ᱠᱮᱫᱟ ᱚᱱᱟ ᱫᱚ ᱵᱷᱮᱥ ᱡᱚᱢᱤ ᱠᱟᱱᱟ᱾ ᱟᱨ ᱡᱚᱠᱷᱚᱱ ᱚᱱᱟ ᱠᱤᱨᱤᱧ ᱟᱹᱠᱷᱨᱤᱧ ᱨᱮ ᱡᱚᱠᱷᱚᱱ ᱠᱚ ᱵᱟᱲᱟᱭᱮᱱᱟ, ᱪᱟᱣ ᱠᱟᱹᱨᱤᱭᱮᱱᱟ, ᱩᱱ ᱡᱚᱠᱷᱟᱡ ᱚᱱᱟ ᱞᱮ ᱵᱤᱨᱳᱫᱷᱤᱛᱟ ᱠᱮᱫ ᱛᱮᱞᱮ ᱟᱴᱠᱟᱣ ᱠᱮᱫᱟ᱾ ᱚᱱᱟ ᱵᱟᱨᱭᱟ ᱞᱟᱭᱤᱱ ᱨᱮ ᱚᱠᱟᱴᱟᱜ ᱫᱟᱜᱽ ᱱᱟᱢᱵᱟᱨ ᱢᱮᱱᱟᱜᱼᱟ ᱥᱮ ᱡᱟᱦᱟᱱᱟᱜ ᱠᱟᱱ, ᱚᱱᱟ ᱵᱟᱨᱭᱟ ᱞᱟᱭᱤᱱ ᱨᱮ ᱯᱨᱚᱥᱟᱥᱚᱱ ᱫᱚ ᱱᱤᱭᱟᱹ ᱠᱚ ᱢᱮᱱ ᱦᱚᱪᱚ ᱠᱟᱫᱟ, ᱟᱯᱮ ᱡᱩᱫᱤ ᱯᱨᱚᱥᱟᱥᱚᱱ ᱴᱷᱮᱱ ᱱᱤᱭᱟᱹ ᱯᱮ ᱠᱷᱚᱡᱚᱜ ᱠᱟᱱ ᱠᱷᱟᱡ ᱩᱱᱠᱩ ᱞᱟᱹᱜᱤᱫ ᱛᱮ ᱡᱟᱦᱟᱱᱟᱜ ᱜᱚᱴᱟ ᱥᱮ ᱠᱚᱨᱟᱣ, ᱡᱮᱦᱮᱛᱩ ᱠᱚᱞᱚᱢ ᱵᱤᱨᱳᱫᱷ ᱠᱚ ᱚᱲᱟᱜ ᱠᱟᱫᱟ, ᱩᱱᱟᱹᱜ ᱫᱤᱱ ᱟᱯᱮ ᱥᱚᱝᱜᱚᱴᱷᱚᱱ ᱠᱟᱱ ᱯᱮ ᱥᱮ ᱥᱚᱢᱟᱡᱽ ᱥᱩᱥᱟᱹᱨᱤᱭᱟᱹ ᱠᱟᱱ ᱯᱮ ᱥᱮ ᱟᱹᱛᱩ ᱚᱱᱟ ᱮᱞᱟᱠᱟ ᱨᱮᱱ ᱦᱚᱲ ᱠᱟᱱ ᱯᱮ, ᱩᱱᱟᱹᱜ ᱫᱤᱱ ᱫᱚ ᱚᱠᱟ ᱨᱮᱯᱮ ᱛᱟᱦᱮᱸ ᱠᱟᱱᱟ ᱡᱚᱠᱷᱚᱱ ᱱᱚᱣᱟ ᱵᱟᱨᱭᱟ ᱞᱟᱭᱤᱱ ᱨᱮᱠᱚ ᱚᱲᱟᱜᱚᱜ ᱠᱟᱱ ᱛᱟᱦᱮᱸᱱ? ᱥᱟᱹᱨᱤ ᱜᱮ ᱟᱹᱰᱤ ᱫᱩᱠ ᱨᱮᱭᱟᱜ ᱠᱟᱛᱷᱟ, ᱟᱞᱮ ᱵᱟᱞᱮ ᱵᱟᱲᱟᱭ ᱠᱟᱱ ᱠᱷᱟᱹᱛᱤᱨ ᱛᱮ ᱚᱱᱟ ᱫᱚ ᱪᱮᱫ ᱵᱟᱞᱮ ᱪᱮᱠᱟ ᱫᱟᱲᱮᱭᱟᱫᱟ᱾ ᱟᱨ ᱱᱚᱣᱟ ᱚᱠᱟᱴᱟᱜ ᱱᱤᱛᱚᱜ ᱯᱷᱟᱸᱠᱟ ᱡᱚᱢᱤ ᱧᱟᱢ ᱟᱠᱟᱱ, ᱩᱱᱠᱩ ᱚᱠᱟᱴᱟᱜ ᱵᱟᱨᱭᱟ ᱞᱟᱭᱤᱱ ᱠᱚ ᱚᱲᱟᱜ ᱠᱟᱱ, ᱴᱷᱤᱠ ᱜᱮᱭᱟ, ᱩᱱᱠᱩ ᱞᱟᱹᱜᱤᱫ ᱛᱮ ᱟᱵᱚ ᱚᱠᱟᱴᱟᱜ ᱰᱟᱦᱟᱨ ᱢᱮᱱᱟᱜᱼᱟ, ᱟᱭᱤᱱᱤ ᱰᱟᱦᱟᱨ, ᱚᱱᱟ ᱵᱚᱱ ᱧᱮᱞᱟ᱾ ᱛᱚᱵᱮ ᱠᱷᱟᱱ ᱚᱠᱟᱴᱟᱜ ᱫᱚ ᱯᱷᱟᱸᱠᱟ ᱡᱚᱢᱤ ᱵᱚᱨᱛᱚᱢᱟᱱ ᱨᱮ ᱯᱨᱚᱥᱟᱥᱚᱱ ᱠᱷᱚᱱ ᱧᱟᱢ ᱟᱠᱟᱱ, ᱱᱚᱣᱟ ᱡᱚᱢᱤ ᱫᱚ ᱠᱟᱹᱢᱤ ᱫᱚᱵᱚᱱ ᱞᱟᱦᱟ ᱠᱟᱜ ᱞᱟᱹᱜᱤᱫ᱾ ᱛᱚ ᱦᱟᱱᱟ ᱵᱟᱨᱭᱟ ᱞᱟᱭᱤᱱ ᱤᱥᱩ ᱠᱟᱛᱮ ᱱᱚᱣᱟ ᱡᱚᱢᱤ ᱫᱚᱠᱷᱚᱞ ᱫᱚᱦᱚ ᱟᱨ ᱱᱚᱣᱟ ᱫᱚᱠᱷᱚᱞ ᱠᱟᱛᱮ, ᱢᱟᱱᱮ, ᱯᱨᱚᱥᱟᱥᱚᱱ ᱵᱞᱮᱠᱢᱮᱞ ᱠᱟᱛᱮ ᱟᱨ ᱟᱵᱚ ᱥᱟᱱᱛᱟᱲ ᱥᱚᱢᱟᱡᱽ ᱨᱮᱱ ᱵᱟᱹᱠᱤ ᱫᱤᱥᱚᱢ ᱦᱚᱲ ᱥᱚᱸᱜᱮ ᱚᱱᱠᱟ ᱯᱟᱹᱛᱭᱟᱹᱣ ᱵᱷᱚᱨᱥᱟ ᱥᱚᱸᱜᱮ ᱠᱷᱮᱞᱳᱰ ᱠᱟᱛᱮ ᱱᱚᱣᱟ ᱫᱚ ᱵᱟᱵᱚᱱ ᱠᱚᱨᱟᱣ ᱫᱟᱲᱮᱭᱟᱜᱼᱟ᱾ ᱮᱠᱟᱞ, ᱦᱚᱸᱜᱼᱚᱭ ᱡᱮ ᱟᱢᱮᱢ ᱢᱮᱱᱫᱟ ᱡᱮ ᱠᱤᱪᱷᱩ ᱦᱚᱲᱟᱜ ᱩᱫᱽᱜᱟᱹᱣ ᱛᱮ, ᱩᱥᱠᱟᱹᱣ ᱛᱮ ᱩᱱᱠᱩ ᱚᱸᱰᱮ ᱠᱷᱚᱱ ᱵᱟᱠᱚ ᱚᱪᱚᱜ ᱠᱟᱱᱟ ᱥᱮ ᱩᱱᱠᱩ ᱚᱸᱰᱮ ᱠᱚ ᱫᱚᱦᱚ ᱟᱠᱟᱫ ᱠᱚᱣᱟ, ᱥᱮ ᱚᱸᱰᱮ ᱡᱟᱛᱮ ᱥᱤᱫᱩ ᱠᱟᱹᱱᱦᱩ ᱯᱟᱨᱠ ᱟᱞᱚ ᱦᱩᱭᱩᱜᱚᱜ, ᱯᱟᱨᱠ ᱥᱮ ᱟᱹᱫᱤᱵᱟᱹᱥᱤᱭᱟᱜ ᱡᱟᱦᱟᱸ ᱚᱸᱰᱮ ᱯᱟᱨᱠ ᱦᱩᱭᱩᱜᱚᱜ ᱞᱟᱹᱜᱤᱫᱚᱜ ᱠᱟᱱᱟ ᱥᱮ ᱥᱤᱫᱩ ᱠᱟᱹᱱᱦᱩ ᱢᱩᱴᱷᱟᱹᱱ ᱦᱩᱭᱩᱜ ᱞᱟᱹᱜᱤᱫᱚᱜ ᱠᱟᱱᱟ, ᱚᱸᱰᱮ ᱥᱟᱱᱛᱟᱲ ᱡᱟᱦᱟᱸ ᱟᱹᱨᱤᱪᱟᱹᱞᱤ ᱚᱱᱟ ᱪᱤᱛᱟᱹᱨ ᱛᱟᱞᱟᱛᱮ ᱥᱟᱵ ᱨᱟᱠᱟᱵ ᱨᱮᱱᱟᱜ ᱢᱤᱫᱴᱟᱝ ᱠᱩᱨᱩᱢᱩᱴᱩ ᱦᱩᱭᱩᱜ ᱠᱟᱱᱟ, ᱱᱚᱣᱟ ᱠᱚ ᱟᱞᱚ ᱦᱩᱭᱩᱜᱚᱜ ᱢᱟ᱾ ᱟᱢᱮᱢ ᱢᱮᱱᱫᱟ ᱡᱮ ᱠᱤᱪᱷᱩ ᱧᱩᱛᱩᱢᱮᱢ ᱞᱟᱹᱭ ᱠᱮᱫᱟ ᱡᱮ ᱱᱩᱠᱩ ᱱᱩᱠᱩ ᱠᱚ ᱜᱚᱲᱚ ᱨᱮ ᱢᱮᱱᱟᱜ ᱠᱚᱣᱟ, ᱢᱮᱱᱠᱷᱟᱱ ᱚᱱᱟᱛᱮ ᱩᱱᱠᱩᱣᱟᱜ ᱞᱟᱵᱷ ᱪᱮᱫ ᱛᱟᱠᱚ? ᱱᱩᱠᱩᱣᱟᱜ ᱞᱟᱵᱷ ᱫᱚ ᱱᱚᱣᱟ ᱜᱮ, ᱵᱚᱨᱛᱚᱢᱟᱱ ᱨᱮ ᱢᱟᱱᱮ ᱥᱟᱝᱜᱚᱴᱷᱚᱱᱤᱠ ᱨᱩᱯ ᱛᱮ ᱛᱤᱱᱟᱹᱜ ᱜᱟᱱ ᱩᱱᱠᱩ ᱮᱠᱴᱤᱵᱷ ᱢᱮᱱᱟᱜ ᱠᱚᱣᱟ, ᱛᱤᱱᱟᱹᱜ ᱜᱟᱱ ᱩᱱᱠᱩ ᱥᱟᱶᱛᱮ ᱦᱚᱲ ᱡᱚᱯᱲᱟᱣ ᱨᱮ ᱢᱮᱱᱟᱜ ᱠᱚᱣᱟ, ᱡᱩᱫᱤ ᱵᱟ ᱱᱚᱣᱟ ᱨᱮ ᱱᱩᱠᱩ ᱦᱚᱲ ᱠᱚ ᱫᱩᱲᱩᱵ ᱦᱚᱪᱚ ᱞᱮᱠᱟ ᱜᱚᱲᱚ ᱠᱚ ᱛᱟᱦᱮᱸ ᱞᱮᱱ ᱠᱷᱟᱱ, ᱱᱩᱠᱩ ᱦᱚᱲ ᱠᱚ ᱧᱟᱢ ᱞᱮᱠᱷᱟᱱ, ᱱᱩᱠᱩ ᱫᱤᱥᱚᱢ ᱦᱚᱲ ᱴᱷᱮᱱ ᱵᱚᱞᱮ ᱟᱹᱰᱤ ᱱᱟᱯᱟᱭ ᱠᱚ ᱩᱫᱩᱜᱚᱜᱼᱟ ᱡᱮ ᱵᱟᱝᱢᱟ ᱱᱚᱜᱼᱚᱭ ᱟᱞᱮ ᱠᱟᱦᱟᱱ ᱛᱮ ᱱᱩᱠᱩ ᱫᱤᱥᱚᱢ ᱦᱚᱲ, ᱱᱩᱠᱩ ᱨᱮᱸᱜᱮᱡ ᱱᱟᱪᱟᱨ ᱦᱚᱲ ᱢᱮᱱᱛᱮ ᱚᱠᱚᱭ ᱠᱚ ᱩᱫᱩᱜᱚᱜ ᱠᱟᱱ, ᱱᱤᱛᱚᱜ ᱱᱩᱠᱩ ᱡᱟᱭᱜᱟ ᱞᱮ ᱧᱟᱢ ᱦᱚᱪᱚ ᱠᱮᱫ ᱠᱚᱣᱟ᱾ ᱢᱮᱱᱠᱷᱟᱱ ᱟᱯᱮ ᱵᱷᱩᱞ ᱫᱷᱟᱨᱚᱱᱟ ᱠᱟᱱ ᱛᱟᱯᱮᱭᱟ᱾ ᱛᱤᱦᱤᱧ ᱱᱩᱠᱩ ᱡᱩᱢᱤ ᱯᱮ ᱧᱟᱢ ᱦᱚᱪᱚ ᱠᱚ ᱠᱷᱟᱡ, ᱚᱠᱟᱴᱟᱜ ᱡᱟᱭᱜᱟ ᱨᱮ ᱠᱟᱹᱢᱤ ᱦᱚᱨᱟ ᱞᱟᱦᱟ ᱠᱟᱱ, ᱱᱚᱣᱟ ᱡᱟᱭᱜᱟ ᱫᱚ ᱵᱟᱝ, ᱮᱴᱟᱜ ᱡᱟᱭᱜᱟ ᱨᱮ ᱧᱟᱢ ᱦᱚᱪᱚ ᱠᱚ ᱯᱮ᱾ ᱛᱟᱦᱚᱞᱮ ᱠᱷᱟᱡ ᱫᱚ ᱟᱹᱰᱤ ᱵᱚᱱ ᱨᱟᱹᱥᱠᱟᱹ ᱠᱚᱜᱼᱟ, ᱟᱞᱮ ᱦᱚᱸ ᱨᱟᱹᱥᱠᱟᱹ, ᱟᱯᱮ ᱦᱚᱸᱯᱮ ᱨᱟᱹᱥᱠᱟᱹᱜᱼᱟ, ᱩᱱᱠᱩ ᱦᱚᱲ ᱠᱚ ᱧᱟᱢ, ᱩᱱᱠᱩ ᱠᱚ ᱨᱟᱹᱥᱠᱟᱹᱜᱼᱟ, ᱫᱤᱥᱚᱢ ᱦᱚᱲ ᱠᱚ ᱨᱟᱹᱥᱠᱟᱹᱜᱼᱟ᱾ ᱟᱨ ᱢᱤᱫᱴᱮᱡ ᱠᱟᱛᱷᱟ, ᱱᱚᱰᱮ ᱢᱤᱫᱴᱮᱡ ᱥᱤᱢᱚᱱ ᱫᱟ ᱢᱤᱫᱴᱮᱡ ᱠᱟᱛᱷᱟᱢ ᱨᱚᱲ ᱦᱚᱪᱚ ᱠᱟᱫᱟ, ᱟᱵᱚ ᱫᱚ ᱡᱩᱢᱤ ᱨᱚᱠᱠᱷᱟ ᱠᱚᱢᱤᱴᱤ ᱨᱮᱱ ᱠᱟᱱᱟᱢ, ᱡᱮ ᱚᱱᱟ ᱴᱟᱣᱟᱨ ᱯᱟᱥᱮ ᱨᱮ ᱢᱤᱫᱴᱮᱡ ᱡᱮ ᱢᱟᱹᱡᱷᱤ ᱛᱷᱟᱱ ᱢᱮᱱᱟᱜ, ᱡᱮ ᱢᱮᱱ ᱠᱟᱛᱮ ᱚᱠᱚᱭ ᱪᱚ ᱫᱟᱞᱟᱞ ᱪᱚ ᱡᱟᱦᱟᱸᱭ ᱜᱮ ᱱᱚᱣᱟ ᱢᱟᱱᱮ ᱵᱷᱩᱞᱮ ᱯᱨᱚᱪᱟᱨ ᱫᱟ, ᱱᱚᱜᱼᱚᱭ ᱡᱮ ᱢᱟᱹᱡᱷᱤ ᱛᱷᱟᱱ ᱢᱮᱱᱟᱜ ᱜᱮ, ᱟᱢ ᱚᱠᱟᱨᱮ ᱚᱱᱟ ᱡᱟᱭᱜᱟᱢ ᱩᱫᱩᱜ ᱠᱮᱫ, ᱚᱱᱟ 3 ᱠᱟᱴᱷᱟ ᱡᱟᱭᱜᱟ ᱠᱟᱱᱟ, ᱚᱱᱟ 3 ᱠᱟᱴᱷᱟ ᱡᱟᱭᱜᱟ ᱫᱚ ᱚᱞᱨᱮᱰᱤ ᱮᱴᱟᱜ ᱫᱟᱜᱽ ᱱᱟᱢᱵᱟᱨ ᱠᱟᱱᱟ᱾ ᱟᱨ ᱚᱠᱚᱭ ᱚᱱᱟ ᱡᱩᱢᱤ ᱠᱤᱨᱤᱧ ᱟᱠᱟᱫ, ᱩᱱᱤ ᱠᱤᱨᱤᱧ 1 ᱵᱚᱪᱷᱚᱨ ᱛᱟᱭᱚᱢ ᱚᱱᱟ ᱡᱩᱢᱤ ᱫᱚ ᱵᱷᱮᱥᱴ ᱠᱟᱱᱟ᱾ ᱛᱚ ᱡᱟᱭᱦᱳᱠ, ᱱᱚᱣᱟ ᱱᱤᱭᱟᱹ ᱛᱚ ᱤᱧ ᱱᱤᱭᱟᱹ ᱜᱮ ᱟᱯᱮ ᱴᱷᱮᱱ ᱱᱮᱦᱚᱨᱤᱧ ᱫᱚᱦᱚᱭᱟ ᱡᱮ ᱟᱹᱣᱲᱤ ᱜᱮ ᱥᱳᱥᱟᱞ ᱢᱤᱰᱤᱭᱟ ᱨᱮ ᱟᱞᱚ ᱯᱮ ᱯᱨᱚᱪᱟᱨ ᱛᱟᱵᱚᱱᱟ, ᱛᱟᱛᱮ ᱦᱩᱭᱩᱜ ᱠᱟᱱᱟ ᱪᱮ ᱟᱵᱚ ᱟᱵᱚ ᱢᱩᱫᱽ ᱨᱮ ᱢᱟᱱᱮ ᱵᱷᱩᱞ ᱵᱩᱡᱟᱵᱩᱡᱤ ᱦᱩᱭᱩᱜ ᱠᱟᱱᱟ ᱟᱨ ᱱᱚᱝᱠᱟᱛᱮ ᱫᱤᱥᱚᱢ ᱦᱚᱲ ᱴᱷᱮᱱ ᱟᱵᱚ ᱟᱵᱚ ᱜᱮᱵᱚᱱ ᱚᱯᱚᱢᱟᱱᱚᱜ ᱠᱟᱱᱟ᱾ ᱟᱹᱰᱤ ᱟᱭᱢᱟ ᱥᱟᱨᱦᱟᱣ᱾ ᱮᱱᱛᱮ ᱠᱷᱟᱱ ᱟᱵᱚ ᱵᱚᱱ ᱟᱸᱡᱚᱢ ᱧᱟᱢ ᱠᱮᱫᱟ, ᱱᱚᱰᱮ ᱞᱤᱴᱚᱱ ᱜᱚᱢᱠᱮ ᱟᱭᱢᱟ ᱠᱤᱪᱷᱩ ᱠᱟᱛᱷᱟ ᱜᱮ ᱞᱟᱹᱭ ᱠᱮᱫᱟᱭ ᱥᱮ ᱟᱵᱚᱭ ᱞᱟᱹᱭ ᱥᱟᱢᱟᱝ ᱟᱫ ᱵᱚᱱᱟᱭ᱾ ᱠᱤᱪᱷᱩ ᱧᱩᱛᱩᱢ ᱠᱚ ᱦᱚᱭᱛᱳ ᱥᱟᱢᱟᱝ ᱨᱮ ᱦᱮᱡ ᱟᱠᱟᱱᱟ, ᱡᱟᱦᱟᱸᱭ ᱠᱚ ᱠᱷᱟᱹᱛᱤᱨ ᱛᱮ ᱱᱚᱰᱮᱱᱟᱜ ᱡᱟᱦᱟᱸ ᱥᱤᱫᱩ ᱠᱟᱹᱱᱦᱩ ᱢᱩᱴᱷᱟᱹᱱ ᱦᱩᱭᱩᱜ ᱞᱟᱹᱜᱤᱫᱚᱜ ᱠᱟᱱ ᱛᱟᱦᱮᱸᱫ ᱥᱮ ᱟᱹᱫᱤᱵᱟᱹᱥᱤ ᱯᱟᱨᱠ ᱦᱩᱭᱩᱜ ᱞᱟᱹᱜᱤᱫᱚᱜ ᱠᱟᱱ ᱛᱟᱦᱮᱸᱫ, ᱡᱟᱦᱟᱸ ᱯᱟᱨᱠ ᱨᱮ ᱡᱟᱦᱟᱸ ᱟᱹᱫᱤᱵᱟᱹᱥᱤᱭᱟᱜ ᱢᱤᱫᱴᱟᱝ ᱢᱤᱫᱴᱟᱝ, ᱢᱮᱱᱫᱚ ᱥᱟᱱᱛᱟᱲ ᱦᱚᱯᱚᱱᱟᱜ ᱢᱤᱫᱴᱟᱝ ᱢᱤᱫᱴᱟᱝ ᱟᱹᱨᱤᱪᱟᱹᱞᱤ ᱨᱮᱱᱟᱜ ᱪᱤᱛᱟᱹᱨ ᱛᱟᱞᱟᱛᱮ ᱥᱚᱫᱚᱨᱚᱜ, ᱪᱤᱛᱟᱹᱨ ᱛᱟᱞᱟᱛᱮ ᱯᱷᱳᱴᱮᱞ ᱨᱟᱠᱟᱵᱚᱜ, ᱱᱚᱝᱠᱟᱱᱟᱜ ᱢᱤᱫᱴᱟᱝ ᱠᱩᱨᱩᱢᱩᱴᱩ ᱛᱟᱦᱮᱸ ᱠᱟᱱᱟ᱾ ᱟᱫᱚ ᱦᱚᱸᱜᱼᱚᱭ ᱱᱚᱣᱟ ᱠᱩᱨᱩᱢᱩᱴᱩ ᱨᱮ ᱡᱟᱸᱜᱮ ᱫᱟᱨᱟᱢ ᱵᱟᱝᱢᱟ ᱠᱤᱪᱷᱩ ᱦᱚᱲ ᱠᱚ ᱛᱤᱸᱜᱩ ᱟᱠᱟᱱᱟ, ᱠᱤᱪᱷᱩ ᱦᱚᱲ ᱚᱱᱟ ᱡᱟᱭᱜᱟ ᱠᱚ ᱫᱚᱠᱷᱚᱞ ᱫᱚᱦᱚ ᱟᱠᱟᱫᱟ᱾ ᱮᱱᱛᱮ ᱠᱷᱟᱱ ᱱᱚᱣᱟ ᱵᱟᱵᱚᱫ ᱛᱮ ᱟᱨᱦᱚᱸ ᱟᱭᱢᱟ ᱦᱚᱲ ᱢᱮᱱᱟᱜ ᱠᱚᱣᱟ, ᱪᱚᱞᱚ ᱩᱱᱠᱩ ᱴᱷᱮᱱ ᱦᱚᱸ ᱵᱚᱱ ᱟᱸᱡᱚᱢᱟ᱾ ᱮᱱᱛᱮ ᱠᱷᱟᱱ ᱱᱚᱰᱮ ᱨᱟᱹᱥᱤᱭᱟᱹ ᱠᱚᱠᱚ ᱦᱮᱡ ᱟᱠᱟᱱ ᱛᱟᱦᱮᱸᱫ ᱮᱥᱰᱤᱳ ᱥᱟᱞᱟᱜ ᱧᱟᱯᱟᱢᱚᱜ᱾ ᱟᱠᱚᱣᱟᱜ ᱡᱟᱦᱟᱸ ᱮᱴᱠᱮᱴᱚᱬᱮ ᱱᱤᱛ ᱥᱤᱨᱡᱟᱹᱣ ᱟᱠᱟᱱ ᱫᱚ ᱚᱱᱟ ᱦᱟᱥᱟ ᱡᱟᱭᱜᱟ ᱵᱟᱵᱚᱫ ᱛᱮ, ᱟᱨ ᱱᱤᱛ ᱮᱥᱰᱤᱳ ᱥᱟᱞᱟᱜ ᱧᱟᱯᱟᱢ ᱠᱟᱛᱮ ᱠᱚ ᱩᱰᱩᱠ ᱦᱮᱡ ᱟᱠᱟᱱᱟ᱾ ᱮᱱᱛᱮ ᱠᱷᱟᱱ ᱠᱩᱞᱤ ᱠᱚᱣᱟ ᱵᱚᱱ ᱪᱮᱫ ᱮ ᱢᱮᱱ ᱠᱮᱫᱟ᱾ ᱜᱚᱢᱠᱮ, ᱛᱟᱦᱞᱮ ᱮᱥᱰᱤᱳ ᱪᱮᱫ ᱮ ᱞᱟᱹᱭᱟᱫ ᱯᱮᱭᱟ? ᱮᱥᱰᱤᱳ ᱢᱮᱱ ᱠᱮᱫᱟ ᱟᱹᱰᱤ ᱩᱥᱟᱹᱨᱟ ᱜᱮ ᱥᱴᱮᱯ ᱮ ᱦᱟᱛᱟᱣᱟ, ᱡᱮᱦᱮᱛᱩ ᱱᱤᱭᱟᱹ ᱤᱭᱟᱨ ᱮᱱᱰᱤᱝ ᱪᱟᱞᱟᱜ ᱠᱟᱱᱟ᱾ ᱛᱮᱦᱮᱧ 29 ᱛᱟᱹᱨᱤᱠᱷ, ᱜᱟᱯᱟ 30, 31 ᱛᱟᱹᱨᱤᱠᱷ᱾ ᱢᱮᱱ ᱠᱮᱫᱟ ᱡᱮ 3 ᱛᱟᱹᱨᱤᱠᱷ ᱵᱷᱤᱛᱨᱤ ᱨᱮᱜᱮ ᱟᱨᱦᱚᱸ ᱫᱩᱲᱩᱵ ᱟᱨᱠᱤ ᱦᱚᱦᱚ ᱞᱮᱭᱟ᱾ 1 ᱛᱟᱹᱨᱤᱠᱷ᱾ 1 ᱛᱟᱹᱨᱤᱠᱷ ᱮ ᱦᱚᱦᱚ ᱞᱮᱭᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱚᱠᱚᱭ ᱠᱚ ᱱᱩᱠᱩ ᱠᱚ ᱫᱚᱠᱷᱚᱞ ᱟᱠᱟᱫ, ᱩᱱᱠᱩ ᱥᱚᱸᱜᱮ ᱜᱟᱞᱢᱟᱨᱟᱣ ᱦᱩᱭ ᱠᱟᱱᱟ᱾ ᱮᱵᱚᱝ ᱩᱱᱤ ᱴᱷᱮᱱ ᱡᱮᱴᱟ ᱞᱮ ᱟᱸᱡᱚᱢ ᱠᱮᱫᱟ, ᱚᱱᱟ ᱡᱟᱭᱜᱟ ᱠᱚ ᱟᱲᱟᱜᱟ, ᱟᱲᱟᱜ ᱨᱮᱱᱟᱜ ᱠᱚ ᱤᱭᱟᱹᱭᱮᱫᱟ ᱟᱨᱠᱤ, ᱢᱚᱴᱟᱢᱩᱴᱤ ᱨᱟᱹᱡᱤ ᱠᱟᱱᱟ ᱠᱚ᱾ ᱟᱫᱚ ᱚᱱᱟ ᱜᱮᱞᱮ ᱧᱮᱞ ᱮᱫᱟ ᱪᱮᱫ ᱦᱩᱭᱩᱜ ᱠᱟᱱᱟ᱾ ᱟᱨ ᱪᱮᱫ ᱪᱮᱫ ᱫᱟᱹᱵᱤ ᱠᱚ ᱛᱟᱦᱮᱸ ᱠᱟᱱ ᱛᱟᱯᱮᱭᱟ? ᱫᱟᱹᱵᱤ ᱫᱚ ᱟᱭᱢᱟ ᱜᱮ ᱛᱟᱦᱮᱸ ᱠᱟᱱᱟ᱾ ᱯᱨᱚᱛᱷᱚᱢ ᱠᱟᱛᱷᱟ ᱢᱟ ᱫᱟᱹᱵᱤ ᱛᱟᱦᱮᱸ ᱠᱟᱱ ᱡᱮ ᱚᱱᱟ ᱴᱨᱟᱭᱵᱟᱞ ᱯᱟᱨᱠ ᱵᱤᱥᱚᱭ ᱛᱮᱜᱮ, ᱡᱮ ᱚᱱᱟ ᱫᱚ 72 ᱜᱷᱚᱱᱴᱟ ᱵᱷᱤᱛᱨᱤ ᱨᱮ ᱚᱱᱟ ᱡᱟᱭᱜᱟ ᱠᱷᱟᱹᱞᱤ ᱦᱩᱭᱩᱜᱼᱟ᱾ ᱱᱟᱢᱵᱟᱨ 2, ᱥᱮᱱᱴᱨᱟᱞ ᱳᱢᱮᱱ ᱦᱳᱥᱴᱮᱞ ᱚᱠᱟᱴᱟᱜ ᱢᱮᱱᱟᱜ ᱨᱟᱭᱜᱚᱸᱡᱽ ᱤᱭᱩᱱᱤᱵᱷᱟᱨᱥᱤᱴᱤ ᱤᱭᱟᱹ ᱨᱮᱜᱮ, ᱚᱱᱟ ᱟᱭᱢᱟ ᱫᱤᱱ ᱨᱮ ᱚᱱᱟ ᱠᱚᱢᱯᱞᱤᱴ ᱟᱠᱟᱱᱟ, ᱠᱤᱱᱛᱩ ᱱᱟᱢᱠᱚᱨᱚᱱ ᱵᱟᱝ ᱦᱩᱭ ᱠᱟᱱᱟ᱾ ᱩᱫᱽᱵᱳᱫᱷᱚᱱ ᱦᱩᱭ ᱠᱟᱱᱟ, ᱱᱟᱢᱠᱚᱨᱚᱱ ᱵᱟᱝ ᱦᱩᱭ ᱠᱟᱱᱟ᱾ ᱚᱱᱟ ᱱᱟᱢᱠᱚᱨᱚᱱ ᱡᱟᱛᱮ ᱟᱵᱚᱨᱮᱱ ᱵᱤᱨᱟᱝᱜᱚᱱᱟ ᱯᱷᱩᱞᱳ ᱢᱩᱨᱢᱩ, ᱡᱷᱟᱱᱚ ᱢᱩᱨᱢᱩ ᱧᱩᱛᱩᱢ ᱛᱮ ᱡᱟᱛᱮ ᱦᱩᱭᱩᱜ᱾ ᱟᱨ ᱟᱭᱢᱟ ᱠᱚ ᱢᱮᱱᱟᱜᱼᱟ᱾ ᱟᱨ ᱯᱨᱟᱛᱷᱚᱢᱤᱠ ᱥᱛᱚᱨ ᱠᱷᱚᱱ ᱵᱤᱥᱥᱚᱵᱤᱫᱽᱫᱟᱞᱚᱭ ᱥᱛᱚᱨ ᱯᱚᱨᱡᱚᱱᱛᱚ ᱚᱞᱪᱤᱠᱤ ᱛᱮ ᱡᱟᱛᱮ ᱥᱟᱱᱛᱟᱞᱤ ᱢᱤᱰᱤᱭᱟᱢ ᱯᱚᱴᱷᱚᱱ ᱯᱟᱴᱷᱚᱱ ᱪᱟᱹᱞᱩᱜ, ᱚᱱᱟ ᱢᱮᱱᱟᱜᱼᱟ᱾ ᱥᱟᱱᱛᱟᱞ ᱠᱟᱥᱴᱚᱢᱟᱨᱤ ᱞᱚ ᱞᱟᱹᱜᱩ᱾ ᱟᱨ ᱠᱤᱪᱷᱩ ᱯᱷᱚᱞᱥ ᱠᱮᱥ ᱠᱚᱨᱟᱣ ᱦᱩᱭ ᱠᱟᱱᱟ, ᱚᱱᱟ ᱯᱷᱚᱞᱥ ᱠᱮᱥ ᱡᱟᱛᱮ ᱠᱚ ᱨᱤᱢᱩᱵᱷ ᱩᱥᱟᱹᱨᱟᱛᱮ᱾ ᱟᱨ ᱦᱩᱭᱩᱜ ᱠᱟᱱᱟ ᱡᱚᱞᱯᱟᱭᱜᱩᱲᱤ ᱡᱮᱞᱟ ᱨᱮ ᱚᱠᱟᱴᱟᱜ ᱢᱮᱴᱟᱞᱤᱠ ᱵᱞᱚᱠ ᱨᱮ ᱵᱤᱨᱥᱟ ᱢᱩᱱᱰᱟ ᱢᱩᱨᱛᱤ ᱠᱚ ᱫᱷᱚᱝᱥᱚ ᱞᱮᱫ, ᱩᱱᱠᱩ ᱚᱯᱚᱨᱟᱫᱷᱤ ᱚᱵᱤᱞᱚᱢᱵᱮ ᱜᱨᱮᱯᱛᱟᱨ ᱠᱚᱨᱟᱣ ᱠᱚ ᱦᱩᱭᱩᱜᱼᱟ᱾ ᱟᱨ ᱢᱤᱫᱴᱮᱱ ᱤᱢᱯᱚᱨᱴᱮᱱᱴ ᱴᱨᱟᱭᱵᱟᱞ ᱯᱟᱨᱠ ᱚᱠᱟᱴᱟᱜ ᱦᱩᱭᱩᱜ, ᱚᱱᱟ ᱴᱨᱟᱭᱵᱟᱞ ᱯᱟᱨᱠ ᱛᱮᱭᱟᱨ ᱡᱚᱠᱷᱟᱡ ᱱᱤᱭᱟᱹ ᱟᱵᱚ ᱡᱮᱞᱟ ᱨᱮᱱ ᱵᱤᱵᱷᱤᱱᱱᱚ ᱡᱮ ᱥᱚᱝᱜᱚᱴᱷᱚᱱ ᱢᱮᱱᱟᱜ ᱠᱚ, ᱩᱱᱠᱩ ᱱᱮᱛᱟᱣᱟᱜ ᱢᱚᱛᱟᱢᱚᱛ ᱟᱨᱠᱤ ᱜᱩᱨᱩᱛᱛᱚ ᱮᱢᱚᱜ ᱦᱩᱭᱩᱜᱼᱟ᱾ ᱵᱟᱠᱷᱟᱡ ᱴᱨᱟᱭᱵᱟᱞ ᱯᱟᱨᱠ ᱠᱚ ᱛᱮᱭᱟᱨ ᱮᱫᱟ ᱟᱠᱚ ᱞᱮᱠᱟ, ᱚᱸᱰᱮ ᱡᱟᱛᱮ ᱟᱹᱨᱤᱪᱟᱹᱞᱤ ᱴᱷᱤᱠ ᱴᱷᱟᱠ ᱛᱟᱦᱮᱱ, ᱵᱤᱨᱥᱟᱹ ᱢᱩᱱᱰᱟᱹ, ᱥᱤᱫᱩ ᱠᱟᱹᱱᱩ, ᱥᱮ ᱯᱷᱩᱞᱳ ᱡᱷᱟᱱᱚᱣᱟᱜ ᱩᱲᱜᱟᱹᱱ ᱢᱩᱴᱷᱟᱹᱱ ᱡᱟᱛᱮ ᱢᱚᱡᱽ ᱛᱮ ᱛᱮᱭᱟᱨᱚᱜ, ᱡᱮᱢᱚᱱ ᱛᱮᱢᱚᱱ ᱛᱮᱭᱟᱨ ᱠᱮᱫᱟ ᱚᱱᱠᱟ ᱫᱚ ᱵᱟᱝ᱾ ᱚᱱᱟ ᱤᱭᱟᱹᱛᱮ ᱡᱚᱠᱷᱚᱱ ᱴᱨᱟᱭᱵᱟᱞ ᱯᱟᱨᱠ ᱛᱮᱭᱟᱨᱚᱜ, ᱡᱟᱛᱮ ᱟᱞᱮᱭᱟᱜ ᱢᱚᱛᱟᱢᱚᱛ, ᱥᱚᱝᱜᱚᱴᱷᱚᱱ ᱢᱚᱛᱟᱢᱚᱛ ᱡᱟᱛᱮ ᱯᱨᱚᱥᱟᱥᱚᱱ ᱡᱟᱛᱮ ᱠᱚ ᱦᱟᱛᱟᱣ, ᱚᱱᱟ ᱜᱮ ᱤᱭᱟᱹ᱾ ᱮᱠᱟᱞ, ᱢᱮᱱᱠᱷᱟᱱ ᱱᱚᱰᱮ ᱟᱨᱦᱚᱸ ᱢᱤᱫᱴᱟᱝ ᱠᱩᱠᱞᱤ ᱡᱮ ᱡᱟᱦᱟᱸᱭ ᱚᱸᱰᱮ ᱦᱚᱲ ᱢᱮᱱᱟᱜ ᱟᱠᱟᱫ ᱠᱚᱣᱟ, ᱱᱤᱛ ᱠᱚ ᱮᱥᱮᱫ ᱫᱚᱦᱚ ᱟᱠᱟᱫᱟ, ᱵᱟᱝᱢᱟ ᱟᱸᱡᱚᱢᱚᱜ ᱠᱟᱱᱟ ᱡᱮ ᱩᱱᱠᱩᱣᱟᱜ ᱢᱟ ᱦᱟᱥᱟ ᱡᱟᱭᱜᱟ ᱵᱟᱹᱱᱩᱜ ᱛᱟᱠᱚᱣᱟ, ᱛᱟᱦᱚᱞᱮ ᱚᱠᱟ ᱛᱮᱠᱚ ᱪᱟᱞᱟᱜᱼᱟ? ᱟᱹᱰᱤ ᱮᱲᱮ ᱠᱟᱛᱷᱟ, 100% ᱮᱲᱮ ᱠᱟᱛᱷᱟ ᱠᱟᱱᱟ᱾ ᱯᱨᱚᱛᱛᱮᱠᱟᱜ ᱚᱲᱟᱜ ᱢᱮᱱᱟᱜᱼᱟ᱾ ᱠᱤᱪᱷᱩ ᱦᱚᱲ ᱫᱚᱠᱚ ᱪᱟᱹᱠᱨᱤ ᱠᱟᱱᱟ ᱠᱚ, ᱵᱟᱨᱭᱟ ᱯᱷᱮᱢᱮᱞᱤ ᱩᱱᱠᱩ ᱪᱟᱹᱠᱨᱤ ᱠᱟᱱᱟ ᱠᱚ, ᱵᱟᱱᱟᱨ ᱜᱮ ᱦᱮᱞᱛᱷ ᱰᱤᱯᱟᱨᱴᱢᱮᱱᱴ ᱨᱮ ᱪᱟᱹᱠᱨᱤ ᱠᱟᱱᱟ᱾ ᱟᱨ ᱵᱟᱨ ᱯᱮ ᱦᱚᱲᱟᱜ ᱫᱟᱞᱟᱱ ᱚᱲᱟᱜ ᱢᱮᱱᱟᱜᱼᱟ, ᱞᱟᱹᱭ ᱛᱮᱵᱮᱱ ᱯᱟᱹᱛᱭᱟᱹᱜᱼᱟ ᱥᱮ ᱵᱟᱝ, ᱫᱟᱞᱟᱱ ᱚᱲᱟᱜ ᱢᱮᱱᱟᱜᱼᱟ, ᱡᱚᱛᱚ ᱦᱚᱲᱟᱜ ᱚᱲᱟᱜ ᱢᱮᱱᱟᱜᱼᱟ᱾ ᱠᱤᱪᱷᱩ ᱠᱤᱪᱷᱩ ᱦᱚᱲ ᱯᱟᱴᱴᱟ ᱠᱚ ᱧᱟᱢ ᱠᱟᱜᱼᱟ, ᱟᱵᱟᱨ ᱢᱤᱥᱚᱱ ᱠᱷᱚᱱ ᱚᱲᱟᱜ ᱫᱩᱣᱟᱹᱨ ᱠᱚ ᱧᱟᱢ ᱠᱟᱜᱼᱟ, ᱤᱱᱫᱨᱟ ᱟᱵᱟᱥ ᱠᱷᱚᱱ ᱚᱲᱟᱜ ᱠᱚᱠᱚ ᱧᱟᱢ ᱠᱟᱜᱼᱟ, ᱡᱚᱛᱚ ᱚᱲᱟᱜ ᱫᱩᱣᱟᱹᱨ ᱡᱚᱛᱚ ᱢᱮᱱᱟᱜ ᱛᱟᱠᱚᱣᱟ᱾ ᱱᱩᱠᱩ ᱫᱚ ᱮᱴᱟᱜ ᱦᱚᱲᱟᱜ ᱥᱚᱲᱚᱡᱚᱱᱛᱨᱚ ᱛᱮ ᱚᱱᱟ ᱡᱚᱢᱤ, ᱡᱮᱦᱮᱛᱩ ᱟᱹᱰᱤ ᱫᱟᱢᱟᱱ ᱡᱚᱢᱤ ᱠᱟᱱᱟ, ᱚᱱᱟ ᱞᱳᱵᱷ ᱨᱮᱠᱚ ᱯᱟᱲᱟᱣᱱᱟ᱾ ᱚᱱᱟ ᱜᱮᱞᱮ ᱦᱩᱫᱤᱥᱚᱜ ᱠᱟᱱᱟ, ᱚᱱᱟ ᱞᱳᱵᱷ ᱠᱟᱨᱚᱱ ᱛᱮ ᱯᱟᱥᱮᱡ ᱱᱚᱣᱟ ᱫᱚ ᱦᱩᱭ ᱠᱟᱱᱟ᱾ ᱠᱟᱨᱚᱱ ᱚᱸᱰᱮ ᱫᱚ ᱵᱷᱩᱢᱤᱦᱤᱱ ᱫᱚ ᱪᱤᱞᱤ ᱦᱚᱸ ᱵᱟᱹᱱᱩᱜ ᱠᱚᱣᱟ, ᱚᱠᱚᱭ ᱦᱚᱸ ᱵᱟᱹᱱᱩᱜ ᱠᱚᱣᱟ᱾ ᱢᱮᱱᱠᱷᱟᱱ ᱚᱸᱰᱮ ᱡᱟᱦᱟᱸᱭ ᱢᱮᱱᱟᱜ ᱠᱚᱣᱟ, ᱩᱱᱠᱩ ᱦᱚᱸᱛᱚ ᱥᱟᱱᱛᱟᱲ ᱠᱟᱱ ᱜᱮᱭᱟ ᱠᱚ᱾ ᱮᱱᱠᱷᱟᱱ ᱥᱟᱱᱛᱟᱲᱟᱜ ᱩᱛᱱᱟᱹᱣ ᱥᱮ ᱥᱟᱱᱛᱟᱲᱟᱜ ᱱᱟᱯᱟᱭ, ᱥᱟᱱᱛᱟᱲᱟᱜ ᱵᱷᱟᱹᱞᱟᱹᱭ ᱦᱩᱭᱩᱜᱚᱜ ᱢᱟ, ᱥᱤᱫᱩ ᱠᱟᱹᱱᱩᱣᱟᱜ ᱢᱩᱴᱷᱟᱹᱱ ᱦᱩᱭᱩᱜᱚᱜ ᱢᱟ, ᱟᱹᱫᱤᱵᱟᱹᱥᱤ ᱯᱟᱨᱠ ᱦᱩᱭᱩᱜᱚᱜ ᱢᱟ, ᱪᱮᱫᱟᱜ ᱵᱟᱠᱚ ᱠᱷᱚᱡᱚᱜ ᱠᱟᱱᱟ ᱛᱟᱦᱚᱞᱮ ᱩᱱᱠᱩ? ᱥᱟᱱᱛᱟᱲ ᱠᱚ ᱦᱩᱭ ᱫᱟᱲᱮᱭᱟᱜᱼᱟ, ᱠᱤᱱᱛᱩ ᱚᱸᱰᱮ ᱡᱮ ᱟᱹᱫᱤᱵᱟᱹᱥᱤ ᱯᱟᱨᱠ ᱨᱮ ᱵᱤᱨ ᱵᱟᱱᱴᱟ ᱠᱚᱣᱟᱜ ᱧᱩᱛᱩᱢ ᱩᱫᱽᱜᱟᱹᱱᱚᱜ, ᱚᱸᱰᱮ ᱩᱲᱜᱟᱹᱱ ᱢᱩᱴᱷᱟᱹᱱ ᱛᱮᱭᱟᱨᱚᱜ, ᱩᱱᱠᱩ ᱵᱟᱠᱚ ᱠᱷᱚᱡᱚᱜ ᱠᱟᱱᱟ᱾ ᱛᱟᱦᱚᱞᱮ ᱟᱞᱮ ᱫᱚ ᱪᱮᱫ ᱞᱮ ᱦᱩᱫᱤᱥᱟ? ᱩᱱᱠᱩ ᱫᱚ ᱮᱠᱪᱩᱭᱮᱞᱤ ᱥᱟᱱᱛᱟᱲ ᱠᱟᱱᱟ ᱠᱚ ᱥᱮ ᱥᱟᱱᱛᱟᱲ ᱢᱟᱭᱟᱢ ᱢᱮᱱᱟᱜ ᱛᱟᱠᱚᱣᱟ ᱥᱮ ᱵᱟᱝ, ᱚᱱᱟ ᱞᱮ ᱦᱩᱫᱤᱥᱚᱜ ᱠᱟᱱᱟ᱾ ᱯᱟᱥᱮᱡ ᱵᱟᱹᱱᱩᱜ ᱛᱟᱠᱚᱣᱟ᱾ ᱟᱞᱮ ᱢᱟᱞᱮ ᱟᱸᱡᱚᱢ ᱮᱫᱟ ᱱᱚᱰᱮ ᱛᱷᱟᱨᱰ ᱯᱟᱨᱥᱮᱱ ᱡᱟᱦᱟᱸᱭ ᱵᱚᱞᱚ ᱠᱟᱛᱮᱫ ᱦᱚᱲ ᱦᱚᱲ, ᱟᱹᱫᱤᱵᱟᱹᱥᱤ ᱟᱹᱫᱤᱵᱟᱹᱥᱤ ᱛᱟᱞᱟᱨᱮ ᱛᱟᱯᱟᱢᱮ ᱥᱤᱨᱡᱟᱹᱣ ᱦᱚᱪᱚᱭ ᱞᱟᱹᱜᱤᱫᱚᱜ ᱠᱟᱱᱟ᱾ ᱛᱷᱟᱨᱰ ᱯᱟᱨᱥᱮᱱ ᱚᱠᱟ ᱞᱮᱠᱟ ᱟᱞᱮ ᱫᱚ ᱵᱟᱞᱮ ᱵᱟᱲᱟᱭᱟ᱾ ᱚᱠᱚᱭ ᱠᱚ ᱚᱯᱳᱡᱤᱴ ᱠᱟᱱᱟ ᱠᱚ, ᱩᱱᱠᱩ ᱜᱮᱞᱮ ᱢᱮᱛᱟ ᱠᱚ ᱠᱟᱱᱟ, ᱱᱮᱦᱚᱨ ᱠᱚ ᱠᱟᱱᱟᱞᱮ, ᱚᱱᱟ ᱚᱪᱚᱜᱚᱜ ᱯᱮ᱾ ᱟᱨ ᱵᱟᱯᱮ ᱚᱪᱚᱜᱚᱜ ᱠᱷᱟᱡ, ᱯᱨᱚᱥᱟᱥᱚᱱ ᱴᱷᱮᱱ ᱚᱠᱟ ᱞᱮᱠᱟ ᱴᱟᱭᱤᱢ ᱞᱮ ᱮᱢ ᱠᱟᱜᱼᱟ, ᱚᱱᱟ ᱡᱩᱫᱤ ᱵᱟᱝ ᱦᱩᱭᱩᱜ ᱠᱷᱟᱡ, ᱛᱟᱦᱚᱞᱮ ᱵᱨᱤᱦᱚᱛᱛᱚᱨ ᱟᱱᱫᱳᱞᱚᱱ ᱞᱮ ᱠᱚᱨᱟᱣᱟ᱾ ᱠᱷᱟᱹᱞᱤ ᱱᱤᱭᱟᱹ ᱢᱚᱛᱚ ᱟᱱᱫᱳᱞᱚᱱ ᱫᱚ ᱵᱟᱝ, ᱮᱠᱫᱚᱢ ᱜᱚᱱᱚ ᱟᱱᱫᱳᱞᱚᱱ ᱞᱮ ᱛᱮᱭᱟᱨᱟ᱾ ᱠᱷᱟᱹᱞᱤ ᱱᱤᱭᱟᱹ ᱡᱮᱞᱟ ᱨᱮᱫᱚ ᱵᱟᱝ, ᱯᱟᱨᱥᱚᱵᱚᱨᱛᱤ ᱩᱛᱛᱚᱨ ᱵᱚᱝᱜᱚ ᱡᱟ ᱜᱚᱴᱟ ᱨᱮᱜᱮ ᱱᱤᱭᱟᱹ ᱢᱤᱫᱴᱮᱱ ᱜᱚᱱᱚ ᱟᱱᱫᱳᱞᱚᱱ ᱞᱮ ᱛᱮᱭᱟᱨᱟ᱾ ᱚᱱᱟ ᱜᱚᱱᱚ ᱟᱱᱫᱳᱞᱚᱱ ᱩᱱᱠᱩ ᱚᱸᱰᱮ ᱠᱷᱚᱱ ᱨᱟᱠᱟᱵ ᱛᱮᱜᱮ ᱦᱩᱭᱩᱜ ᱛᱟᱠᱚᱣᱟ᱾ ᱵᱟᱠᱚ ᱤᱭᱟᱹ ᱠᱷᱟᱡ, ᱵᱟᱠᱷᱟᱡ ᱩᱱᱠᱩ ᱫᱚ ᱫᱤᱥᱚᱢ ᱨᱮᱱ ᱟᱨᱠᱤ ᱢᱟᱱᱣᱟ ᱨᱮᱱ ᱵᱟᱹᱭᱨᱤ ᱠᱚ ᱛᱮᱭᱟᱨᱚᱜᱼᱟ᱾ ᱚᱱᱟ ᱨᱮᱱᱟᱜ ᱟᱹᱰᱤ ᱵᱟᱡᱮ ᱦᱩᱭᱩᱜᱼᱟ, ᱩᱱᱠᱩ ᱯᱚᱠᱠᱷᱮ ᱵᱟᱝ ᱢᱚᱡᱚᱜᱼᱟ᱾ ᱟᱢ ᱢᱮᱱᱫᱟ 72 ᱜᱷᱚᱱᱴᱟ ᱢᱩᱫᱽᱨᱮ ᱩᱱᱠᱩ ᱠᱚ ᱚᱪᱚᱜᱚᱜ ᱢᱟ ᱥᱮᱠᱚ ᱚᱪᱚᱜ ᱠᱚᱢᱟ᱾ 72 ᱜᱷᱚᱱᱴᱟ ᱢᱟᱱᱮ ᱧᱮᱞ ᱧᱮᱞ ᱛᱮᱜᱮ ᱛᱚ ᱯᱟᱨᱚᱢ ᱩᱛᱟᱹᱨᱚᱜᱼᱟ᱾ ᱚᱱᱟ 72 ᱜᱷᱚᱱᱴᱟ ᱢᱟ ᱟᱨ ᱠᱤᱪᱷᱩ ᱜᱷᱟᱹᱲᱤᱡ ᱛᱟᱭᱚᱢ ᱠᱷᱟᱱ ᱜᱮ᱾ ᱡᱩᱫᱤ ᱵᱟᱠᱚ ᱚᱪᱚᱜᱚᱜᱼᱟ, ᱩᱱ ᱚᱠᱛᱚ ᱟᱯᱮᱭᱟᱜ ᱥᱴᱮᱯ ᱪᱮᱫ ᱠᱟᱱ ᱛᱟᱯᱮᱭᱟ? ᱤᱢᱤᱰᱤᱭᱮᱴ ᱥᱴᱮᱯ ᱪᱮᱫ ᱯᱮ ᱦᱟᱛᱟᱣ ᱞᱟᱹᱜᱤᱫ? 72 ᱜᱷᱚᱱᱴᱟ ᱩᱴᱷᱟᱹᱣ ᱨᱮᱱᱟᱜ ᱡᱟᱦᱟᱱ ᱚᱥᱩᱵᱤᱫᱷᱟ ᱵᱟᱹᱱᱩᱜᱼᱟ, ᱚᱲᱟᱜ ᱫᱩᱣᱟᱹᱨ ᱛᱚ ᱢᱮᱱᱟᱜ ᱛᱟᱠᱚ᱾ ᱡᱮ ᱚᱸᱰᱮ ᱠᱷᱚᱡ ᱠᱚ ᱪᱟᱞᱟᱜᱼᱟ ᱟᱨ ᱫᱟᱨᱮ ᱵᱩᱴᱟᱹ ᱠᱚᱨᱮ ᱛᱟᱦᱮᱱᱟ, ᱚᱱᱟ ᱛᱚ ᱵᱟᱝ᱾ ᱚᱲᱟᱜ ᱫᱩᱣᱟᱹᱨ ᱦᱚᱸ ᱡᱚᱛᱚ ᱢᱮᱱᱟᱜᱼᱟ᱾ ᱟᱨ ᱚᱸᱰᱮ ᱚᱲᱟᱜ ᱫᱩᱣᱟᱹᱨ ᱦᱚᱸ ᱵᱟᱝ ᱛᱟᱦᱮᱸ ᱠᱟᱱᱟ, ᱚᱱᱟ ᱡᱟᱥᱴ ᱚᱱᱟ ᱫᱚ ᱫᱚᱠᱷᱚᱞ ᱞᱟᱹᱜᱤᱫ ᱚᱱᱟ ᱛᱤᱨᱯᱚᱞ ᱠᱚᱠᱚ ᱴᱟᱸᱜᱟᱣ ᱠᱟᱜᱼᱟ, ᱚᱱᱟ ᱦᱚᱸ ᱦᱚᱞᱟ ᱢᱟᱸᱫᱷᱮᱨ᱾ ᱛᱟᱦᱚᱞᱮ ᱢᱟ ᱯᱷᱟᱸᱠᱟ ᱛᱟᱦᱮᱸ ᱠᱟᱱ, 2 ᱫᱤᱱ ᱞᱟᱦᱟᱨᱮ ᱚᱠᱟᱴᱟᱜ ᱫᱟᱜ ᱞᱮ, ᱫᱟᱜ ᱨᱮᱱᱟᱜ ᱪᱷᱚᱵᱤ ᱞᱮ ᱮᱢᱟ ᱯᱮᱭᱟ, ᱚᱸᱰᱮ ᱫᱚ ᱯᱷᱟᱸᱠᱟ ᱢᱟᱴᱷ᱾ ᱱᱩᱠᱩ ᱫᱚ ᱚᱱᱟ ᱡᱟᱭᱜᱟ ᱫᱮᱠᱷᱤ ᱛᱩᱞᱩᱡ ᱠᱚ ᱫᱚᱠᱷᱚᱞ ᱠᱟᱜᱼᱟ᱾ ᱦᱮᱸ, ᱟᱞᱮ ᱞᱮ ᱱᱮᱦᱚᱨ ᱠᱚ ᱠᱟᱱᱟ ᱚᱸᱰᱮ ᱠᱷᱚᱱ ᱡᱟᱛᱮ ᱠᱚ ᱩᱴᱷᱟᱹᱜ, ᱵᱟᱠᱷᱟᱡ ᱯᱨᱚᱥᱟᱥᱚᱱᱟᱜ ᱨᱟᱸᱜᱟᱣ ᱨᱮᱦᱚᱸ ᱯᱟᱲᱟᱜᱼᱟ ᱟᱨ ᱥᱚᱢᱟᱡᱽ ᱨᱮᱱᱟᱜ ᱨᱟᱸᱜᱟᱣ ᱢᱟ ᱛᱟᱦᱮᱱ ᱜᱮ᱾ ᱱᱚᱣᱟ ᱜᱷᱚᱴᱚᱱᱟ ᱨᱮ ᱠᱤ ᱨᱟᱡᱽᱱᱤᱛᱤ ᱨᱮᱱᱟᱜ ᱡᱟᱦᱟᱱᱟᱜ ᱪᱷᱳᱣᱟ ᱢᱮᱱᱟᱜ ᱟᱠᱟᱫᱟ? ᱪᱮᱫ ᱢᱚᱱᱮ ᱦᱩᱭᱩᱜ ᱠᱟᱱᱟ ᱟᱯᱮᱭᱟᱜ? ᱨᱟᱡᱽᱱᱤᱛᱤ ᱫᱚ ᱵᱟᱹᱱᱩᱜᱼᱟ, ᱱᱩᱠᱩ ᱦᱚᱲᱟᱜ ᱡᱤᱫᱽᱫᱤ ᱠᱟᱱᱟ ᱱᱤᱭᱟᱹ ᱫᱚ, ᱨᱟᱡᱽᱱᱤᱛᱤ ᱫᱚ ᱵᱟᱹᱱᱩᱜᱼᱟ ᱚᱸᱰᱮ ᱫᱚ᱾ ᱨᱟᱡᱽᱱᱤᱛᱤ ᱫᱚ ᱵᱟᱹᱱᱩᱜᱼᱟ, ᱥᱩᱫᱷᱩ ᱦᱚᱲᱟᱜ ᱡᱤᱫᱽᱫᱤ ᱠᱟᱱᱟ ᱥᱮ ᱦᱚᱲ ᱦᱚᱲ ᱛᱟᱞᱟᱨᱮ ᱢᱤᱫᱴᱟᱝ ᱛᱟᱯᱟᱢ ᱠᱷᱟᱹᱯᱟᱹᱨᱤ ᱦᱩᱭᱩᱜ ᱠᱟᱱᱟ᱾ ᱟᱫᱚ ᱟᱞᱮ ᱢᱟ ᱱᱚᱝᱠᱟ ᱦᱚᱸᱞᱮ ᱟᱸᱡᱚᱢ ᱮᱫᱟ ᱡᱮ ᱵᱟᱝᱢᱟ ᱢᱤᱫ ᱯᱟᱦᱴᱟ ᱫᱚ ᱚᱠᱚᱭ ᱪᱚᱝ ᱯᱚᱭᱥᱟ ᱠᱚᱠᱚ ᱡᱚᱢ ᱟᱠᱟᱫᱟ᱾ ᱟᱯᱮ ᱠᱤ ᱱᱚᱣᱟ ᱠᱚᱯᱮ ᱟᱸᱡᱚᱢ ᱟᱠᱟᱫᱟ? ᱚᱱᱟ ᱫᱚ ᱩᱱᱠᱩ ᱠᱚ ᱞᱟᱹᱭ ᱫᱟᱲᱮᱭᱟᱜᱼᱟ, ᱡᱮᱦᱮᱛᱩ ᱩᱱᱠᱩ ᱡᱚᱢᱤ ᱨᱮ ᱢᱮᱱᱟᱜ ᱠᱚᱣᱟ, ᱡᱚᱢᱤ ᱫᱚᱠᱷᱚᱞ ᱨᱮᱫᱚ ᱟᱞᱮ ᱫᱚ ᱵᱟᱹᱱᱩᱜ ᱞᱮᱭᱟ, ᱡᱚᱢᱤ ᱯᱚᱡᱤᱥᱚᱱ ᱨᱮ ᱩᱱᱠᱩ ᱢᱮᱱᱟᱜ ᱠᱚᱣᱟ᱾ ᱯᱚᱭᱥᱟ ᱨᱮᱱᱟᱜ ᱞᱮᱱᱫᱮᱱ ᱦᱩᱭᱩᱜ ᱠᱷᱟᱡ ᱩᱱᱠᱩ ᱫᱟᱨᱟᱭ ᱛᱮᱜᱮ ᱦᱩᱭᱩᱜᱼᱟ᱾ ᱵᱟᱲᱮ ᱦᱚᱲ ᱚᱠᱚᱭ ᱡᱚᱢᱤ ᱠᱷᱚᱡ ᱵᱷᱮᱜᱟᱨ ᱨᱮ ᱢᱮᱱᱟᱜ ᱠᱚᱣᱟ, ᱪᱤᱠᱟᱹᱛᱮ ᱯᱚᱭᱥᱟ ᱠᱚ ᱞᱮᱱᱫᱮᱱᱟ? ᱮᱠᱟᱞ, ᱚᱱᱟ ᱢᱟ ᱦᱮᱸ ᱜᱮ ᱠᱟᱱᱟ᱾ ᱟᱫᱚ ᱡᱟᱦᱟᱸ ᱞᱮᱠᱟ ᱟᱞᱮ ᱞᱮ ᱟᱸᱡᱚᱢ ᱟᱠᱟᱫ ᱛᱟᱦᱮᱸᱫ ᱡᱮ ᱟᱭᱢᱟ ᱜᱚᱴᱟᱝ ᱟᱹᱫᱤᱵᱟᱹᱥᱤ ᱥᱚᱝᱜᱚᱴᱷᱚᱱ, ᱟᱭᱢᱟ ᱜᱚᱴᱟᱝ ᱟᱹᱫᱤᱵᱟᱹᱥᱤ ᱱᱚᱰᱮ ᱠᱚ ᱥᱮᱴᱮᱨᱚᱜᱼᱟ, ᱞᱤᱰᱟᱨ ᱠᱚ, ᱟᱭᱢᱟ ᱦᱚᱲ ᱠᱚ ᱥᱮᱴᱮᱨᱚᱜᱼᱟ, ᱢᱮᱱᱠᱷᱟᱱ ᱚᱱᱠᱟ ᱵᱷᱟᱵᱛᱮ ᱡᱚᱢᱟᱭᱮᱛ ᱢᱟ ᱵᱟᱝᱞᱮ ᱧᱮᱞ ᱧᱟᱢᱮᱫ, ᱟᱹᱰᱤ ᱠᱚᱢ ᱦᱚᱲ ᱞᱮ ᱧᱮᱞᱮᱫ ᱯᱮᱭᱟ᱾ ᱚᱱᱟ ᱫᱚ ᱯᱨᱚᱥᱟᱥᱚᱱ ᱦᱚᱞᱟ ᱟᱹᱰᱤ ᱟᱸᱴ ᱠᱚ ᱱᱮᱦᱚᱨᱟᱜ ᱞᱮᱭᱟ, ᱦᱚᱞᱟ ᱮᱠᱫᱚᱢ ᱧᱤᱫᱟᱹ 11ᱴᱟ ᱫᱷᱟᱹᱵᱤᱡ ᱜᱟᱞᱢᱟᱨᱟᱣ ᱦᱩᱭ ᱠᱟᱱᱟ᱾ ᱟᱵᱮᱱ ᱵᱮᱱ ᱛᱟᱦᱮᱸ ᱠᱟᱱ ᱜᱮᱭᱟ ᱡᱟᱹᱱᱤᱡ ᱯᱨᱚᱛᱷᱚᱢ ᱥᱮᱫ ᱫᱚ᱾ ᱮᱠᱫᱚᱢ ᱠᱚ ᱢᱮᱱ ᱠᱮᱫᱟ ᱡᱮ ᱚᱸᱰᱮ ᱢᱤᱫᱴᱟᱝ ᱜᱚᱱᱰᱚᱜᱳᱞ ᱦᱩᱭ ᱞᱮᱱᱠᱷᱟᱱ ᱞᱚ ᱮᱱᱰ ᱚᱨᱰᱟᱨ ᱥᱚᱢᱚᱥᱥᱟ ᱦᱩᱭᱩᱜᱼᱟ, ᱥᱟᱢᱱᱮ ᱯᱚᱧᱪᱟᱭᱮᱛ, ᱟᱞᱮ ᱠᱚᱣᱟᱜ ᱥᱚᱢᱚᱥᱥᱟ ᱦᱩᱭᱩᱜᱼᱟ, ᱯᱨᱚᱥᱟᱥᱚᱱᱟᱜ ᱥᱚᱢᱚᱥᱥᱟ ᱦᱩᱭᱩᱜᱼᱟ᱾ ᱛᱚ ᱯᱨᱚᱥᱟᱥᱚᱱᱟᱜ ᱠᱟᱛᱷᱟ ᱟᱸᱡᱚᱢ ᱦᱩᱭᱩᱜᱼᱟ, ᱩᱱᱠᱩ ᱦᱚᱸ ᱛᱚ ᱢᱟᱱᱣᱟ ᱠᱟᱱᱟ, ᱩᱱᱠᱩᱣᱟᱜ ᱪᱟᱹᱠᱨᱤ ᱛᱚ ᱵᱟᱧᱪᱟᱣ ᱦᱩᱭᱩᱜᱼᱟ᱾ ᱟᱨ ᱯᱨᱚᱥᱟᱥᱚᱱ ᱡᱟᱛᱮ ᱱᱤᱭᱟᱹ ᱟᱵᱚ ᱦᱚᱲ ᱦᱚᱲ ᱛᱟᱯᱟᱢ ᱨᱮ ᱡᱟᱛᱮ ᱡᱟᱦᱟᱱ ᱚᱥᱩᱵᱤᱫᱷᱟ ᱨᱮ ᱵᱟᱭ ᱯᱟᱲᱟᱜ, ᱚᱱᱟ ᱤᱭᱟᱹᱛᱮ ᱟᱞᱮ ᱞᱮ ᱥᱟᱢᱵᱲᱟᱣ ᱮᱱᱟ ᱟᱨᱠᱤ, ᱦᱚᱲ ᱵᱟᱞᱮ ᱟᱹᱜᱩ ᱞᱮᱫ ᱠᱚᱣᱟ, ᱵᱟᱠᱷᱟᱡ ᱫᱚ ᱯᱨᱚᱪᱩᱨ ᱦᱚᱲ ᱢᱮᱱᱟᱜ ᱠᱚᱣᱟ᱾ ᱟᱭᱢᱟ ᱦᱚᱲ᱾ ᱢᱮᱱᱠᱷᱟᱱ ᱩᱱᱠᱩ ᱦᱚᱲ ᱦᱚᱸᱛᱚ ᱠᱚ ᱢᱚᱱᱮᱭᱟ ᱡᱮ ᱦᱚᱴᱟᱛ ᱟᱞᱮ ᱧᱤᱫᱟᱹ ᱵᱮᱲᱟ ᱠᱚ ᱢᱮᱛᱟᱣᱟᱞᱮ ᱠᱟᱱᱟ, ᱜᱟᱯᱟ ᱫᱚ ᱟᱞᱚᱯᱮ ᱦᱤᱡᱩᱜᱼᱟ, ᱛᱟᱦᱚᱞᱮ ᱩᱱᱠᱩ ᱵᱷᱤᱛᱤᱨ ᱨᱮ ᱠᱤ ᱱᱮᱜᱮᱴᱤᱵᱷᱤᱴᱤ ᱵᱟᱝ ᱛᱮᱭᱟᱨᱚᱜᱼᱟ? ᱵᱟᱝ, ᱟᱞᱮ ᱢᱩᱫᱽ ᱨᱮᱫᱚ ᱚᱱᱠᱟᱱ ᱤᱭᱟᱹ ᱫᱚ ᱵᱟᱹᱱᱩᱜᱼᱟ᱾ ᱟᱞᱮ ᱚᱠᱚᱭ ᱠᱚᱠᱚ ᱦᱚᱦᱚ ᱟᱠᱟᱫ ᱞᱮᱭᱟ, ᱦᱚᱦᱚ ᱟᱠᱟᱫ ᱠᱚᱣᱟ, ᱩᱱᱠᱩ ᱫᱚ ᱟᱞᱮᱭᱟᱜ ᱠᱟᱛᱷᱟ ᱠᱚ ᱟᱸᱡᱚᱢᱟ ᱟᱨ ᱯᱩᱨᱟᱹ ᱟᱞᱮ ᱪᱮᱛᱟᱱ ᱨᱮ ᱵᱤᱥᱥᱟᱥ ᱢᱮᱱᱟᱜ ᱛᱟᱠᱚᱣᱟ᱾ ᱩᱱᱠᱩ ᱢᱟ ᱩᱱ ᱚᱠᱛᱮ ᱨᱮᱜᱮ ᱠᱚ ᱨᱚᱲ ᱠᱮᱫᱟ ᱡᱮ ᱱᱚᱰᱮ ᱫᱚ ᱟᱞᱮ ᱫᱚ ᱥᱤᱫᱩ ᱠᱟᱹᱱᱦᱩ ᱯᱟᱨᱠ ᱫᱚ ᱵᱟᱞᱮ ᱦᱩᱭ ᱦᱚᱪᱚᱭᱟ, ᱟᱨᱦᱚᱸ ᱡᱩᱢᱤ ᱮᱴᱟᱜ ᱮᱴᱟᱜ ᱡᱟᱭᱜᱟ ᱨᱮ ᱦᱮᱱᱟᱜᱼᱟ, ᱮᱴᱟᱜ ᱮᱴᱟᱜ ᱡᱟᱭᱜᱟ ᱨᱮ ᱡᱩᱢᱤ ᱦᱮᱱᱟᱜᱼᱟ, ᱚᱱᱠᱟ ᱜᱮ ᱵᱷᱮᱥ ᱞᱮᱱᱰ ᱦᱮᱱᱟᱜᱼᱟ, ᱛᱚ ᱚᱸᱰᱮ ᱠᱚ ᱵᱮᱱᱟᱣ ᱦᱚᱪᱚᱣᱟᱱ᱾ ᱩᱱᱠᱩ ᱠᱚ ᱢᱮᱱ ᱠᱮᱫᱟ, ᱟᱫᱚ ᱱᱤᱭᱟᱹ ᱜᱮ ᱩᱱᱠᱩ ᱫᱮ ᱥᱚᱨᱠᱟᱨ ᱫᱚ ᱠᱤ ᱵᱟᱨ ᱵᱟᱨ ᱚᱠᱟᱨᱮ, ᱟᱫᱚ ᱩᱱᱤ ᱫᱚ ᱛᱤᱱᱟᱹᱜ ᱫᱚᱢ ᱩᱱᱤ ᱫᱚ ᱯᱟᱨᱠ ᱮ ᱯᱟᱥᱟ? ᱱᱚᱣᱟ ᱦᱚᱸ ᱢᱤᱫᱴᱟᱝ ᱵᱷᱟᱵᱽᱱᱟ ᱨᱮᱭᱟᱜ ᱠᱟᱛᱷᱟ᱾ ᱡᱟ ᱢᱤᱫ ᱫᱚᱢᱮ ᱮᱢ ᱠᱟᱱᱟ, ᱮᱢ ᱡᱤᱱᱤᱥ, ᱟᱨ ᱩᱱᱠᱩ ᱫᱚᱠᱚ ᱢᱮᱱᱫᱟ ᱟᱨᱦᱚᱸ ᱮᱴᱟᱜ ᱨᱮ ᱦᱩᱭ ᱦᱚᱪᱚᱣᱟᱱ᱾ ᱛᱚ ᱱᱚᱝᱠᱟ ᱛᱚ ᱵᱟᱝ ᱦᱩᱭ ᱫᱟᱲᱮᱭᱟᱜ ᱠᱟᱱᱟ᱾ ᱥᱚᱨᱠᱟᱨ ᱦᱚᱸ ᱢᱚᱱ ᱦᱚᱸ ᱢᱤᱫᱴᱟᱝ ᱟᱥᱠᱮᱛ ᱵᱩᱡᱷᱟᱹᱜᱼᱟ, ᱫᱮ ᱦᱮᱸ ᱥᱟᱱᱛᱟᱲ ᱫᱚ ᱵᱷᱟᱜᱮ ᱫᱚ ᱵᱟᱠᱚ ᱠᱷᱚᱡᱚᱜ ᱠᱟᱱᱟ᱾ ᱛᱚᱵᱮ ᱛᱤᱦᱤᱧ ᱩᱱᱠᱩ ᱠᱚᱫᱚ ᱰᱟᱭᱨᱮᱠᱴᱞᱤ ᱩᱱᱠᱩ ᱢᱟᱠᱚ ᱡᱚᱵᱟᱵ ᱞᱮᱫ ᱡᱮ ᱱᱚᱣᱟ ᱯᱟᱨᱠ ᱟᱞᱚ ᱦᱩᱭᱩᱜ ᱢᱟ᱾ ᱠᱟᱨᱚᱱ ᱫᱚ ᱪᱮᱫ? ᱩᱱᱠᱩᱣᱟᱜ ᱱᱚᱜᱼᱚᱭ ᱡᱮ ᱵᱟᱝ ᱦᱩᱭ ᱦᱚᱪᱚ ᱨᱮᱱᱟᱜ ᱠᱟᱨᱚᱱ ᱫᱚ ᱪᱮᱫ? ᱩᱱᱠᱩᱣᱟᱜ ᱞᱟᱵᱷ ᱪᱮᱫ? ᱩᱱᱠᱩᱣᱟᱜ ᱞᱟᱵᱷ ᱫᱚ ᱠᱳᱱᱳ ᱵᱟᱝ ᱵᱩᱡᱷᱟᱹᱜ ᱠᱟᱱᱟ ᱡᱮ ᱞᱟᱵᱷ ᱵᱟᱝ ᱪᱮᱫ ᱠᱟᱱ ᱛᱟᱠᱚ, ᱞᱟᱵᱷ ᱵᱟᱝ ᱪᱮᱫ ᱠᱟᱱ ᱛᱟᱠᱚ, ᱚᱱᱟ ᱫᱚ ᱵᱟᱝ ᱵᱩᱡᱷᱟᱹᱜ ᱠᱟᱱ ᱛᱟᱠᱚᱣᱟ᱾ ᱫᱮ ᱯᱟᱨᱠ ᱠᱚ ᱦᱩᱭ ᱦᱚᱪᱚᱭᱟ ᱥᱮ ᱵᱟᱠᱚ ᱦᱩᱭ ᱦᱚᱪᱚᱭᱟ, ᱚᱱᱟ ᱫᱚ ᱵᱟᱝ ᱵᱩᱡᱷᱟᱹᱜ ᱠᱟᱱᱟ ᱱᱤᱛ ᱫᱷᱟᱹᱵᱤᱡ ᱨᱮ᱾ ᱱᱤᱛ ᱫᱷᱟᱹᱵᱤᱡ ᱨᱮ ᱡᱟ ᱛᱚ ᱩᱱᱠᱩ ᱥᱟᱶᱛᱮ ᱫᱩᱯᱲᱩᱵ ᱵᱟᱝ ᱦᱩᱭ ᱠᱟᱱᱟ, ᱡᱟ ᱛᱚ ᱯᱨᱚᱥᱟᱥᱚᱱ ᱢᱟᱫᱽᱫᱷᱚᱢ ᱛᱮᱜᱮ ᱵᱟᱰᱟᱭ ᱠᱟᱱᱟ ᱠᱷᱟᱹᱞᱤ᱾ ᱟᱨ ᱚᱠᱟ ᱦᱤᱞᱳᱜ ᱚᱠᱟ ᱥᱚᱢᱟᱡᱽ ᱵᱤᱥᱚᱭ ᱛᱮ ᱫᱩᱲᱩᱵ ᱦᱩᱭᱩᱜᱼᱟ, ᱦᱮᱸ, ᱩᱱ ᱦᱤᱞᱳᱜ ᱵᱩᱡᱷᱟᱹᱜᱼᱟ ᱡᱮ ᱪᱮᱫ ᱠᱚ ᱠᱷᱚᱡᱚᱜ ᱠᱟᱱᱟ, ᱵᱟᱠᱚ ᱠᱷᱚᱡᱚᱜ ᱠᱟᱱᱟ, ᱥᱮ ᱟᱨᱚ ᱮᱴᱟᱜ ᱮᱴᱟᱜ ᱤᱭᱟᱹ ᱨᱮᱱ ᱠᱚ ᱫᱩᱲᱩᱵ ᱞᱮᱱᱟ᱾ ᱚᱱᱮ ᱮᱱᱟᱱᱤᱧ ᱢᱮᱱ ᱠᱮᱫ, ᱟᱨ ᱤᱧ ᱫᱚ ᱛᱷᱚᱲᱟ ᱛᱟᱭᱚᱢ ᱧᱚᱜ ᱤᱧ ᱵᱟᱰᱟᱭ ᱠᱮᱫᱟ, ᱩᱱᱠᱩ ᱫᱚ ᱛᱷᱚᱲᱟ ᱞᱟᱦᱟ ᱧᱚᱜ ᱠᱚ ᱵᱟᱰᱟᱭ ᱠᱟᱜᱼᱟ᱾ ᱛᱚ ᱛᱟᱭᱚᱢ ᱤᱧ ᱵᱟᱰᱟᱭ ᱠᱟᱜᱼᱟ, ᱥᱤᱠ ᱛᱮ ᱤᱧ ᱫᱚ ᱛᱤᱦᱤᱧ ᱫᱮ ᱦᱩᱭ ᱦᱚᱪᱚᱭ ᱠᱚ ᱜᱚᱴᱟᱭᱮᱫᱟ ᱥᱮ ᱵᱟᱠᱚ ᱜᱚᱴᱟᱭᱮᱫᱟ, ᱩᱱᱠᱩ ᱴᱷᱮᱡ ᱠᱚᱫᱚ ᱵᱟᱝ ᱟᱸᱡᱚᱢ ᱠᱟᱱᱟ, ᱟᱞᱮ ᱫᱚ ᱵᱟᱞᱮ ᱟᱸᱡᱚᱢ ᱠᱟᱜᱼᱟ ᱩᱱᱠᱩ ᱴᱷᱮᱡ ᱠᱷᱚᱡ ᱫᱚ, ᱵᱚᱞᱮ ᱰᱟᱭᱨᱮᱠᱴᱞᱤ ᱩᱱᱠᱩ ᱴᱷᱮᱡ ᱫᱚ ᱵᱟᱞᱮ ᱟᱸᱡᱚᱢ ᱠᱟᱜᱼᱟ᱾ ᱟᱞᱮ ᱞᱮ ᱟᱸᱡᱚᱢ ᱠᱟᱜᱼᱟ ᱯᱨᱚᱥᱟᱥᱚᱱ ᱴᱷᱮᱡ ᱠᱷᱚᱡ ᱟᱨ ᱚᱸᱰᱮᱱ ᱠᱚ ᱟᱢ ᱡᱟᱱᱛᱟ ᱴᱷᱮᱡ ᱠᱷᱚᱡ ᱞᱮ ᱟᱸᱡᱚᱢ ᱠᱟᱫᱟ᱾ ᱛᱟᱦᱚᱞᱮ ᱟᱞᱮ ᱛᱚᱠᱷᱚᱱ ᱟᱞᱮ ᱞᱮ ᱢᱮᱱᱫᱟ, ᱛᱟᱦᱚᱞᱮ ᱫᱚ ᱱᱤᱱᱟᱹᱜ ᱫᱤᱱ ᱞᱟᱦᱟᱨᱮ, ᱢᱤᱫ ᱢᱟᱥ ᱢᱟᱹᱦᱱᱟᱹ ᱞᱟᱦᱟᱨᱮ ᱯᱟᱨᱠ ᱵᱮᱱᱟᱣ ᱠᱟᱹᱢᱤ ᱦᱚᱨᱟ ᱪᱟᱹᱞᱩᱜ ᱨᱮᱭᱟᱜ ᱠᱟᱛᱷᱟ, ᱵᱟᱝ ᱪᱟᱹᱞᱩ ᱠᱟᱱᱟ᱾ ᱛᱚᱵᱮ ᱪᱮᱫᱟᱜ ᱵᱟᱝ ᱪᱟᱹᱞᱩ ᱠᱟᱱᱟ? ᱛᱚᱠᱷᱚᱱ ᱯᱨᱚᱥᱟᱥᱚᱱ ᱴᱷᱮᱡ ᱞᱮ ᱦᱮᱡ ᱮᱱᱟ, ᱦᱮᱡ ᱠᱟᱛᱮ ᱞᱮ ᱠᱩᱞᱤᱭᱮᱱᱟ᱾ ᱠᱩᱞᱤ ᱠᱟᱛᱮ ᱟᱫᱚ ᱩᱱᱠᱩ ᱠᱚ ᱢᱮᱱᱫᱟ, ᱦᱮᱸ, ᱟᱞᱮ ᱜᱮᱞᱮ ᱠᱟᱹᱢᱤ ᱦᱚᱪᱚ ᱠᱚᱣᱟ, ᱚᱪᱚᱜ ᱦᱚᱪᱚ ᱠᱚᱣᱟᱞᱮ ᱚᱸᱰᱮ ᱠᱷᱚᱡ, ᱛᱚ ᱟᱞᱮ ᱪᱮᱛᱟᱱ ᱨᱮ ᱵᱤᱥᱥᱟᱹᱥ ᱫᱚᱦᱚᱭ ᱯᱮ᱾ ᱳᱭ ᱵᱟᱨ ᱵᱟᱨ ᱟᱨᱠᱤ ᱱᱤᱭᱟᱹ ᱜᱮ ᱩᱱᱠᱩ ᱫᱚᱠᱚ ᱢᱮᱱᱫᱟ, ᱟᱞᱮ ᱪᱮᱛᱟᱱ ᱨᱮ ᱵᱤᱥᱥᱟᱹᱥ ᱫᱚᱦᱚᱭ ᱯᱮ᱾ ᱛᱟᱦᱚᱞᱮ ᱟᱯᱮᱭᱟᱜ ᱠᱤ ᱢᱚᱱᱮ ᱦᱩᱭᱩᱜᱚᱜ ᱠᱟᱱᱟ ᱡᱟᱦᱟᱸᱭ ᱚᱸᱰᱮ ᱢᱮᱱᱟᱜ ᱠᱚᱣᱟ ᱩᱱᱠᱩ ᱫᱚ ᱚᱱᱟ ᱦᱟᱥᱟ ᱯᱩᱨᱟᱹᱯᱩᱨᱤ ᱫᱚᱠᱷᱚᱞ ᱨᱮᱱᱟᱜ ᱠᱚ ᱠᱩᱨᱩᱢᱩᱴᱩᱭᱮᱫᱟ? ᱚᱱᱟ ᱫᱚ ᱛᱤᱦᱤᱧ ᱢᱚᱱᱮᱨ ᱵᱷᱤᱛᱨᱤ ᱨᱮᱭᱟᱜ ᱠᱟᱛᱷᱟ ᱫᱚ ᱚᱱᱟ ᱫᱚ ᱵᱟᱝ ᱢᱮᱱᱚᱜᱼᱟ᱾ ᱡᱟ ᱛᱚ ᱛᱤᱦᱤᱧ ᱵᱩᱡᱷᱟᱹᱜ ᱠᱟᱱᱟ ᱫᱮ ᱩᱱᱠᱩ ᱛᱤᱦᱤᱧ ᱛᱤᱨᱯᱟᱞ ᱠᱚ ᱴᱟᱸᱜᱟᱣ ᱞᱮᱫᱟ, ᱛᱤᱨᱯᱟᱞ ᱠᱚ ᱴᱟᱸᱜᱟᱣ ᱞᱮᱫᱟ, ᱢᱟᱫ ᱠᱷᱩᱱᱴᱤ ᱠᱚ ᱵᱤᱫ ᱞᱮᱫᱟ᱾ ᱛᱤᱦᱤᱧ ᱚᱱᱟ ᱡᱟᱭᱜᱟ ᱨᱮ ᱛᱤᱦᱤᱧ ᱫᱚᱠᱚ ᱴᱤᱱ ᱛᱮᱠᱚ ᱚᱲᱟᱜ ᱠᱮᱫᱟ, ᱴᱤᱱ ᱪᱟᱫᱽᱨᱟ ᱛᱮ᱾ ᱛᱟᱦᱞᱮ ᱚᱱᱟ ᱦᱤᱥᱟᱹᱵ ᱛᱮ ᱵᱩᱡᱷᱟᱹᱜ ᱠᱟᱱᱟ ᱩᱱᱠᱩ ᱫᱚ ᱡᱮ ᱚᱱᱟ ᱫᱚ ᱮᱠᱟᱞ ᱫᱚᱠᱷᱚᱞ ᱨᱮᱭᱟᱜ ᱜᱮᱠᱚ ᱜᱚᱴᱟᱭᱮᱫᱟ ᱟᱠᱚ ᱜᱮ᱾ ᱟᱫᱚ ᱱᱚᱜᱼᱚᱭ ᱟᱢ ᱡᱟᱦᱟᱸ ᱞᱮᱠᱟᱢ ᱢᱮᱱᱫᱟ ᱡᱮ ᱩᱱᱠᱩ ᱥᱟᱞᱟᱜ ᱥᱟᱢᱟᱝ ᱫᱟᱯᱨᱟᱢ ᱫᱩᱲᱩᱵ ᱠᱟᱛᱮ ᱟᱯᱮ ᱵᱟᱯᱮ ᱨᱚᱯᱚᱲ ᱟᱠᱟᱱᱟ, ᱟᱨ ᱛᱟᱞᱟᱨᱮ ᱦᱚᱭᱛᱳ ᱯᱨᱚᱥᱟᱥᱚᱱ ᱢᱮᱱᱟᱭ ᱠᱟᱫᱮᱭᱟ, ᱩᱱᱤᱜᱮ ᱟᱯᱮᱭᱟᱜ ᱠᱟᱛᱷᱟ ᱦᱟᱱᱛᱮᱭᱮᱫᱟᱭ ᱱᱚᱛᱮᱭᱮᱫᱟᱭ, ᱟᱫᱚ ᱱᱚᱝᱠᱟ ᱠᱚᱠᱷᱚᱱᱳ ᱵᱟᱝ ᱢᱚᱱᱮ ᱦᱩᱭᱩᱜ ᱠᱟᱱᱟ ᱯᱟᱞᱮᱱ ᱟᱹᱫᱤᱵᱟᱹᱥᱤ ᱟᱹᱫᱤᱵᱟᱹᱥᱤ, ᱥᱟᱱᱛᱟᱲ ᱥᱟᱱᱛᱟᱲ ᱛᱟᱯᱟᱢ ᱦᱚᱪᱚ ᱠᱟᱛᱮᱫ ᱯᱟᱞᱮᱱ ᱮᱴᱟᱜ ᱦᱚᱲᱟᱜ ᱯᱷᱟᱭᱫᱟ ᱦᱩᱭᱩᱜᱚᱜ ᱠᱟᱱ? ᱛᱚᱵᱮ ᱛᱤᱦᱤᱧ ᱚᱱᱟ ᱠᱚ ᱠᱟᱠᱷᱟᱱ ᱛᱮᱜᱮ ᱟᱞᱮ ᱪᱤᱱᱛᱟᱹ ᱵᱷᱟᱵᱽᱱᱟ ᱨᱮᱞᱮ ᱯᱟᱲᱟᱣᱱᱟ᱾ ᱛᱚᱠᱷᱚᱱ ᱯᱩᱞᱤᱥ ᱯᱨᱚᱥᱟᱥᱚᱱ ᱟᱞᱮ ᱞᱮ ᱦᱩᱫᱤᱥ ᱱᱟ ᱡᱮ ᱯᱩᱞᱤᱥ ᱯᱨᱚᱥᱟᱥᱚᱱ ᱟᱯᱮ ᱠᱟᱹᱢᱤ ᱥᱮ ᱵᱟᱯᱮ ᱠᱟᱹᱢᱤ, ᱵᱟᱯᱮ ᱠᱟᱹᱢᱤ ᱠᱷᱟᱡ ᱫᱚ ᱮᱱᱛᱮᱫ ᱚᱱᱠᱟᱱᱟᱜ ᱜᱮᱯᱮ ᱢᱮᱱᱟ, ᱵᱟᱝ, ᱩᱱᱠᱩ ᱢᱮᱱᱫᱟ ᱠᱟᱹᱢᱤᱭᱟᱞᱮ, ᱠᱟᱹᱢᱤᱭᱟᱞᱮ᱾ ᱛᱚ ᱠᱟᱹᱢᱤ ᱠᱷᱟᱡ ᱯᱮ ᱱᱟᱯᱟᱭ ᱠᱟᱛᱷᱟ᱾ ᱛᱟᱦᱚᱞᱮ ᱟᱞᱮ ᱚᱱᱟ ᱜᱮᱞᱮ ᱢᱮᱱ ᱠᱮᱫᱟ᱾ ᱟᱫᱚ ᱚᱱᱟ ᱵᱷᱤᱛᱤᱨ ᱨᱮ ᱠᱤᱪᱷᱩ ᱠᱤᱪᱷᱩ ᱜᱟᱱ ᱵᱟᱹᱭᱨᱤ ᱢᱮᱱᱟᱜ ᱠᱚᱜᱮᱭᱟ, ᱛᱚ ᱧᱩᱛᱩᱢ ᱫᱚ ᱵᱟᱹᱧ ᱞᱟᱹᱭᱫᱟ᱾ ᱛᱚ ᱩᱱᱠᱩ ᱠᱚ ᱵᱟᱹᱭᱨᱤ ᱠᱚᱣᱟᱜ ᱠᱟᱛᱷᱟ ᱫᱚ ᱵᱟᱝᱢᱟ ᱵᱚᱞᱮ ᱟᱞᱮ ᱫᱚᱞᱮ ᱚᱠᱟ ᱫᱚ ᱯᱟ ᱪᱟᱴᱟ ᱫᱟᱞᱟᱞ ᱠᱟᱱᱟᱞᱮ, ᱟᱨ ᱵᱤᱵᱷᱤᱱᱱᱚ ᱵᱤᱵᱷᱤᱱᱱᱚ ᱟᱨᱠᱤ ᱵᱷᱟᱥᱟᱛᱮ ᱟᱨᱠᱤ ᱢᱳᱵᱟᱭᱤᱞ ᱫᱟᱨᱟᱭ ᱛᱮ ᱚᱱᱟ ᱫᱚ ᱤᱭᱟᱹ ᱦᱩᱭᱩᱜ ᱠᱟᱱᱟ, ᱦᱮᱸ, ᱵᱷᱟᱭᱨᱟᱞ ᱦᱩᱭᱩᱜ ᱠᱟᱱᱟ᱾ ᱟᱪᱪᱷᱟ, ᱡᱟᱠ, ᱚᱱᱟ ᱫᱚ ᱵᱟᱝ ᱠᱟᱱᱟ᱾ ᱛᱚ ᱦᱩᱭ ᱫᱟᱲᱮᱭᱟᱜᱼᱟ ᱩᱱᱤᱭᱟᱜ ᱫᱤᱢᱟᱜᱽ ᱨᱮ ᱤᱱᱟᱹ ᱜᱮ ᱦᱮᱱᱟᱜ᱾ ᱛᱚ ᱱᱩᱠᱩ ᱵᱟᱹᱭᱨᱤ ᱜᱮ ᱛᱤᱦᱤᱧ ᱚᱠᱚᱭ ᱠᱚᱫᱚ ᱠᱚ ᱢᱮᱱᱫᱟ, "ᱦᱟᱹᱨ ᱟᱞᱚᱯᱮ ᱚᱪᱚᱜᱼᱟ", ᱚᱠᱚᱭ ᱠᱚᱫᱚ ᱠᱚ ᱢᱮᱱᱫᱟ, ᱱᱚᱝᱠᱟᱱ ᱟᱸᱡᱚᱢᱚᱜ ᱠᱟᱱᱟ ᱟᱨᱠᱤ, ᱡᱟᱛᱚ ᱠᱚᱢᱮᱱᱴ ᱤᱭᱟᱹᱛᱮ ᱢᱳᱵᱟᱭᱤᱞ ᱫᱟᱨᱟᱭ ᱛᱮᱜᱮ ᱚᱱᱟ ᱫᱚ ᱩᱰᱩᱝᱚᱜ ᱠᱟᱱᱟ᱾ ᱛᱚᱵᱮ ᱟᱞᱮ ᱞᱮ ᱜᱚᱴᱟ ᱠᱮᱫᱟ, ᱛᱚᱵᱮ ᱱᱚᱣᱟ ᱫᱚ ᱯᱨᱚᱥᱟᱥᱚᱱ ᱛᱷᱚᱲᱟ ᱢᱤᱪᱷᱤᱞ ᱠᱤᱝᱵᱟ ᱨᱮᱞᱤ ᱫᱟᱨᱟᱭ ᱛᱮ ᱛᱷᱚᱲᱟ ᱪᱟᱯ ᱵᱚᱱ ᱮᱢᱟ ᱠᱚᱣᱟ, ᱡᱮᱱᱚ ᱩᱱᱠᱩ ᱦᱚᱸ ᱡᱮᱱᱚ ᱩᱥᱟᱹᱨᱟ ᱡᱮᱱᱚ ᱠᱚ ᱠᱟᱹᱢᱤ᱾ ᱛᱚᱵᱮ ᱟᱞᱮ ᱦᱟᱞᱠᱟ ᱵᱷᱟᱵᱮ ᱛᱚᱠᱷᱚᱱ ᱠᱚᱭᱮᱠ ᱡᱚᱱ ᱦᱚᱲ ᱡᱚᱢᱟᱭᱮᱛ ᱠᱟᱛᱮ ᱨᱮᱞᱤ ᱞᱮ ᱫᱚᱦᱚ ᱠᱮᱫᱟ, ᱡᱮᱱᱚ ᱩᱥᱟᱹᱨᱟ ᱡᱮᱱᱚ ᱱᱚᱣᱟ ᱯᱟᱨᱠ ᱦᱩᱭᱩᱜ, ᱡᱮᱱᱚ ᱩᱱᱠᱩ ᱞᱟᱹᱜᱤᱫ ᱦᱚᱸ ᱡᱩᱫᱤ ᱚᱱᱠᱟᱱ ᱦᱚᱲ ᱠᱟᱱᱟ ᱠᱚ, ᱫᱮ ᱵᱷᱩᱢᱤᱦᱤᱱ ᱦᱚᱲ ᱠᱟᱱᱟ ᱠᱚ, ᱫᱮ ᱡᱟᱭᱜᱟ ᱵᱟᱹᱱᱩᱜ ᱛᱟᱠᱚᱣᱟ, ᱚᱲᱟᱜ ᱰᱤᱸᱰᱟᱹ ᱵᱟᱹᱱᱩᱜ ᱛᱟᱠᱚᱣᱟ, ᱛᱟᱦᱮᱱ ᱡᱟᱭᱜᱟ ᱵᱟᱹᱱᱩᱜ ᱛᱟᱠᱚᱣᱟ, ᱛᱟᱦᱚᱞᱮ ᱩᱱᱠᱩ ᱞᱟᱹᱜᱤᱫ ᱛᱮ ᱡᱮᱱᱚ ᱟᱭᱤᱱ ᱥᱮᱫ ᱠᱷᱚᱡ ᱡᱮᱱᱚ ᱩᱱᱠᱩ ᱦᱚᱸ ᱡᱟᱭᱜᱟ ᱠᱚ ᱮᱢᱟᱣ ᱠᱚ ᱟᱨ ᱠᱚ ᱛᱟᱦᱮᱱ ᱢᱟ᱾ ᱟᱞᱮ ᱱᱚᱝᱠᱟ ᱫᱚ ᱵᱟᱞᱮ ᱢᱮᱱᱫᱟ ᱡᱮ ᱩᱱᱤᱭᱟᱜ ᱵᱷᱩᱢᱤᱦᱤᱱ ᱡᱟᱭᱜᱟ ᱵᱟᱹᱱᱩᱜ ᱛᱟᱭᱟ, ᱡᱩᱢᱤ ᱡᱟᱭᱜᱟ, ᱡᱮ ᱩᱱᱤᱭᱟᱜ ᱚᱫᱷᱤᱠᱟᱨ ᱵᱟᱹᱱᱩᱜ ᱛᱟᱭᱟ ᱚᱲᱟᱜ ᱫᱩᱣᱟᱹᱨ ᱨᱮᱭᱟᱜ, ᱠᱤᱝᱵᱟ ᱵᱷᱮᱥ ᱞᱮᱱᱰ ᱨᱮ ᱚᱲᱟᱜ ᱵᱟᱹᱱᱩᱜ ᱛᱟᱭᱟ, ᱥᱮ ᱚᱱᱟ ᱵᱟᱞᱮ ᱢᱮᱱᱫᱟ᱾ ᱟᱞᱮ ᱫᱚᱞᱮ ᱢᱮᱱᱫᱟ ᱡᱮᱱᱚ ᱥᱤᱫᱟᱹ ᱠᱟᱹᱱᱦᱩ ᱯᱟᱨᱠ, ᱱᱚᱣᱟ ᱫᱚ ᱡᱟᱭᱜᱟ, ᱥᱤᱫᱟᱹ ᱠᱟᱹᱱᱦᱩ ᱯᱟᱨᱠ ᱡᱟᱭᱜᱟ, ᱱᱚᱣᱟ ᱫᱚ ᱵᱟᱫ ᱠᱟᱛᱮ ᱟᱨᱦᱚᱸ ᱪᱚᱝ ᱚᱱᱟ ᱥᱟᱭᱤᱰ ᱨᱮ ᱡᱩᱢᱤ ᱦᱮᱱᱟᱜᱼᱟ, ᱵᱷᱮᱥ ᱞᱮᱱᱰ ᱡᱩᱢᱤ ᱟᱨᱦᱚᱸ ᱢᱮᱱᱟᱜᱼᱟ, 7 ᱵᱤᱜᱷᱟᱹ ᱞᱮᱠᱟ ᱡᱩᱢᱤ ᱦᱮᱱᱟᱜᱼᱟ ᱚᱱᱟ ᱟᱲᱮ ᱨᱮ, ᱚᱱᱛᱮ ᱨᱮ ᱛᱷᱚᱲᱟ ᱜᱟᱱ ᱯᱷᱟᱨᱟᱠ ᱧᱚᱜ ᱟᱨᱠᱤ᱾ ᱛᱚᱵᱮ ᱚᱱᱛᱮ ᱠᱚ ᱚᱲᱟᱜ ᱫᱟᱲᱮ ᱠᱮᱭᱟ᱾ ᱩᱱᱤ ᱚᱱᱟ ᱡᱩᱢᱤ ᱜᱮ ᱥᱚᱨᱠᱟᱨᱮ ᱯᱟᱥ ᱠᱮᱫᱟ ᱟᱨ ᱚᱱᱟ ᱡᱩᱢᱤ ᱨᱮᱜᱮ ᱠᱚ ᱚᱲᱟᱜ ᱠᱮᱫᱟ᱾ ᱛᱚ ᱦᱟᱱᱛᱮ ᱦᱚᱸᱠᱚ ᱚᱲᱟᱜ ᱫᱟᱲᱮ ᱠᱮᱭᱟ᱾ ᱟᱫᱚ ᱩᱱᱠᱩ ᱫᱚᱠᱚ ᱢᱮᱱᱫᱟ ᱱᱤᱭᱟᱹ ᱜᱮ, ᱢᱟ ᱟᱯᱮ ᱜᱮ ᱚᱱᱛᱮ ᱯᱟᱨᱠ ᱵᱮᱱᱟᱣ ᱯᱮ, ᱱᱚᱣᱟ ᱨᱮᱫᱚ ᱵᱟᱝ, ᱱᱚᱣᱟ ᱫᱚ ᱟᱞᱮ ᱞᱮ ᱛᱟᱦᱮᱱᱟ᱾ ᱩᱱᱠᱩᱣᱟᱜ ᱠᱟᱛᱷᱟ ᱫᱚ ᱱᱤᱭᱟᱹ ᱠᱟᱱᱟ᱾ ᱟᱫᱚ ᱛᱤᱦᱤᱧ ᱱᱚᱣᱟ ᱫᱟᱜᱽ ᱡᱩᱢᱤᱭᱮ ᱩᱱᱤᱭᱮ ᱯᱟᱨᱠ ᱧᱩᱛᱩᱢ ᱛᱮ ᱯᱟᱥ ᱟᱠᱟᱫᱟ, ᱥᱮ ᱟᱢ ᱮᱴᱟᱜ ᱫᱟᱜᱽ ᱡᱩᱢᱤᱭᱮᱢ ᱩᱫᱩᱜ ᱮᱭᱟ, ᱚᱱᱠᱟ ᱜᱮ ᱦᱩᱭᱩᱜᱼᱟ? ᱚᱱᱟ ᱵᱟᱝ ᱦᱩᱭᱩᱜᱼᱟ᱾ ᱛᱚᱵᱮ ᱦᱚᱸᱜᱼᱚ ᱱᱚᱝᱠᱟᱱ ᱠᱟᱛᱷᱟ ᱩᱰᱩᱝᱚᱜ ᱠᱟᱱᱟ᱾ ᱛᱚᱵᱮ ᱱᱤᱛ ᱫᱷᱟᱹᱵᱤᱡ ᱫᱚ ᱩᱱᱠᱩ ᱚᱠᱟ ᱫᱚ ᱫᱚᱠᱷᱚᱞ ᱨᱮᱜᱮ ᱦᱮᱱᱟᱜ ᱠᱚᱣᱟ᱾ ᱟᱨ ᱯᱩᱞᱤᱥ ᱯᱨᱚᱥᱟᱥᱚᱱ 3 ᱫᱤᱱ ᱥᱚᱢᱚᱭ ᱠᱚ ᱦᱟᱛᱟᱣ ᱠᱟᱜᱼᱟ, ᱢᱮᱱᱫᱟ 3 ᱫᱤᱱ ᱨᱮ ᱟᱞᱮ ᱞᱮ ᱵᱮᱵᱚᱥᱛᱷᱟᱭᱮᱫᱟ᱾ ᱛᱚᱵᱮ ᱱᱤᱭᱟᱹ ᱢᱮᱱ ᱠᱟᱛᱮ ᱜᱮ ᱟᱨ ᱱᱤᱱᱟᱹᱜ ᱫᱷᱟᱹᱵᱤᱡ ᱜᱮ ᱵᱟᱰᱟᱭ ᱫᱚ ᱦᱮᱱᱟᱜᱼᱟ᱾ ᱱᱤᱭᱟᱹ ᱢᱮᱱ ᱠᱟᱛᱮ ᱡᱚᱦᱟᱨ᱾ ᱟᱭᱢᱟ ᱥᱟᱨᱦᱟᱣ᱾ ᱮᱸᱰᱮᱠᱷᱟᱱ ᱯᱩᱞᱤᱥ ᱯᱨᱚᱥᱟᱥᱚᱱ 3 ᱫᱤᱱ ᱚᱠᱛᱚ ᱠᱚ ᱦᱟᱛᱟᱣ ᱠᱟᱫᱟ᱾ ᱚᱱᱟ 3 ᱫᱤᱱ ᱵᱷᱤᱛᱤᱨ ᱨᱮ ᱩᱱᱠᱩ ᱦᱟᱸᱜ ᱠᱚ ᱚᱪᱚᱜ ᱠᱚᱣᱟ᱾ ᱚᱱᱟ ᱛᱟᱭᱚᱢ ᱚᱸᱰᱮ ᱯᱟᱨᱠ ᱵᱮᱱᱟᱜᱼᱟ, ᱥᱤᱫᱩ ᱠᱟᱹᱱᱩᱣᱟᱜ ᱢᱩᱴᱷᱟᱹᱱ ᱵᱮᱱᱟᱜᱼᱟ, ᱚᱸᱰᱮ ᱥᱟᱱᱛᱟᱲᱟᱜ ᱡᱟᱦᱟᱸ ᱟᱹᱨᱤᱪᱟᱹᱞᱤ ᱠᱟᱱᱟ, ᱪᱤᱛᱟᱹᱨ ᱛᱟᱞᱟᱛᱮ ᱢᱤᱫ ᱢᱤᱫ ᱯᱷᱚᱴᱮᱞ ᱨᱟᱠᱟᱵᱚᱜᱼᱟ᱾ ᱱᱚᱣᱟ ᱠᱩᱠᱢᱩ ᱞᱮᱠᱟᱜᱮ᱾ ᱱᱚᱣᱟ ᱠᱩᱠᱢᱩ ᱥᱟᱹᱨᱤᱜᱼᱟ ᱥᱮ ᱵᱟᱝ, ᱚᱱᱟ ᱫᱚ ᱚᱠᱛᱚ ᱜᱮᱭ ᱞᱟᱹᱭᱟᱭ᱾ ᱢᱮᱱᱠᱷᱟᱱ ᱱᱚᱰᱮ ᱟᱨᱦᱚᱸ ᱟᱭᱢᱟ ᱦᱚᱲ ᱢᱮᱱᱟᱜ ᱟᱠᱟᱫ ᱠᱚᱣᱟ, ᱪᱚᱞᱚ ᱩᱱᱠᱩ ᱥᱟᱞᱟᱜ ᱦᱚᱸᱵᱚᱱ ᱨᱚᱯᱚᱲ ᱞᱮᱱ ᱜᱮ᱾ ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱮᱸᱰᱮᱠᱷᱟᱱ ᱛᱤᱦᱤᱧ ᱩᱛᱛᱚᱨ ᱫᱤᱱᱟᱡᱽᱯᱩᱨ ᱨᱮᱱᱟᱜ ᱢᱤᱫᱴᱟᱝ ᱡᱟᱭᱜᱟ, 95 ᱥᱚᱛᱚᱠ ᱡᱟᱭᱜᱟ ᱵᱟᱵᱚᱫ ᱛᱮ ᱨᱟᱯᱟᱪᱟᱜ, ᱨᱮᱯᱮᱡ, ᱠᱷᱟᱹᱯᱟᱹᱨᱤ, ᱛᱟᱯᱟᱢ ᱦᱚᱲ ᱦᱚᱲ ᱛᱟᱞᱟ ᱨᱮᱜᱮ᱾ ᱟᱨ ᱦᱚᱸᱜᱼᱚᱭ ᱱᱚᱣᱟ ᱡᱟᱭᱜᱟ ᱟᱵᱚ ᱵᱚᱱ ᱧᱮᱞ ᱧᱟᱢᱮᱫ ᱜᱮᱭᱟ, ᱱᱚᱣᱟ ᱡᱟᱭᱜᱟ ᱵᱟᱵᱚᱫ ᱛᱮ ᱡᱟᱦᱟᱸ ᱨᱮ ᱵᱟᱝᱢᱟ ᱟᱸᱡᱚᱢᱚᱜᱚᱜ ᱠᱟᱱᱟ ᱡᱮ ᱱᱚᱰᱮ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ ᱟᱹᱫᱤᱵᱟᱹᱥᱤ ᱯᱟᱨᱠ, ᱦᱩᱭᱩᱜ ᱨᱮᱱᱟᱜ ᱠᱟᱛᱷᱟ ᱛᱟᱦᱮᱸ ᱠᱟᱱᱟ ᱥᱤᱫᱩ ᱠᱟᱹᱱᱩᱣᱟᱜ ᱢᱩᱴᱷᱟᱹᱱ᱾ ᱢᱮᱱᱠᱷᱟᱱ ᱱᱚᱣᱟ ᱡᱟᱭᱜᱟ ᱵᱟᱵᱚᱫ ᱛᱮ ᱩᱱᱟᱹᱜ ᱨᱮᱯᱮᱡ ᱨᱟᱯᱟᱪᱟᱜ ᱪᱮᱫᱟᱜ? ᱠᱩᱠᱞᱤ ᱢᱟ ᱠᱟᱱ ᱜᱮᱭᱟ᱾ ᱟᱨ ᱱᱚᱣᱟ ᱵᱟᱵᱚᱫ ᱛᱮ ᱵᱟᱰᱟᱭ ᱨᱮᱱᱟᱜ ᱞᱟᱹᱠ ᱦᱚᱸ ᱠᱟᱱᱟ᱾ ᱮᱱᱛᱮᱠᱷᱟᱱ ᱪᱚᱞᱚ, ᱟᱵᱚ ᱱᱚᱣᱟ ᱡᱟᱭᱜᱟ ᱨᱮᱱᱟᱜ ᱡᱟᱦᱟᱸ ᱨᱮᱯᱮᱡ ᱨᱟᱯᱟᱪᱟᱜ ᱠᱟᱱᱟ, ᱡᱟᱦᱟᱸᱭ ᱦᱚᱲ ᱠᱚᱠᱚ ᱢᱮᱢᱮᱱ ᱠᱟᱱᱟ ᱡᱮ ᱵᱟᱝᱢᱟ ᱱᱚᱰᱮ ᱦᱚᱲ ᱡᱟᱭᱜᱟ ᱡᱳᱨ ᱠᱟᱛᱮ ᱫᱚᱠᱷᱚᱞ ᱠᱟᱛᱮ ᱠᱚ ᱫᱚᱦᱚ ᱟᱠᱟᱫᱟ, ᱩᱱᱠᱩ ᱥᱟᱞᱟᱜ ᱦᱚᱸᱵᱚᱱ ᱨᱚᱯᱚᱲᱟ᱾ ᱟᱨ ᱡᱟᱦᱟᱸᱭ ᱱᱤᱛ ᱱᱚᱰᱮ ᱢᱮᱱᱟᱜ ᱟᱠᱟᱫ ᱠᱚᱣᱟ, ᱩᱱᱠᱩ ᱪᱮᱫ ᱞᱮᱠᱟᱨᱮ ᱱᱚᱰᱮ ᱠᱚ ᱦᱮᱡ ᱮᱱᱟ, ᱪᱮᱫᱟᱜ ᱱᱚᱰᱮ ᱠᱚ ᱛᱟᱦᱮᱱ ᱠᱟᱱᱟ, ᱥᱟᱹᱨᱤᱜᱮ ᱠᱤ ᱩᱱᱠᱩ ᱡᱟᱭᱜᱟ ᱫᱚᱠᱷᱚᱞ ᱠᱟᱛᱮ ᱠᱚ ᱫᱚᱦᱚ ᱟᱠᱟᱫᱟ, ᱩᱱᱠᱩ ᱥᱟᱞᱟᱜ ᱦᱚᱸᱵᱚᱱ ᱨᱚᱯᱚᱲᱟ᱾ ᱮᱱᱛᱮᱠᱷᱟᱱ ᱪᱚᱞᱚ ᱵᱚᱱ ᱫᱮᱞᱟ᱾ ᱦᱩᱭᱱᱟᱞᱮ 1.5 ᱢᱟᱥ᱾ 1.5 ᱢᱟᱥ, ᱚᱱᱟ ᱞᱟᱦᱟ ᱫᱚ ᱟᱯᱮ ᱚᱲᱟᱜ ᱫᱚ ᱚᱠᱟᱨᱮ ᱠᱟᱱᱟ? ᱟᱞᱮ ᱫᱚ ᱦᱟᱱᱟ ᱢᱤᱥᱚᱱ ᱯᱟᱲᱟ, ᱢᱤᱥᱚᱱ ᱯᱟᱲᱟ ᱨᱮ᱾ ᱛᱟᱨᱯᱚᱨᱮ ᱢᱤᱥᱚᱱ ᱯᱟᱲᱟ ᱨᱮ ᱟᱞᱮ ᱚᱲᱟᱜ, ᱟᱨ ᱦᱟᱱᱟ ᱢᱚᱦᱮᱥᱯᱩᱨ ᱠᱚᱨᱮᱱ ᱦᱚᱸ ᱢᱮᱱᱟᱜ ᱠᱚᱣᱟ, ᱛᱟᱨᱯᱚᱨᱮ ᱦᱟᱱᱟ ᱥᱩᱥᱤᱭᱟᱹᱨ ᱥᱮᱫ ᱢᱮᱱᱟᱜ ᱠᱚᱣᱟ᱾ ᱡᱚᱛᱚ ᱦᱚᱲ ᱢᱟᱱᱮ ᱢᱤᱫ ᱜᱮ ᱢᱮᱱᱟᱜ ᱞᱮᱭᱟ ᱟᱹᱫᱤᱵᱟᱹᱥᱤ᱾ ᱚᱸᱰᱮ ᱠᱷᱚᱱ ᱱᱚᱰᱮ ᱫᱚ ᱪᱮᱫ ᱞᱮᱠᱟ ᱨᱮᱯᱮ ᱩᱪᱟᱹᱲ ᱮᱱᱟ? ᱱᱚᱰᱮ ᱫᱚ ᱪᱮᱫ ᱞᱮᱠᱟ ᱞᱮ ᱩᱪᱟᱹᱲ ᱮᱱᱟ, ᱩᱱᱤ ᱞᱤᱴᱚᱱ ᱠᱚᱲᱟ ᱫᱚᱭ ᱤᱫᱤ ᱞᱮᱫ ᱞᱮᱭᱟ ᱵᱷᱤᱰᱤᱭᱳ ᱥᱮᱫ ᱦᱟᱱᱛᱮ᱾ ᱟᱫᱚ ᱚᱸᱰᱮ ᱤᱫᱤ ᱞᱮᱫ ᱞᱮᱭᱟ, ᱟᱫᱚ ᱚᱸᱰᱮ ᱤᱫᱤ ᱠᱟᱛᱮ ᱢᱟᱱᱮ ᱜᱚᱞᱯᱚ ᱠᱮᱫᱟᱞᱮ, ᱜᱚᱞᱯᱚ ᱵᱟᱲᱟ ᱠᱮᱫᱟᱞᱮ ᱡᱮ, ᱟᱨ ᱩᱱᱤ ᱦᱚᱸᱭ ᱢᱮᱱ ᱠᱮᱫᱟ ᱡᱮ ᱛᱤᱦᱤᱧ ᱟᱵᱚ ᱫᱚ ᱡᱮ ᱱᱚᱣᱟ ᱡᱟᱭᱜᱟ ᱨᱮ ᱫᱩᱲᱩᱵ ᱫᱟᱲᱮᱜ ᱜᱮᱭᱟ ᱯᱮ ᱥᱮ ᱵᱟᱝ? ᱟᱫᱚ ᱟᱞᱮ ᱞᱮ ᱢᱮᱱᱫᱟ, ᱪᱮᱫᱟᱜ ᱵᱟᱵᱚᱱ ᱫᱩᱲᱩᱵ ᱫᱟᱲᱮᱭᱟᱜᱼᱟ? ᱟᱫᱚ ᱞᱟᱦᱟᱨᱮ ᱩᱱᱤ ᱦᱚᱸᱭ ᱢᱮᱱᱫᱟ ᱡᱮ ᱱᱚᱰᱮ ᱫᱚ ᱢᱟᱱᱮ ᱯᱟᱨᱠ ᱦᱩᱭᱩᱜᱼᱟ, ᱯᱟᱨᱟᱠ ᱦᱩᱭᱩᱜᱼᱟ᱾ ᱟᱫᱚ ᱚᱱᱠᱟᱭ ᱢᱮᱱ ᱠᱮᱫ ᱠᱷᱟᱡ, ᱟᱫᱚ ᱟᱞᱮ ᱦᱚᱸᱞᱮ ᱢᱮᱱᱫᱟ, ᱪᱮᱫ ᱱᱟ ᱯᱟᱨᱟᱠ ᱟᱨ ᱴᱟᱨᱟᱠ ᱵᱟᱵᱚᱱ ᱦᱩᱭ ᱦᱚᱪᱚᱭᱟ, ᱦᱚᱲᱟᱜ ᱡᱟᱭᱜᱟ ᱵᱟᱹᱱᱩᱜᱼᱟ᱾ ᱚᱱᱟᱛᱮ ᱟᱞᱮ ᱦᱚᱸᱞᱮ ᱢᱮᱱᱫᱟ, ᱛᱟᱦᱞᱮ ᱟᱵᱚ ᱵᱚᱱ ᱫᱩᱲᱩᱵᱚᱜᱼᱟ᱾ ᱛᱟᱨᱯᱚᱨᱮ ᱩᱱᱤ ᱦᱚᱸᱭ ᱢᱮᱱ ᱠᱮᱫᱟ ᱡᱮ, "ᱥᱟᱹᱨᱤ ᱜᱮᱯᱮ ᱫᱩᱲᱩᱵ ᱫᱟᱲᱮᱭᱟᱜᱼᱟ ᱛᱚ?" ᱫᱟ, "ᱦᱮᱸ, ᱫᱩᱲᱩᱵ ᱫᱟᱲᱮᱭᱟᱜᱼᱟ ᱞᱮ᱾" ᱟᱫᱚ, "ᱛᱟᱦᱮᱸ ᱫᱟᱲᱮᱜ ᱜᱮᱭᱟ ᱯᱮ ᱛᱚ?" "ᱦᱮᱸ, ᱛᱟᱦᱮᱱᱟᱞᱮ, ᱪᱮᱫᱟᱜ ᱵᱟᱞᱮ ᱛᱟᱦᱮᱸ ᱫᱟᱲᱮᱭᱟᱜᱼᱟ?" ᱛᱟᱭᱚᱢ ᱛᱮ ᱩᱱᱤ ᱦᱚᱸᱭ ᱢᱮᱱᱫᱟ ᱚᱸᱰᱮ ᱡᱮ, "ᱴᱷᱤᱠ ᱜᱮᱭᱟ, ᱤᱧ ᱡᱩᱫᱤ ᱚᱸᱰᱮ ᱡᱟᱦᱟᱱᱟᱜ ᱡᱩᱫᱤ ᱵᱷᱩᱞ ᱵᱷᱟᱞᱤᱧ ᱠᱟᱹᱢᱤ ᱠᱷᱟᱡ, ᱟᱪᱪᱷᱟ, ᱪᱟᱯᱚᱞ ᱛᱮᱦᱚᱸ ᱯᱮ ᱫᱟᱞᱤᱧᱟ᱾" ᱚᱱᱟ ᱦᱚᱸᱭ ᱨᱚᱲ ᱠᱮᱫᱟ᱾ ᱩᱱᱤ ᱮᱱᱛᱮ ᱟᱭᱢᱟ ᱠᱤᱪᱷᱩ ᱚᱱᱠᱟᱭ ᱨᱚᱲ ᱵᱟᱲᱟ ᱠᱮᱫ ᱠᱷᱟᱡ, ᱥᱮ ᱩᱱᱤ ᱤᱭᱟᱹ ᱥᱟᱢᱟᱝ ᱨᱮ ᱯᱮ ᱡᱷᱟᱠᱟ ᱡᱷᱟᱹᱠᱤ ᱫᱟᱲᱮᱣᱟᱹᱧᱟᱹ, ᱚᱱᱠᱟ᱾ ᱟᱫᱚ ᱴᱷᱤᱠ ᱜᱮᱭᱟ, ᱚᱱᱠᱟ ᱞᱮ ᱨᱚᱲ ᱵᱟᱲᱟ ᱠᱮᱫᱟᱭ᱾ ᱟᱫᱚ ᱛᱟᱭᱚᱢ ᱛᱮ ᱟᱞᱮ ᱦᱚᱸ ᱪᱮᱫ ᱞᱮ ᱪᱮᱠᱟ ᱠᱮᱫᱟ, ᱡᱮ ᱱᱚᱰᱮ ᱯᱟᱨᱟᱠ ᱠᱚ ᱦᱩᱭ ᱦᱚᱪᱚᱭᱟ, ᱟᱫᱚ ᱢᱮᱱᱫᱟ ᱵᱟᱵᱚᱱ ᱦᱩᱭ ᱦᱚᱪᱚᱭᱟ ᱱᱟ᱾ ᱟᱫᱚ ᱚᱱᱟᱛᱮ ᱟᱞᱮ ᱫᱚ ᱥᱟᱹᱨᱤ ᱜᱮ ᱦᱮᱡ ᱠᱟᱛᱮ ᱞᱮ ᱫᱩᱲᱩᱵ ᱮᱱᱟ᱾ ᱟᱫᱚ ᱞᱮ ᱫᱩᱲᱩᱵ ᱮᱱ ᱠᱷᱟᱡ, ᱛᱟᱭᱚᱢ ᱛᱮ ᱫᱩᱲᱩᱵ ᱠᱟᱛᱮ ᱚᱠᱚᱭ ᱠᱚᱠᱚ ᱠᱤᱨᱤᱧ ᱟᱠᱟᱫ, ᱩᱱᱠᱩ ᱦᱮᱡ ᱠᱟᱛᱮ ᱠᱚ ᱢᱮᱛᱟᱞᱮ ᱠᱟᱱᱟ ᱡᱮ ᱟᱯᱮ ᱫᱚ ᱱᱚᱰᱮ ᱯᱮ ᱫᱩᱲᱩᱵ ᱱᱟ, ᱛᱚ ᱴᱷᱤᱠ ᱠᱟᱫᱟ ᱯᱮ, ᱴᱷᱤᱠ ᱠᱟᱫᱟ ᱯᱮ, ᱪᱮᱫᱟᱜ ᱮᱱᱛᱮ ᱟᱞᱮ ᱫᱚ ᱱᱚᱣᱟ ᱡᱟᱭᱜᱟ ᱞᱮ ᱠᱤᱨᱤᱧ ᱟᱠᱟᱫᱟ᱾ ᱩᱱᱠᱩ ᱟᱫᱚ ᱡᱩᱫᱤ ᱟᱞᱮ ᱦᱚᱸᱞᱮ ᱢᱮᱱᱫᱟ, ᱛᱤᱦᱤᱧ ᱡᱩᱫᱤ ᱩᱱᱠᱩ ᱠᱚ ᱠᱤᱨᱤᱧ ᱟᱠᱟᱫ ᱠᱷᱟᱡ, ᱛᱟᱦᱞᱮ ᱪᱤᱠᱟᱹᱛᱮ ᱯᱟᱨᱟᱠ ᱦᱩᱭᱩᱜᱼᱟ? ᱛᱤᱦᱤᱧ ᱟᱢᱮᱢ ᱠᱤᱨᱤᱧ ᱟᱠᱟᱫᱟ ᱟᱨ ᱱᱚᱣᱟ ᱡᱟᱭᱜᱟ ᱫᱚ ᱪᱤᱠᱟᱹᱛᱮ ᱯᱟᱨᱟᱠ ᱦᱩᱭᱩᱜᱼᱟ? ᱟᱫᱚ ᱟᱞᱮ ᱞᱮ ᱢᱮᱱᱫᱟ, ᱴᱷᱤᱠ ᱜᱮᱭᱟ, ᱟᱞᱮ ᱫᱩᱲᱩᱵᱚᱜᱼᱟ ᱞᱮ, ᱟᱞᱮ ᱫᱚ ᱥᱟᱹᱨᱤᱜᱮ ᱵᱟᱹᱱᱩᱜ ᱛᱟᱞᱮᱭᱟ᱾ ᱚᱠᱚᱭ ᱫᱚ ᱡᱟᱦᱟᱸ ᱞᱮᱠᱟ ᱜᱮ ᱠᱟᱹᱴᱤᱡ ᱢᱟᱹᱴᱤᱡ ᱚᱲᱟᱜ ᱢᱮᱱᱟᱜ ᱜᱮ ᱛᱟᱞᱮᱭᱟ, ᱠᱤᱱᱛᱩ ᱱᱚᱝᱠᱟ ᱫᱚ ᱵᱟᱹᱱᱩᱜ ᱛᱟᱞᱮᱭᱟ᱾ ᱟᱫᱚ ᱚᱱᱟᱛᱮ ᱟᱞᱮ ᱦᱚᱸᱞᱮ ᱢᱮᱱᱫᱟ, ᱫᱮᱞᱟ ᱱᱟ, ᱪᱮᱫ ᱯᱟᱨᱟᱠ ᱴᱟᱨᱟᱠ ᱦᱚᱸ ᱵᱟᱵᱚᱱ ᱵᱮᱱᱟᱣ ᱦᱚᱪᱚ ᱠᱚᱣᱟ, ᱫᱮᱞᱟ ᱵᱚᱱ ᱫᱩᱲᱩᱵᱚᱜᱼᱟ᱾ ᱟᱫᱚ ᱚᱱᱟᱛᱮ ᱥᱟᱹᱨᱤᱜᱮ ᱦᱮᱡ ᱠᱟᱛᱮ ᱟᱞᱮ ᱫᱚᱞᱮ ᱫᱩᱲᱩᱵ ᱟᱠᱟᱱᱟ᱾ ᱚ, ᱢᱟᱱᱮ ᱟᱯᱮ ᱫᱚ ᱞᱤᱴᱚᱱᱮ ᱟᱹᱜᱩ ᱟᱠᱟᱫ ᱯᱮᱭᱟ? ᱦᱮᱸ, ᱞᱤᱴᱚᱱ ᱞᱟᱦᱟᱨᱮ ᱟᱥᱮᱱ ᱟᱠᱟᱫ ᱞᱮᱭᱟ᱾ ᱡᱮ ᱱᱚᱰᱮ ᱯᱟᱨᱠ ᱵᱟᱵᱚᱱ ᱦᱩᱭ ᱦᱚᱪᱚᱣᱟᱜᱼᱟ᱾ ᱦᱮᱸ, ᱩᱱᱤ ᱫᱚᱭ ᱢᱮᱱᱫᱟ ᱟᱯᱮ ᱚᱸᱰᱮ ᱯᱮ ᱫᱩᱲᱩᱵ ᱫᱟᱲᱮᱭᱟᱜᱼᱟ, ᱠᱤᱱᱛᱩ ᱞᱟᱦᱟ ᱨᱮᱫᱚᱭ ᱞᱟᱹᱭ ᱞᱮᱫᱟ ᱡᱮ ᱚᱧᱪᱚᱞ ᱦᱩᱭᱩᱜᱼᱟ, ᱦᱮᱸ, ᱯᱟᱨᱟᱠ ᱦᱩᱭᱩᱜᱼᱟ, ᱪᱮᱫ ᱠᱚᱪᱚ ᱟᱭᱢᱟ ᱠᱤᱪᱷᱩᱭ ᱞᱟᱹᱭ ᱞᱮᱫᱟ᱾ ᱟᱫᱚ ᱛᱟᱭᱚᱢ ᱛᱮ ᱟᱞᱮ ᱦᱚᱸᱞᱮ ᱢᱮᱱᱫᱟ, ᱦᱳᱭ ᱛᱟᱦᱞᱮ ᱟᱞᱮ ᱞᱮ ᱢᱮᱱᱫᱟ ᱪᱮᱫ ᱱᱟ ᱯᱟᱨᱟᱠ ᱴᱟᱨᱟᱠ ᱵᱚᱱ ᱦᱩᱭ ᱦᱚᱪᱚᱭᱟ, ᱫᱩᱲᱩᱵᱚᱜᱼᱟ ᱵᱚᱱ᱾ ᱟᱫᱚ ᱚᱱᱟᱛᱮ ᱟᱞᱮ ᱦᱚᱸ ᱥᱟᱹᱨᱤᱜᱮ ᱦᱮᱡ ᱠᱟᱛᱮ ᱞᱮ ᱫᱩᱲᱩᱵ ᱮᱱᱟ᱾ ᱟᱫᱚᱞᱮ ᱫᱩᱲᱩᱵ ᱮᱱ ᱠᱷᱟᱡ ᱛᱟᱭᱚᱢ ᱛᱮ ᱩᱱᱤ ᱫᱚ ᱟᱹᱰᱤ ᱪᱟᱸᱴ ᱜᱮᱭ ᱟᱹᱭᱠᱟᱹᱣ ᱠᱮᱫᱟ᱾ ᱩᱱᱤ ᱪᱮᱫ ᱞᱮᱠᱟ ᱵᱩᱫᱽᱫᱷᱤ ᱯᱟᱠᱟᱣ ᱞᱮᱫᱟ, ᱚᱱᱠᱟ ᱵᱟᱝ ᱦᱩᱭ ᱞᱮᱱᱟ᱾ ᱟᱫᱚ ᱚᱠᱚᱭ ᱠᱚᱠᱚ ᱠᱤᱨᱤᱧ ᱞᱮᱫ, ᱩᱱᱠᱩ ᱮᱱᱛᱮ ᱩᱱᱠᱩ ᱠᱚᱲᱟ ᱠᱚ ᱦᱮᱡ ᱞᱮᱱᱟ ᱟᱨ ᱠᱚ ᱢᱮᱛᱟ ᱞᱮ ᱠᱟᱱᱟ ᱡᱮ ᱟᱞᱮ ᱫᱚ ᱱᱚᱣᱟ ᱡᱟᱭᱜᱟ ᱞᱮ ᱠᱤᱨᱤᱧ ᱞᱮᱫᱟ᱾ ᱦᱚᱲ ᱥᱮ ᱫᱤᱠᱩ ᱠᱟᱱᱟ? ᱫᱤᱠᱩ, ᱩᱱᱠᱩ ᱫᱚ ᱪᱟᱹᱠᱨᱤ ᱵᱟᱞᱟ ᱠᱚᱲᱟ ᱠᱟᱱᱟᱭ᱾ ᱟᱫᱚᱭ ᱢᱮᱱᱫᱟ, ᱴᱷᱤᱠ ᱜᱮᱭᱟ ᱛᱟᱦᱞᱮ, ᱡᱮ ᱟᱞᱮ ᱞᱮ ᱠᱤᱨᱤᱧ ᱟᱠᱟᱫᱟ, ᱟᱫᱚ ᱟᱯᱮ ᱯᱮ ᱦᱮᱡ ᱟᱠᱟᱱᱟ, ᱧᱮᱞ ᱦᱚᱲ ᱠᱟᱱᱟ ᱯᱮ, ᱴᱷᱤᱠ ᱜᱮᱭᱟ, ᱱᱚᱣᱟ ᱵᱷᱮᱥ ᱡᱟᱭᱜᱟ ᱠᱟᱱᱟ, ᱟᱞᱮ ᱫᱚ ᱪᱟᱹᱠᱨᱤ ᱵᱟᱞᱟ ᱦᱚᱲ ᱠᱟᱱᱟᱞᱮ, ᱡᱟᱦᱟᱸ ᱨᱮᱜᱮ ᱞᱮ ᱠᱤᱨᱤᱧ ᱫᱟᱲᱮᱭᱟᱜᱼᱟ᱾ ᱛᱟᱦᱞᱮ ᱴᱷᱤᱠ ᱜᱮᱭᱟ, ᱢᱟ ᱛᱚᱵᱮ ᱟᱯᱮ ᱜᱮ ᱢᱚᱡᱽ ᱛᱮ ᱛᱟᱦᱮᱱ ᱯᱮ᱾ ᱟᱫᱚ ᱚᱱᱟᱜᱮ᱾ ᱟᱫᱚ ᱱᱚᱣᱟ ᱡᱟᱭᱜᱟ ᱡᱟᱦᱟᱸ 95 ᱥᱚᱛᱚᱠ ᱡᱟᱭᱜᱟ ᱠᱟᱱᱟ, ᱱᱚᱣᱟ ᱡᱟᱭᱜᱟ ᱨᱮ ᱛᱚ ᱥᱚᱨᱠᱟᱨ ᱢᱤᱫᱴᱟᱝ ᱱᱳᱴᱤᱥ ᱮ ᱩᱰᱩᱠ ᱟᱠᱟᱫᱟ ᱡᱮ ᱱᱚᱰᱮ ᱯᱟᱨᱠ ᱦᱩᱭᱩᱜᱚᱜᱼᱟ, ᱟᱹᱫᱤᱵᱟᱹᱥᱤ ᱯᱟᱨᱠ ᱦᱩᱭᱩᱜᱚᱜᱼᱟ, ᱟᱨ ᱱᱚᱣᱟ ᱟᱹᱫᱤᱵᱟᱹᱥᱤ ᱯᱟᱨᱠ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱥᱟᱱᱛᱟᱲᱟᱜ ᱟᱹᱨᱤᱪᱟᱹᱞᱤ ᱢᱮᱱᱟᱜᱼᱟ, ᱚᱱᱟ ᱪᱤᱛᱟᱹᱨ ᱛᱟᱞᱟᱛᱮ ᱯᱷᱚᱴᱮᱞ ᱨᱟᱠᱟᱵᱚᱜᱼᱟ᱾ ᱟᱨ ᱚᱱᱟ ᱥᱟᱶ ᱥᱟᱶᱛᱮ ᱥᱤᱫᱩ ᱠᱟᱹᱱᱩᱣᱟᱜ ᱢᱩᱴᱷᱟᱹᱱ ᱦᱩᱭᱩᱜᱚᱜᱼᱟ᱾ ᱟᱫᱚ ᱠᱚ ᱫᱟᱹᱵᱤᱭᱮᱫᱟ ᱡᱮ ᱵᱟᱝᱢᱟ ᱟᱯᱮ ᱡᱳᱨ ᱠᱟᱛᱮ ᱱᱚᱰᱮ ᱡᱟᱭᱜᱟ ᱯᱮ ᱫᱚᱠᱷᱚᱞ ᱟᱠᱟᱫᱼᱟ᱾ ᱟᱞᱮ? ᱵᱟᱯᱮ ᱟᱲᱟᱜ ᱮᱫᱟ ᱥᱚᱨᱠᱟᱨᱟᱜ᱾ ᱵᱟᱝ, ᱵᱟᱝ, ᱚᱱᱠᱟ ᱫᱚ ᱵᱟᱝ᱾ ᱚᱱᱠᱟ ᱫᱚ ᱟᱞᱮ ᱫᱚ ᱚᱱᱠᱟ ᱫᱚ ᱵᱟᱞᱮ, ᱚᱱᱟ ᱫᱚ ᱵᱟᱞᱮ ᱤᱭᱟᱹᱣ ᱠᱟᱫᱟ ᱚᱱᱠᱟ ᱫᱚ, ᱡᱮ ᱱᱚᱣᱟ ᱫᱚ ᱡᱮ ᱥᱚᱨᱠᱟᱨᱮ ᱤᱭᱟᱹᱣ ᱠᱟᱫᱟ ᱥᱮ ᱡᱟᱦᱟᱱᱟᱜ, ᱚᱱᱟ ᱠᱚᱫᱚ ᱵᱟᱞᱮ ᱵᱟᱰᱟᱭᱟ᱾ ᱟᱫᱚ ᱚᱱᱟᱛᱮ, ᱵᱟᱝᱟ, ᱚᱱᱟ ᱠᱟᱜᱚᱡᱽ ᱩᱰᱩᱠ ᱟᱠᱟᱱᱟ, ᱟᱯᱮ ᱡᱩᱫᱤ ᱯᱮ ᱢᱮᱱᱟ, ᱤᱧ ᱩᱫᱩᱜ ᱫᱟᱲᱮᱭᱟᱯᱮᱭᱟ ᱦᱟᱸᱜ, ᱡᱮ ᱱᱚᱰᱮ 1.5 ᱢᱟᱥ ᱞᱟᱦᱟ ᱠᱷᱚᱱᱟᱜ ᱜᱮ ᱟᱨᱠᱤ, ᱡᱮ ᱱᱚᱰᱮ ᱯᱟᱨᱠ ᱦᱩᱭᱩᱜᱚᱜᱼᱟ, ᱟᱹᱫᱤᱵᱟᱹᱥᱤ ᱯᱟᱨᱠ ᱦᱩᱭᱩᱜᱚᱜᱼᱟ, ᱟᱹᱫᱤᱵᱟᱹᱥᱤᱭᱟᱜ ᱡᱟᱦᱟᱸ ᱟᱹᱨᱤᱪᱟᱹᱞᱤ, ᱨᱟᱭ ᱨᱤᱛ ᱢᱮᱱᱟᱜ ᱟᱠᱟᱫᱟ, ᱞᱟᱠᱪᱟᱨ ᱢᱮᱱᱟᱜᱼᱟ, ᱮᱱᱮᱡ ᱥᱮᱨᱮᱧ ᱢᱮᱱᱟᱜ ᱟᱠᱟᱫᱟ, ᱱᱚᱣᱟ ᱡᱚᱛᱚ ᱪᱷᱚᱵᱤ ᱞᱮᱠᱟᱛᱮ ᱠᱚ ᱟᱸᱠᱟᱣᱟ, ᱦᱮᱸ, ᱟᱨ ᱱᱚᱣᱟ ᱯᱟᱨᱠ ᱨᱮ ᱥᱟᱡᱟᱜᱼᱟ᱾ ᱮᱸᱰᱮᱠᱷᱟᱱ ᱡᱟᱦᱟᱸᱭ ᱜᱤᱫᱟᱹᱨ ᱦᱚᱸ ᱚᱸᱰᱮ ᱵᱚᱞᱚᱱᱟᱭ ᱱᱚᱣᱟ ᱯᱟᱨᱠ ᱨᱮ, ᱩᱱᱤ ᱟᱹᱨᱤᱪᱟᱹᱞᱤ ᱨᱮᱱᱟᱜ ᱮᱠᱫᱚᱢ ᱯᱷᱮᱰ ᱠᱷᱚᱱ ᱪᱚᱴ ᱦᱟᱹᱵᱤᱡ ᱡᱚᱛᱚᱱᱟᱜ ᱮ ᱵᱩᱡᱽ ᱫᱟᱲᱮᱭᱟᱜᱼᱟ᱾ ᱟᱫᱚ ᱱᱚᱣᱟ ᱜᱮ, ᱚᱱᱟ ᱠᱷᱟᱹᱛᱤᱨ ᱛᱮ ᱫᱚᱢᱮ ᱥᱟᱱᱛᱟᱲ ᱥᱟᱱᱛᱟᱲ ᱞᱟᱹᱲᱦᱟᱹᱭ ᱦᱩᱭᱩᱜᱚᱜ ᱠᱟᱱᱟ, ᱯᱩᱞᱤᱥ ᱯᱨᱚᱥᱟᱥᱚᱱ ᱥᱟᱞᱟᱜ ᱠᱚ ᱫᱩᱲᱩᱵ ᱠᱟᱱᱟ, ᱵᱤᱰᱤᱳ ᱥᱟᱞᱟᱜ ᱦᱚᱸ ᱛᱤᱦᱤᱧ ᱠᱚ ᱧᱮᱯᱮᱞ ᱮᱱᱟ᱾ ᱟᱫᱚ ᱟᱯᱮ ᱵᱟᱝᱢᱟ ᱢᱮᱱ ᱠᱟᱜ ᱯᱮᱭᱟ ᱠᱚ, ᱮᱱ ᱨᱮᱦᱚᱸ ᱵᱟᱯᱮ ᱚᱪᱚᱜ ᱠᱟᱱᱟ᱾ ᱚ, ᱟᱞᱮ ᱵᱚᱞᱮ ᱮᱱᱛᱮᱫ ᱵᱟᱞᱮ ᱚᱪᱚᱜᱚᱜ ᱠᱟᱱ᱾ ᱵᱟᱝ᱾ ᱟᱞᱮ ᱢᱟᱞᱮ ᱫᱟᱹᱵᱤ ᱟᱠᱟᱫ, ᱚᱱᱟ ᱠᱚ ᱡᱚᱛᱚ ᱵᱮᱨᱮᱫᱚᱜᱼᱟ, ᱚᱱᱟ ᱚᱲᱟᱜ ᱠᱚ ᱡᱚᱛᱚ ᱠᱚ ᱨᱟᱹᱯᱩᱫᱟ, ᱱᱚᱣᱟ ᱦᱚᱸᱠᱚ ᱨᱟᱹᱯᱩᱫᱟ᱾ ᱛᱚᱵᱮ ᱟᱞᱮ ᱟᱭᱤᱱᱚᱛᱚ ᱵᱷᱟᱵᱮ ᱱᱚᱰᱮ ᱠᱷᱚᱱ ᱞᱮ ᱵᱮᱨᱮᱫᱚᱜᱼᱟ᱾ ᱚᱱᱟ ᱢᱟᱞᱮ ᱢᱮᱱ ᱠᱟᱜ, ᱢᱮᱱᱠᱷᱟᱱ ᱯᱟᱨᱠ ᱵᱟᱝ ᱦᱩᱭᱩᱜᱼᱟ, ᱚᱱᱟ ᱫᱚ ᱵᱟᱞᱮ ᱢᱮᱱ ᱠᱟᱜᱼᱟ᱾ ᱨᱟᱹᱯᱩᱫᱟᱠᱚ ᱚᱱᱟ ᱠᱚ, ᱱᱚᱣᱟ ᱠᱚ ᱡᱚᱛᱚ, ᱛᱚᱵᱮ ᱟᱞᱮ ᱦᱚᱸᱞᱮ ᱵᱮᱨᱮᱫᱚᱜᱼᱟ, ᱯᱟᱨᱠ ᱠᱚ ᱵᱮᱱᱟᱣᱟ᱾ ᱢᱟᱱᱮ ᱡᱟᱜᱮ ᱱᱚᱰᱮ ᱵᱷᱮᱥᱴ ᱞᱮᱱᱰ ᱨᱮ ᱢᱮᱱᱟᱜ ᱟᱠᱟᱫᱟ, ᱡᱚᱛᱚ ᱞᱟᱹᱜᱤᱫ, ᱡᱚᱛᱚ ᱠᱟᱛᱮ ᱜᱮ ᱱᱚᱣᱟ ᱵᱷᱮᱥᱴ ᱞᱮᱱᱰ ᱨᱮ ᱤᱭᱟᱹ ᱦᱩᱭᱩᱜᱼᱟ, ᱯᱟᱨᱠ ᱦᱩᱭᱩᱜᱼᱟ᱾ ᱛᱚ ᱟᱞᱮ ᱢᱚᱛᱚ ᱩᱴᱷᱟᱹᱣ ᱠᱟᱛᱮ ᱩᱱᱠᱩ ᱠᱚ ᱫᱚᱦᱚ ᱠᱚᱣᱟ, ᱱᱚᱣᱟ ᱛᱟᱦᱮᱱᱟ᱾ ᱟᱞᱮ ᱫᱚ ᱪᱮᱫᱟᱜ ᱞᱮ ᱵᱮᱨᱮᱫᱚᱜᱼᱟ? ᱪᱮᱫ ᱞᱟᱹᱜᱤᱫ ᱞᱮ ᱵᱮᱨᱮᱫᱚᱜᱼᱟ? ᱯᱩᱞᱤᱥ ᱯᱨᱚᱥᱟᱥᱚᱱ ᱡᱚᱛᱚ ᱠᱚ ᱦᱮᱡ ᱞᱮᱱᱟ, ᱡᱚᱛᱚᱧ ᱞᱟᱜᱟ ᱪᱟᱵᱟ ᱠᱮᱫ ᱠᱚᱣᱟ᱾ ᱩᱱᱠᱩ ᱜᱮ ᱦᱮᱡ ᱠᱟᱛᱮ ᱠᱚ ᱢᱮᱱᱫᱟ, "ᱟᱞᱚᱯᱮ ᱵᱮᱨᱮᱫᱚᱜᱼᱟ, ᱱᱚᱰᱮ ᱫᱚ ᱴᱟᱠᱟ ᱞᱮᱱᱫᱮᱱ ᱦᱩᱭ ᱠᱟᱱᱟ᱾" ᱟᱨ ᱢᱚᱡᱽ ᱛᱮ ᱚᱲᱟᱜ ᱠᱟᱛᱮ ᱛᱟᱦᱮᱱ ᱯᱮ᱾ ᱵᱤᱰᱤᱳ, ᱮᱥᱰᱤᱳ ᱩᱱᱠᱩ ᱵᱟᱠᱚ ᱦᱮᱡ ᱟᱠᱟᱱᱟ, ᱦᱟᱸᱰᱮ ᱠᱷᱚᱡ ᱠᱚ ᱦᱮᱡ ᱞᱮᱱᱟ, ᱚᱸᱰᱮ ᱠᱷᱚᱡ ᱠᱷᱟᱹᱞᱤ ᱪᱷᱚᱵᱤ ᱠᱟᱛᱮ ᱧᱮᱞ ᱵᱟᱲᱟ ᱠᱮᱫᱟ ᱠᱚ ᱟᱨ ᱱᱚᱛᱮ ᱫᱚ ᱵᱟᱠᱚ ᱵᱚᱞᱚ ᱟᱠᱟᱱᱟ, ᱵᱟᱠᱚ ᱵᱚᱞᱚ ᱟᱠᱟᱱᱟ ᱩᱱᱠᱩ᱾ ᱛᱟᱦᱞᱮ ᱛᱤᱦᱤᱧ ᱠᱤᱱᱛᱩ ᱟᱯᱮ ᱜᱮ ᱵᱟᱹᱭᱨᱤ ᱢᱮᱱᱛᱮ ᱠᱚ ᱩᱫᱩᱜᱮᱫ ᱯᱮᱭᱟ ᱵᱟᱝ? ᱟᱞᱮ ᱫᱚ ᱪᱤᱞᱤ ᱵᱟᱹᱭᱨᱤ ᱦᱚᱸᱞᱮ ᱵᱟᱝ ᱠᱟᱱᱟ᱾ ᱟᱨ ᱵᱟᱞᱮ ᱡᱷᱟᱜᱽᱲᱟᱜ ᱠᱟᱱᱟ᱾ ᱟᱨ ᱵᱟᱞᱮ ᱡᱷᱟᱜᱽᱲᱟᱣ ᱠᱟᱱᱟ ᱟᱨ ᱪᱤᱞᱤ ᱦᱚᱸ ᱵᱟᱞᱮ ᱦᱚᱦᱚ ᱠᱟᱜ ᱠᱚᱣᱟ᱾ ᱱᱚᱣᱟ ᱱᱩᱠᱩ ᱟᱹᱰᱤ ᱵᱷᱩᱞ ᱠᱚ ᱯᱨᱚᱪᱟᱨ ᱫᱟ, ᱢᱟᱭᱠᱤᱝ ᱫᱟᱠᱚ ᱟᱹᱣᱲᱤ ᱥᱟᱹᱣᱲᱤ ᱛᱮ, ᱟᱨ ᱱᱚᱰᱮ ᱩᱱᱠᱩ ᱦᱚᱲ ᱵᱷᱩᱞ ᱵᱩᱡᱷᱟᱹᱣ ᱠᱟᱛᱮ ᱟᱨ ᱱᱚᱰᱮ ᱠᱚ ᱢᱮᱱᱫᱟ ᱡᱮ ᱱᱩᱠᱩ ᱤᱥᱟᱹᱭ ᱦᱚᱲ ᱠᱚ ᱵᱚᱞᱚ ᱠᱟᱱᱟ, ᱤᱥᱟᱹᱭ ᱦᱚᱲ ᱜᱮ ᱱᱚᱝᱠᱟ ᱠᱚ ᱤᱭᱟᱹᱭᱮᱫᱟ᱾ ᱚᱱᱟ ᱫᱚ ᱪᱮᱫ ᱦᱚᱸ ᱵᱟᱝ ᱠᱟᱱᱟ᱾ ᱩᱱᱠᱩ ᱦᱚᱲ ᱠᱚ ᱵᱷᱩᱞ ᱠᱚ ᱵᱩᱡᱷᱟᱹᱣ ᱠᱟᱜ ᱠᱚᱣᱟ, ᱛᱷᱚᱲᱟ ᱜᱟᱱ ᱞᱟᱦᱟ ᱨᱮᱠᱚ ᱦᱮᱡ ᱞᱮᱱᱟ, ᱩᱱᱠᱩ ᱜᱮᱠᱚ ᱞᱟᱹᱭᱫᱟ᱾ ᱪᱮᱫᱟᱜ? ᱡᱮ ᱵᱟᱝᱢᱟ ᱥᱚᱱᱟᱛᱚᱱ ᱢᱟᱥᱴᱟᱨ, ᱠᱚᱢᱚᱞ ᱦᱮᱢᱵᱨᱚᱢ, ᱥᱳᱱᱟ ᱴᱚᱯᱱᱚ, ᱦᱮᱸ᱾ ᱩᱱᱠᱩ ᱠᱚ ᱟᱯᱮ ᱠᱚ ᱩᱥᱠᱟᱹᱣᱮᱫ ᱯᱮᱭᱟ ᱡᱮ ᱱᱚᱰᱮ ᱠᱷᱚᱱ ᱡᱟᱛᱮ ᱟᱞᱚ ᱯᱮ ᱱᱚᱣᱟ ᱫᱚ ᱢᱤᱫᱴᱮᱡ ᱠᱟᱛᱷᱟ ᱦᱚᱸ ᱵᱟᱝ᱾ ᱟᱞᱮ ᱫᱚ ᱨᱮᱸᱜᱮᱡ ᱚᱨᱮᱡ ᱦᱚᱲ ᱢᱤᱫᱴᱮᱡ ᱠᱟᱛᱷᱟ ᱦᱚᱸ ᱵᱟᱝ᱾ ᱦᱟᱯᱳᱭ, ᱚᱠᱚᱭ ᱚᱱᱠᱟ ᱠᱚ ᱨᱚᱲ ᱮᱫᱟ, ᱪᱮᱫᱟᱜ ᱟᱞᱮ ᱥᱚᱸᱜᱮ ᱧᱟᱯᱟᱢ ᱵᱟᱠᱚ ᱦᱤᱡᱩᱜ ᱠᱟᱱᱟ? ᱰᱟᱭᱨᱮᱠᱴ ᱠᱚ ᱦᱤᱡᱩᱜᱼᱟ᱾ ᱩᱱᱠᱩ ᱪᱮᱫᱟᱜ? ᱩᱱᱠᱩ ᱢᱟ ᱵᱟᱞᱮ ᱦᱚᱦᱚ ᱟᱠᱟᱫ ᱠᱚᱣᱟ᱾ ᱩᱱᱠᱩ ᱠᱚ ᱢᱮᱱᱫᱟ ᱡᱮ ᱢᱤᱫ ᱥᱟᱶᱛᱮ ᱫᱩᱲᱩᱵ ᱠᱟᱛᱮ ᱥᱟᱞᱟ ᱜᱚᱴᱟ ᱪᱮᱫᱟᱜ ᱵᱟᱠᱚ ᱦᱤᱡᱩᱜ ᱠᱟᱱᱟ? ᱚᱱᱟ ᱜᱮᱞᱮ ᱠᱷᱚᱡᱚᱜ ᱠᱟᱱᱟ᱾ ᱫᱩᱲᱩᱵ ᱨᱮ ᱵᱟᱝ ᱯᱮ ᱥᱮᱴᱮᱨ ᱟᱠᱟᱱᱟ᱾ ᱟᱞᱮ ᱵᱟᱞᱮ ᱥᱮᱴᱮᱨᱚᱜᱼᱟ ᱪᱚ᱾ ᱪᱮᱫᱟᱜ ᱞᱮ ᱥᱮᱴᱮᱨᱚᱜᱼᱟ? ᱟᱞᱮᱭᱟᱜ ᱢᱟ ᱚᱱᱱᱟᱭ ᱵᱟᱹᱱᱩᱜᱼᱟ᱾ ᱦᱚᱠ ᱨᱮᱭᱟᱜ ᱠᱟᱱᱟ, ᱟᱞᱮ ᱦᱚᱠ ᱨᱮᱞᱮ ᱦᱮᱡ ᱠᱟᱱᱟ᱾ ᱟᱞᱮ ᱫᱚ ᱚᱱᱟ ᱯᱟᱨᱠ ᱞᱟᱹᱜᱤᱫ ᱫᱚ ᱵᱟᱞᱮ ᱫᱩᱲᱩᱵᱚᱜᱼᱟ᱾ ᱟᱞᱮ ᱟᱹᱫᱤᱵᱟᱹᱥᱤ ᱵᱚᱭᱦᱟ ᱠᱚ ᱱᱚᱰᱮ ᱞᱮ ᱫᱩᱲᱩᱵᱚᱜᱼᱟ, ᱟᱹᱫᱤᱵᱟᱹᱥᱤ ᱥᱚᱸᱜᱮ ᱢᱚᱡᱽ ᱛᱮ ᱢᱤᱞᱟᱹᱣ ᱠᱟᱛᱮ ᱞᱮ ᱛᱟᱦᱮᱱᱟ, ᱚᱱᱟ ᱞᱮ ᱠᱷᱚᱡᱚᱜ ᱠᱟᱱᱟ᱾ ᱢᱮᱱᱠᱷᱟᱱ ᱚᱱᱟ ᱯᱟᱨᱠ ᱞᱟᱹᱜᱤᱫ ᱱᱚᱰᱮ ᱫᱚ ᱟᱞᱮ ᱵᱟᱞᱮ ᱫᱩᱲᱩᱵᱚᱜᱼᱟ᱾ ᱚᱱᱟ ᱢᱟ IC ᱦᱚᱸ ᱮᱱ ᱦᱤᱞᱳᱜ ᱜᱤᱧ ᱢᱮᱛᱟᱣ ᱫᱮᱭᱟ, এখানে কোনো পার্ক টার্ক হবে না, আর এখানে কোনো কি? ᱞᱟᱦᱟ ᱨᱮᱜᱮ ᱚᱱᱟ ᱠᱚᱨᱮ ᱜᱚᱴᱟ ᱠᱚ ᱚᱲᱟᱜ ᱮᱥᱮᱫ ᱪᱟᱵᱟᱣ ᱠᱟᱜᱼᱟ᱾ ᱯᱟᱨᱠ ᱦᱩᱭᱩᱜ ᱠᱷᱟᱡ ᱚᱱᱟ ᱠᱚ ᱡᱚᱛᱚ ᱨᱟᱹᱯᱩᱫᱟ, ᱱᱚᱣᱟ ᱠᱚ ᱡᱚᱛᱚ ᱨᱟᱹᱯᱩᱫᱚᱜᱼᱟ᱾ ᱡᱚᱛᱚ ᱨᱟᱹᱯᱩᱫ ᱪᱟᱵᱟ ᱠᱟᱛᱮ ᱟᱞᱮ ᱱᱚᱰᱮ ᱯᱟᱨᱠ ᱞᱮ ᱦᱩᱭ ᱦᱚᱪᱚᱭᱟ, ᱚᱱᱟ ᱞᱮ ᱢᱮᱱ ᱠᱟᱜᱼᱟ᱾ ᱛᱚᱵᱮ ᱟᱞᱮ ᱢᱚᱛᱚ ᱵᱮᱨᱮᱫ ᱠᱟᱛᱮ ᱱᱚᱰᱮ ᱞᱮ ᱯᱟᱨᱠ ᱦᱚᱪᱚᱭᱟ, ᱚᱱᱟ ᱫᱚ ᱛᱤᱥ ᱦᱚᱸ ᱵᱟᱞᱮ ᱟᱸᱜᱚᱪᱟ᱾ ᱟᱨ ᱰᱮ ᱰᱮ ᱡᱟᱭᱜᱟ ᱨᱮ ᱪᱮᱫ ᱞᱮᱠᱟ ᱵᱟᱝ? ᱟᱨ ᱱᱚᱰᱮ ᱪᱤᱠᱟᱛᱮ ᱱᱚᱝᱠᱟ? ᱟᱨ ᱩᱱᱠᱩ ᱢᱟ ᱮᱱᱛᱮ ᱟᱹᱠᱷᱨᱤᱧ ᱠᱟᱛᱮ ᱠᱚ ᱡᱚᱢ ᱪᱟᱵᱟᱣ ᱟᱠᱟᱫ᱾ ᱟᱨ ᱡᱚᱛᱚ ᱢᱟ ᱱᱚᱰᱮ ᱡᱚᱛᱚ ᱟᱹᱠᱷᱨᱤᱧ ᱠᱟᱛᱮ ᱠᱚ ᱡᱚᱢ ᱪᱟᱵᱟᱣ ᱟᱠᱟᱫ᱾ ᱟᱨ ᱱᱚᱰᱮ ᱦᱩᱭᱩᱜ ᱠᱟᱱᱟ, ᱟᱹᱠᱷᱨᱤᱧᱚᱜ ᱠᱟᱱᱟ, ᱢᱤᱫ ᱦᱚᱲ ᱴᱷᱮᱡ ᱠᱚ ᱟᱹᱠᱷᱨᱤᱧ ᱫᱟ, ᱩᱱᱤ ᱟᱨᱦᱚᱸ ᱦᱟᱹᱱᱤ ᱴᱷᱮᱡ ᱟᱹᱠᱷᱨᱤᱧ ᱫᱟ, ᱩᱱᱤ ᱟᱨᱦᱚᱸ ᱦᱟᱹᱱᱤ ᱴᱷᱮᱡ ᱟᱹᱠᱷᱨᱤᱧ ᱫᱟ, ᱚᱱᱠᱟᱜ ᱠᱟᱱᱟ ᱱᱚᱰᱮ᱾ ᱟᱨ ᱱᱚᱰᱮ ᱰᱩᱯᱞᱤᱠᱮᱴ, ᱦᱮᱸ? ᱫᱤᱠᱩ ᱠᱚ ᱟᱹᱠᱷᱨᱤᱧ ᱫᱟ, ᱫᱤᱠᱩ ᱠᱚ ᱟᱹᱠᱷᱨᱤᱧ ᱫᱟ᱾ ᱟᱨ ᱱᱩᱠᱩ ᱚᱠᱚᱭ ᱠᱚ ᱛᱮᱦᱮᱧ ᱠᱚ ᱪᱟᱞᱟᱣ ᱠᱟᱱ, ᱩᱱᱠᱩ ᱫᱚ ᱩᱱᱠᱩ ᱫᱤᱠᱩ ᱥᱚᱸᱜᱮ ᱢᱤᱞᱟᱹᱣ ᱦᱮᱱᱟᱜ ᱠᱚᱣᱟ᱾ ᱩᱱᱠᱩ ᱫᱤᱠᱩ ᱡᱟᱭᱜᱟ ᱮᱢ ᱞᱟᱹᱜᱤᱫ ᱛᱮ ᱱᱚᱣᱟ ᱫᱚ ᱩᱱᱠᱩ ᱟᱹᱣᱲᱤ ᱥᱟᱹᱣᱲᱤ ᱠᱚ ᱢᱮᱱᱫᱟ ᱯᱟᱨᱠ ᱦᱩᱭᱩᱜᱼᱟ᱾ ᱠᱤᱱᱛᱩ ᱪᱮᱫ ᱦᱚᱸ ᱵᱟᱝ ᱦᱩᱭᱩᱜᱼᱟ, ᱪᱮᱫ ᱦᱚᱸ ᱵᱟᱝ ᱦᱩᱭᱩᱜᱼᱟ᱾ ᱟᱨ ᱟᱞᱮ ᱵᱟᱞᱮ ᱦᱩᱭ ᱦᱚᱪᱚᱭᱟ᱾ ᱩᱱᱤ ᱞᱤᱴᱚᱱ ᱟᱨ ᱱᱮᱯᱳᱞᱤᱭᱚᱱ ᱪᱮᱫᱟᱜ ᱵᱟᱹᱠᱤᱱ ᱦᱤᱡᱩᱜ ᱠᱟᱱᱟ? ᱡᱚᱭᱱᱟᱛᱷ ᱪᱮᱫᱟᱜ ᱵᱟᱭ ᱦᱤᱡᱩᱜ ᱠᱟᱱᱟ? ᱚᱱᱟ ᱟᱞᱮ ᱞᱮ ᱠᱷᱚᱡ, ᱩᱱᱠᱩ ᱯᱮ ᱦᱚᱲ ᱟᱞᱮ ᱫᱚᱨᱠᱟᱨ᱾ ᱟᱞᱮ ᱚᱠᱚᱭ ᱦᱚᱸ ᱫᱚᱨᱠᱟᱨ ᱵᱟᱝ᱾ ᱟᱹᱫᱤᱵᱟᱹᱥᱤ ᱦᱚᱲ ᱡᱮᱠᱚ, ᱦᱟᱯᱳᱭ, ᱦᱟᱯᱳᱭ, ᱟᱹᱫᱤᱵᱟᱹᱥᱤ ᱦᱚᱲ ᱡᱮᱠᱚ ᱟᱹᱜᱩᱭᱮᱫ ᱠᱚᱣᱟ, ᱚᱠᱚᱭ ᱤᱭᱟᱹ ᱛᱮᱠᱚ ᱟᱹᱜᱩᱭᱮᱫ ᱠᱚᱣᱟ? ᱟᱞᱮ ᱢᱟ ᱵᱟᱞᱮ ᱦᱚᱦᱚ ᱠᱟᱜ ᱠᱚᱣᱟ᱾ ᱟᱨ ᱩᱱᱠᱩ ᱯᱮ ᱦᱚᱲ ᱟᱞᱮ ᱫᱚ ᱫᱚᱨᱠᱟᱨ᱾ ᱪᱮᱫ ᱤᱭᱟᱹᱛᱮ ᱱᱩᱠᱩ ᱯᱟᱨᱠ ᱠᱚ ᱤᱭᱟᱹᱭᱟ, ᱚᱱᱟ ᱟᱞᱮ ᱞᱮ ᱟᱸᱡᱚᱢᱟ᱾ ᱞᱤᱴᱚᱱ ᱢᱟᱭ ᱢᱮᱱ ᱮᱫᱟᱭ ᱡᱮ ᱞᱤᱴᱚᱱ ᱪᱮᱫᱟᱜ ᱵᱟᱭ ᱦᱤᱡᱩᱜ ᱠᱟᱱᱟ? ᱩᱱᱤ ᱞᱤᱴᱚᱱ ᱟᱞᱮ ᱫᱚ ᱪᱟᱭ, ᱞᱤᱴᱚᱱ ᱪᱟᱭ, ᱞᱤᱴᱚᱱ ᱪᱟᱭ᱾ ᱚᱱᱟ ᱫᱚ ᱟᱢᱟᱜ ᱠᱟᱛᱷᱟ ᱦᱚᱸ ᱵᱟᱞᱮ ᱟᱸᱡᱚᱢᱟ᱾ ᱤᱧᱟᱹᱜ ᱠᱟᱹᱢᱤ ᱜᱮ ᱠᱩᱠᱞᱤ ᱠᱟᱱᱟ᱾ ᱦᱮᱸ᱾ ᱤᱧᱟᱹᱜ ᱠᱟᱹᱢᱤ ᱜᱮ ᱠᱟᱱ ᱛᱤᱧᱟ᱾ ᱟᱪᱪᱷᱟ, ᱟᱪᱪᱷᱟ᱾ ᱞᱤᱴᱚᱱ ᱪᱮᱫ ᱮ ᱢᱮᱱᱫᱟ ᱡᱚᱛᱚ ᱞᱤᱴᱚᱱ ᱫᱚᱭ ᱢᱮᱱᱫᱟ SDO office ᱛᱮᱧ ᱫᱮᱠᱷᱟᱜ ᱠᱚ ᱥᱮᱱ ᱞᱮᱱᱟ, ᱦᱮᱸ, DM ᱥᱟᱞᱟᱜ, DM ᱦᱮᱸ᱾ ᱵᱟᱠᱚ ᱧᱟᱢ ᱠᱟᱫᱮᱭᱟ, SDO ᱥᱟᱞᱟᱜ ᱠᱚ ᱧᱟᱯᱟᱢ ᱟᱠᱟᱱᱟ᱾ ᱦᱮᱸ, ᱟᱫᱚ ᱚᱸᱰᱮ ᱩᱱᱠᱩ ᱠᱚ ᱢᱮᱱᱫᱟ ᱡᱮ ᱵᱟᱝᱢᱟ ᱟᱹᱫᱤᱵᱟᱹᱥᱤᱭᱟᱜ ᱩᱱᱱᱚᱭᱚᱱ ᱵᱤᱨᱳᱫᱷᱤ ᱢᱤᱫᱴᱟᱝ ᱠᱟᱹᱢᱤ ᱦᱚᱨᱟ ᱱᱚᱰᱮ ᱪᱟᱞᱟᱜ ᱠᱟᱱᱟ᱾ ᱦᱮᱸ, ᱪᱮᱫ ᱩᱱᱱᱚᱭᱚᱱ ᱪᱟᱞᱟᱜᱼᱟ ᱢᱟᱥᱮ ᱞᱟᱹᱭ ᱢᱮ? ᱡᱮ ᱱᱚᱰᱮ ᱡᱟᱦᱟᱸ ᱯᱟᱨᱠ ᱦᱩᱭ ᱠᱚᱜᱼᱟ, ᱦᱮᱸ᱾ ᱯᱟᱨᱠ ᱨᱮ ᱢᱤᱫᱴᱟᱝ ᱡᱟᱦᱟᱸ ᱳᱭᱛᱤᱡᱽᱡᱷᱚ ᱢᱤᱫᱴᱟᱝ ᱵᱚᱡᱟᱭ ᱛᱟᱦᱮᱸ ᱠᱚᱜᱼᱟ, ᱥᱤᱫᱩ ᱠᱟᱹᱱᱦᱩ ᱡᱟᱦᱟᱸᱭ ᱵᱤᱨ ᱵᱟᱱᱴᱟ ᱠᱟᱱᱟ ᱠᱤᱱ, ᱩᱱᱠᱤᱱᱟᱜ ᱢᱩᱴᱷᱟᱹᱱ ᱛᱮᱭᱟᱨ ᱠᱚᱜᱼᱟ᱾ ᱚᱱᱟ ᱟᱞᱮ ᱜᱮᱞᱮ ᱵᱮᱱᱟᱣᱟ, ᱡᱚᱛᱚ ᱟᱞᱮ ᱜᱮᱞᱮ ᱵᱮᱱᱟᱣᱟ᱾ ᱚᱱᱟ ᱞᱟᱹᱜᱤᱫ ᱫᱚ ᱪᱤᱱᱛᱟᱹ ᱵᱟᱹᱱᱩᱜᱼᱟ᱾ ᱩᱱᱠᱩ ᱠᱚ ᱵᱮᱱᱟᱣᱟ, ᱚᱱᱟ ᱫᱚ ᱩᱱᱠᱩ ᱱᱚᱣᱟ ᱯᱷᱚᱞᱥ ᱠᱟᱛᱷᱟ ᱠᱚ ᱨᱚᱲ ᱮᱫᱟ, ᱮᱲᱮ ᱠᱟᱛᱷᱟ᱾ ᱟᱨ ᱮᱠ ᱱᱚᱢᱵᱚᱨ ᱮᱲᱮ ᱠᱟᱛᱷᱟ ᱱᱤᱭᱟᱹ ᱠᱟᱱᱟ᱾ ᱮᱲᱮ ᱠᱟᱛᱷᱟ ᱠᱟᱱᱟ ᱱᱚᱣᱟ᱾ ᱟᱨ ᱛᱤᱥᱮ ᱠᱤᱨᱤᱧ ᱱᱚᱰᱮ ᱠᱚ ᱟᱹᱠᱷᱨᱤᱧᱮᱫ ᱛᱟᱦᱮᱸᱫ, ᱱᱩᱭ ᱫᱚᱠᱚ ᱦᱚᱦᱚ ᱟᱫᱮ ᱛᱟᱦᱮᱱᱟ᱾ ᱤᱧ ᱠᱚ ᱦᱚᱦᱚ ᱟᱹᱫᱤᱧ ᱛᱟᱦᱮᱱᱟ, ᱦᱟᱯᱳᱭ᱾ ᱛᱤᱱ ᱨᱮ ᱱᱚᱣᱟ ᱡᱟᱭᱜᱟ ᱠᱚ ᱟᱹᱠᱷᱨᱤᱧᱟ, ᱩᱱ ᱡᱚᱠᱷᱮᱡ ᱤᱧ ᱠᱚ ᱦᱚᱦᱚ ᱟᱹᱫᱤᱧ ᱛᱟᱦᱮᱱᱟ᱾ ᱦᱚᱦᱚ ᱫᱚ ᱢᱟᱱᱮ ᱪᱮᱫ, ᱯᱷᱳᱱ ᱛᱮᱠᱚ ᱢᱤᱛᱟᱹᱧ ᱠᱟᱱᱟ, ᱱᱚᱰᱮ ᱡᱟᱭᱜᱟᱢ ᱦᱟᱛᱟᱣ ᱠᱷᱟᱡ ᱡᱮ 3 ᱠᱟᱴᱷᱟ ᱡᱟᱭᱜᱟ ᱨᱮᱭᱟᱜ ᱫᱟᱢ 6 ᱞᱟᱠᱷ᱾ ᱟᱫᱷᱟ ᱜᱷᱚᱱᱴᱟ ᱥᱚᱢᱚᱭ ᱠᱚ ᱮᱢ ᱠᱟᱫᱤᱧᱟ᱾ ᱤᱧ ᱫᱚ ᱚᱱᱟ ᱫᱟᱨᱮ ᱥᱟᱠᱟᱢ ᱠᱟᱱᱟ ᱡᱮ ᱨᱩᱠᱩᱭᱟ ᱟᱨᱤᱧ ᱮᱢᱟ ᱠᱚᱣᱟ, ᱚᱱᱟᱧ ᱯᱟᱨᱞᱟᱢ ᱱᱟ᱾ ᱟᱨ ᱮᱱ ᱦᱤᱞᱳᱜ ᱜᱮ ᱩᱱᱠᱩ ᱫᱟᱞᱦᱟᱞ ᱠᱚᱫᱚ ᱧᱤᱫᱟᱹ ᱧᱩᱛ ᱦᱮᱡ ᱠᱟᱛᱮ ᱚᱲᱟᱜ ᱠᱚ ᱵᱮᱱᱟᱣ ᱠᱮᱫᱟ ᱟᱨ ᱨᱟᱛᱟᱨᱟᱛᱤ ᱠᱚ ᱞᱟᱜᱟ ᱠᱮᱫ ᱠᱚᱣᱟ᱾ ᱪᱤᱞᱤ ᱠᱚ ᱞᱟᱜᱟ ᱠᱮᱫ ᱠᱚᱣᱟ, ᱚᱱᱟ ᱫᱚ ᱵᱟᱹᱧ ᱵᱟᱰᱟᱭᱟ᱾ ᱪᱮᱫᱟᱜ? ᱱᱚᱣᱟ ᱫᱚ ᱥᱟᱹᱨᱤ ᱜᱮ᱾ ᱪᱮᱫᱟᱜ ᱟᱫᱚ ᱱᱚᱣᱟ? ᱟᱨ ᱩᱱᱠᱩ ᱡᱩᱫᱤ ᱯᱟᱨᱠ ᱠᱚ ᱢᱮᱱᱮᱫ ᱠᱷᱟᱱ, ᱪᱮᱫᱟᱜ? ᱢᱮᱱᱟᱜ ᱠᱚᱣᱟ᱾ ᱢᱮᱱᱟᱜ ᱠᱚᱣᱟ᱾ ᱧᱩᱛᱩᱢᱤᱧ ᱞᱟᱹᱭᱟ? ᱫᱩᱞᱟᱞ ᱢᱚᱱᱰᱚᱞ, ᱜᱳᱨᱫᱟᱥ, ᱦᱮᱸ? ᱟᱹᱠᱷᱨᱤᱧᱤᱡ, ᱡᱚᱛᱚ ᱦᱚᱲᱟᱜ ᱟᱹᱠᱷᱨᱤᱧᱤᱧ ᱞᱟᱹᱭᱫᱟ᱾ ᱥᱩᱨᱟᱡᱽ ᱵᱤᱥᱥᱟᱥ, ᱛᱟᱯᱚᱨᱮ ᱦᱩᱭᱩᱜ ᱠᱟᱱᱟ ᱜᱳᱨᱫᱟᱥ ᱤᱧ ᱨᱚᱲ ᱠᱮᱫᱟ, ᱛᱟᱯᱚᱨᱮ ᱦᱩᱭᱩᱜ ᱠᱟᱱᱟ ᱥᱳᱞᱮᱢᱟᱱ ᱢᱚᱦᱚᱢᱢᱚᱫᱽ, ᱥᱟᱦᱟᱡᱟᱫ, ᱟᱨᱦᱚᱸ ᱞᱤᱴᱚᱱ, ᱱᱩᱠᱩ ᱠᱚ ᱦᱮᱱᱟᱜ ᱠᱚᱣᱟ, ᱟᱨᱦᱚᱸ ᱟᱫᱟᱨᱥ ᱠᱚ᱾ ᱟᱡ ᱢᱟᱢᱟ, ᱞᱤᱴᱚᱱ ᱟᱡ ᱢᱟᱢᱟ, ᱥᱳᱱᱟ ᱟᱡ ᱢᱟᱢᱟ᱾ ᱥᱳᱱᱟ ᱢᱟᱢᱟ, ᱢᱟᱱᱩ ᱤᱱᱫᱩᱣᱟᱨ᱾ ᱚᱱᱮᱠ ᱪᱟᱢᱪᱟ ᱟᱪᱷᱮ᱾ ᱟᱭᱢᱟ ᱪᱟᱢᱪᱟ ᱦᱮᱱᱟᱜ ᱠᱚᱣᱟ᱾ ᱩᱱᱠᱩ ᱠᱚ ᱠᱤᱨᱤᱧ ᱟᱹᱠᱷᱨᱤᱧ ᱫᱟ, ᱠᱤᱨᱤᱧ ᱟᱹᱠᱷᱨᱤᱧ ᱫᱟᱠᱚ᱾ ᱫᱟᱞᱦᱟᱞ ᱠᱟᱱᱟ ᱠᱚ ᱱᱩᱠᱩ ᱫᱚ᱾ ᱱᱚᱰᱮᱱᱟᱜ ᱡᱟᱭᱜᱟ ᱦᱚᱸ ᱛᱟᱦᱞᱮ ᱠᱚ ᱠᱤᱨᱤᱧ ᱟᱹᱠᱷᱨᱤᱧ ᱟᱠᱟᱫᱟ? ᱦᱮᱸ, ᱚᱱᱟ ᱛᱮᱜᱮ ᱢᱟ ᱱᱚᱰᱮ ᱞᱮ ᱦᱮᱡ ᱟᱠᱟᱱᱟ᱾ ᱚᱱᱟ ᱢᱟᱞᱮ ᱞᱟᱹᱭ ᱠᱮᱫ᱾ ᱚᱱᱟ ᱢᱟᱞᱮ ᱞᱟᱹᱭ ᱠᱮᱫ᱾ ᱚᱠᱚᱭ ᱠᱤᱨᱤᱧ ᱠᱮᱫᱟ, ᱩᱱᱤ ᱢᱟ ᱦᱮᱡ ᱞᱮᱱ, ᱟᱨᱮ ᱢᱮᱱ ᱠᱮᱫᱟ, ᱢᱮᱱ ᱠᱮᱫᱟᱭ᱾ ᱟᱯᱮ ᱫᱚ ᱛᱟᱦᱮᱱ ᱯᱮ, ᱟᱞᱮ, ᱤᱧ ᱠᱤᱨᱤᱧ ᱞᱮᱫᱟ᱾ ᱩᱱᱤ ᱠᱚᱲᱟᱭ ᱚᱱᱠᱟᱭᱮᱫᱟ, ᱢᱟᱥᱴᱟᱨ ᱫᱤᱠᱩ᱾ ᱩᱱᱤ ᱢᱮᱱ ᱠᱮᱫᱟ, "ᱟᱞᱮ ᱞᱮ ᱠᱤᱨᱤᱧ ᱞᱮᱫᱟ, ᱟᱫᱚ ᱢᱟ ᱛᱚᱵᱮ, ᱟᱫᱚ ᱟᱯᱮ ᱯᱮ ᱦᱮᱡ ᱟᱠᱟᱱᱟ, ᱢᱟ ᱛᱟᱦᱮᱱ ᱯᱮ ᱢᱚᱡᱽ ᱛᱮ ᱚᱲᱟᱜ ᱠᱟᱛᱮ᱾" ᱟᱫᱚ ᱮᱠᱮᱱ ᱦᱚᱸ ᱠᱤᱥᱟᱹᱬ ᱦᱚᱲ ᱫᱚᱞᱮ ᱵᱟᱝ ᱠᱟᱱᱟ ᱛᱚ, ᱮᱠᱮᱱ ᱨᱮᱸᱜᱮᱡ ᱦᱚᱲ ᱠᱟᱱ ᱜᱮᱭᱟ ᱠᱚ᱾ ᱟᱫᱚ ᱴᱷᱤᱠ ᱜᱮᱭᱟ, ᱟᱫᱚ ᱪᱮᱫᱟᱜ ᱮᱢ ᱡᱷᱟᱜᱽᱲᱟᱢ ᱪᱟᱞᱟᱜᱼᱟ? ᱟᱫᱚ ᱚᱱᱟ ᱛᱮᱞᱮ ᱢᱮᱱᱫᱟ, ᱴᱷᱤᱠ ᱜᱮᱭᱟ, ᱛᱟᱦᱮᱱᱟᱞᱮ᱾ ᱟᱨ ᱛᱟᱦᱮᱱ ᱞᱟᱹᱜᱤᱫ ᱢᱟᱞᱮ ᱦᱮᱡ ᱟᱠᱟᱱ, ᱟᱨᱞᱮ ᱛᱟᱦᱮᱱ ᱜᱮᱭᱟ᱾ ᱟᱞᱮ ᱞᱟᱹᱲᱦᱟᱹᱭ ᱡᱷᱟᱜᱽᱲᱟ ᱞᱟᱹᱜᱤᱫ ᱵᱟᱞᱮ ᱦᱮᱡ ᱟᱠᱟᱱᱟ, ᱠᱤᱱᱛᱩ ᱡᱮᱢᱚᱱ ᱛᱟᱦᱮᱱ ᱤᱧᱟᱹᱜ ᱚᱲᱟᱜ ᱵᱟᱹᱱᱩᱜᱼᱟ, ᱫᱩᱣᱟᱹᱨ ᱵᱟᱹᱱᱩᱜᱼᱟ, ᱪᱮᱫ ᱦᱚᱸ ᱵᱟᱹᱱᱩᱜᱼᱟ, ᱜᱨᱤᱦᱚᱦᱤᱱᱟ ᱵᱷᱩᱢᱤ ᱪᱮᱫ ᱦᱚᱸ ᱵᱟᱹᱱᱩᱜᱼᱟ᱾ ᱤᱧ ᱵᱷᱟᱲᱟ ᱚᱲᱟᱜ ᱨᱤᱧ ᱛᱟᱦᱮᱱ ᱠᱟᱱᱟ ᱢᱤᱫᱴᱮᱡ ᱜᱤᱫᱽᱨᱟᱹ ᱥᱟᱞᱟᱜ, ᱟᱨ ᱜᱚᱴᱟ ᱚᱱᱟ ᱵᱷᱟᱲᱟ ᱚᱲᱟᱜ ᱨᱮᱜᱤᱧ ᱛᱟᱦᱮᱱ ᱠᱟᱱᱟ᱾ ᱟᱞᱮ ᱞᱮ ᱟᱸᱡᱚᱢ ᱮᱫᱟ ᱡᱮ ᱠᱤᱪᱷᱩ ᱡᱚᱱᱟᱜ ᱛᱚ ᱫᱟᱞᱟᱱ ᱚᱲᱟᱜ ᱦᱚᱸ ᱢᱮᱱᱟᱜᱼᱟ᱾ ᱟᱫᱚ ᱫᱟᱞᱟᱱ ᱚᱲᱟᱜ ᱫᱚ ᱚᱠᱚᱭᱟᱜ ᱵᱟᱹᱱᱩᱜᱼᱟ ᱱᱮᱛᱟᱨ? ᱚᱠᱚᱭᱟᱜ ᱵᱟᱹᱱᱩᱜᱼᱟ? ᱥᱚᱨᱠᱟᱨ ᱢᱟ ᱮᱢᱟ ᱠᱚ ᱠᱟᱱ ᱫᱟᱞᱟᱱ ᱚᱲᱟᱜ᱾ ᱦᱮᱸ, ᱥᱚᱨᱠᱟᱨ ᱮᱢᱟ ᱠᱚ ᱠᱟᱱᱟ᱾ ᱡᱟᱦᱟᱸᱭ ᱜᱮ ᱢᱤᱫᱴᱮᱡ ᱚᱲᱟᱜ ᱨᱮ, ᱦᱟᱯᱳᱭ, ᱡᱟᱦᱟᱸᱭ ᱜᱮ ᱢᱤᱫᱴᱮᱡ ᱚᱲᱟᱜ ᱨᱮ ᱵᱚᱭᱦᱟ, ᱢᱤᱥᱨᱟ, ᱵᱟᱹᱦᱩ, ᱵᱤᱴᱤ ᱠᱚ, ᱜᱤᱫᱽᱨᱟᱹ ᱠᱚ, ᱱᱟᱹᱛᱤ ᱯᱩᱛᱤ ᱠᱚ ᱛᱟᱦᱮᱸ ᱫᱟᱲᱮᱭᱟᱜᱼᱟ? ᱟᱢ ᱜᱮ ᱞᱟᱹᱭ ᱢᱮ, ᱢᱤᱫᱴᱮᱡ ᱚᱲᱟᱜ ᱨᱮ? ᱢᱤᱫᱴᱮᱡ ᱨᱩᱢ ᱨᱮ? ᱛᱟᱦᱞᱮ ᱚᱱᱟ ᱚᱲᱟᱜ ᱠᱷᱚᱡ ᱡᱮ ᱟᱞᱮ ᱡᱟᱭᱜᱟ ᱵᱟᱹᱱᱩᱜᱼᱟ, ᱩᱱᱠᱩ ᱢᱤᱫ ᱵᱚᱭᱦᱟ ᱛᱚ ᱵᱟᱨᱦᱮ ᱠᱚ ᱩᱰᱩᱠᱚᱜ ᱞᱟᱹᱜᱤᱫ ᱠᱚ ᱠᱩᱨᱩᱢᱩᱴᱩᱭᱟ ᱥᱮ ᱵᱟᱝ? ᱡᱟᱭᱜᱟ ᱡᱮᱦᱮᱛᱩ ᱵᱷᱮᱥᱴ ᱡᱟᱭᱜᱟ ᱧᱟᱢ ᱠᱟᱱᱟ, ᱩᱱᱠᱩ ᱱᱤᱥᱪᱚᱭ ᱠᱚ ᱦᱤᱡᱩᱜᱼᱟ᱾ ᱟᱫᱚ ᱛᱟᱦᱞᱮ ᱟᱨ ᱵᱟᱝ ᱨᱮᱸᱜᱮᱡ ᱚᱲᱟᱜ ᱦᱚᱸ ᱫᱟᱞᱟᱱ ᱚᱲᱟᱜ ᱫᱚ ᱦᱮᱱᱟᱜ ᱜᱮ ᱛᱟᱠᱚᱣᱟ᱾ ᱱᱚᱣᱟ ᱫᱚ ᱥᱟᱹᱨᱤ ᱠᱟᱛᱷᱟ ᱜᱮ, ᱢᱤᱫ ᱦᱚᱲᱟᱜ ᱜᱮ ᱚᱲᱟᱜ ᱫᱚ ᱢᱮᱱᱟᱜᱼᱟ, ᱫᱚᱞᱟᱱ ᱚᱲᱟᱜ ᱫᱚ᱾ ᱡᱮ ᱚᱱᱮ ᱠᱚ ᱢᱮᱱᱫᱟ, ᱠᱚᱞᱚᱢ ᱯᱤᱞᱟᱨ ᱛᱮ ᱚᱲᱟᱜ ᱟᱠᱟᱫᱟ, ᱪᱮᱫᱟᱜ ᱦᱮᱡ ᱟᱠᱟᱱᱟ ᱱᱚᱰᱮ ᱫᱚ? ᱟᱪᱪᱷᱟ, ᱛᱚᱵᱮ ᱩᱱᱤ ᱨᱮᱱ ᱯᱮᱭᱟ ᱜᱤᱫᱽᱨᱟᱹ ᱢᱮᱱᱟᱜ ᱠᱚᱣᱟ᱾ ᱟᱫᱚ ᱩᱱᱤ ᱦᱚᱸ ᱚᱱᱠᱟ ᱜᱮ ᱛᱤᱱᱟᱹᱜ ᱞᱳᱱ ᱩᱴᱷᱟᱹᱣ ᱩᱴᱷᱟᱹᱣ ᱛᱮ ᱚᱲᱟᱜ ᱟᱠᱟᱫᱟ᱾ ᱚᱠᱚᱭ ᱦᱚᱪᱚ ᱱᱚᱣᱟ ᱟᱞᱮ ᱱᱚᱰᱮ ᱱᱩᱱᱟᱹᱜ ᱢᱟᱨᱟᱝ ᱯᱚᱧᱪᱟᱭᱮᱛ ᱢᱮᱱᱟᱜᱼᱟ, ᱛᱤᱥ ᱦᱚᱪᱚ ᱵᱟᱠᱚ ᱮᱢ ᱠᱟᱣᱟᱫ ᱞᱮ᱾ ᱛᱤᱦᱤᱧ ᱡᱩᱫᱤ ᱤᱧ ᱢᱟᱥᱮ ᱫᱚᱞᱟᱱ ᱚᱲᱟᱜ ᱠᱚ ᱮᱢ ᱦᱚᱪᱚ ᱜᱮ, ᱱᱚᱣᱟ ᱡᱟᱭᱜᱟᱧ ᱵᱟᱹᱜᱤᱭᱟ, ᱢᱟ ᱟᱢᱤᱧ ᱞᱟᱹᱭᱟᱫ ᱢᱮᱭᱟ᱾ ᱦᱩᱭᱱᱟ ᱛᱚ? ᱛᱤᱱᱟᱹᱜ ᱦᱚᱲ ᱢᱮᱱᱟᱜ ᱞᱮ, ᱤᱱᱟᱹᱜ ᱰᱷᱮᱨ ᱟᱞᱮ ᱪᱟᱭ᱾ ᱟᱨ ᱵᱟᱢ ᱯᱟᱹᱛᱭᱟᱹ ᱠᱷᱟᱡ ᱚᱲᱟᱜ ᱫᱮᱞᱟ᱾ ᱦᱳᱭ, ᱧᱮᱞ ᱟᱹᱜᱩᱭ ᱛᱟᱞᱮ ᱯᱮ᱾ ᱦᱩᱭᱱᱟ ᱛᱚ? ᱟᱨ ᱦᱮᱸ᱾ ᱟᱨ ᱢᱤᱫᱴᱟᱝ ᱠᱩᱠᱞᱤ, ᱢᱩᱪᱟᱹᱫ ᱠᱩᱠᱞᱤ, ᱦᱮᱸ᱾ ᱡᱮ ᱱᱚᱰᱮ ᱡᱟᱦᱟᱸᱭ ᱢᱮᱱᱟᱜ ᱟᱠᱟᱫ ᱯᱮᱭᱟ, ᱡᱟᱦᱟᱸ ᱛᱤᱱᱟᱹᱜ ᱜᱮ, ᱢᱮᱱᱠᱷᱟᱱ ᱵᱟᱵᱟ ᱦᱚᱲ ᱫᱚ ᱵᱟᱞᱮ ᱧᱮᱞᱮᱫ ᱯᱮᱭᱟ, ᱮᱠᱮᱱ ᱜᱚᱜᱚ ᱦᱚᱲ ᱜᱮ ᱢᱮᱱᱟᱜ ᱜᱚᱜᱚ ᱦᱚᱲ ᱜᱮ ᱢᱮᱱᱟᱜ ᱜᱚᱜᱚ ᱦᱚᱲ, ᱵᱟᱵᱟ ᱦᱚᱲ ᱢᱮᱱᱟᱜ ᱞᱮᱭᱟ᱾ ᱱᱤᱛ ᱞᱮ ᱦᱚᱦᱚᱭᱟ ᱛᱚ ᱦᱤᱡᱩᱜ ᱜᱮᱭᱟ ᱠᱚ᱾ ᱠᱤᱱᱛᱩ ᱱᱚᱰᱮ ᱫᱚ ᱜᱚᱜᱚ ᱦᱚᱲ ᱜᱮᱞᱮ ᱛᱟᱦᱮᱱ ᱠᱟᱱᱟ᱾ ᱦᱮᱸ, ᱠᱤᱱᱛᱩ ᱜᱚᱜᱚ ᱦᱚᱲ ᱜᱮ ᱢᱮᱱᱟᱜ ᱞᱮᱭᱟ᱾ ᱵᱟᱝ, ᱥᱟᱹᱨᱤ ᱠᱟᱛᱷᱟ ᱜᱮ᱾ ᱟᱨ ᱡᱩᱫᱤ ᱱᱚᱣᱟ ᱡᱩᱫᱤ ᱵᱟᱢ, ᱱᱚᱝᱠᱟ ᱵᱟᱢ ᱯᱟᱹᱛᱭᱟᱹᱜ ᱠᱟᱱ ᱠᱷᱟᱡ, ᱫᱮᱞᱟ ᱚᱲᱟᱜ ᱛᱮᱞᱮ ᱤᱫᱤ ᱢᱮᱭᱟ᱾ ᱟᱨ ᱢᱤᱫᱴᱮᱡ ᱠᱟᱛᱷᱟ, ᱱᱚᱣᱟ ᱫᱚ ᱥᱟᱹᱨᱤ ᱠᱟᱛᱷᱟ᱾ ᱴᱷᱤᱠ ᱜᱮ᱾ ᱟᱫᱚ ᱚᱱᱟᱛᱮ ᱡᱟᱭᱜᱟ ᱦᱮᱱᱟᱜᱼᱟ᱾ ᱚᱱᱛᱮ ᱨᱮᱠᱚ ᱯᱟᱨᱟ᱾ 722, 723᱾ ᱵᱮᱥ ᱜᱮᱭᱟ, ᱚᱱᱟ ᱞᱟᱹᱴᱩ ᱞᱟᱹᱴᱩ ᱡᱟᱭᱜᱟ ᱦᱮᱱᱟᱜᱼᱟ᱾ ᱚᱱᱟ ᱨᱮᱠᱚ ᱯᱟᱨᱠᱟ, ᱟᱞᱮ ᱢᱟ ᱵᱟᱞᱮ ᱢᱮᱱ ᱠᱟᱜ ᱡᱮ ᱵᱟᱞᱮ ᱯᱟᱨᱠ ᱦᱚᱪᱚ, ᱟᱨᱦᱚᱸ ᱡᱟᱭᱜᱟ ᱦᱮᱱᱟᱜᱼᱟ᱾ ᱚᱱᱟ ᱨᱮ ᱯᱟᱨᱠ ᱢᱮᱛᱟ ᱠᱚᱢ᱾ ᱦᱟᱱᱮ ᱦᱟᱱᱛᱮ ᱡᱚᱱᱰᱨᱟ ᱜᱚᱰᱟ, ᱛᱟᱨᱯᱚᱨᱮ ᱦᱟᱱᱮ ᱠᱚᱞᱞᱟᱱᱤ᱾ ᱟᱫᱚ ᱪᱮᱫᱟᱜ ᱵᱚᱞᱮ ᱦᱚᱲ ᱫᱚᱠᱚ ᱱᱚᱝᱠᱟᱭᱮᱫ ᱵᱚᱱᱟ ᱟᱵᱚ ᱫᱚ? ᱛᱟᱨᱯᱚᱨᱮ ᱚᱱᱮ ᱯᱷᱟᱨᱱᱤᱪᱟᱨ, ᱯᱩᱥᱯᱟ ᱯᱷᱟᱨᱱᱤᱪᱟᱨ, ᱚᱱᱟ ᱠᱚ ᱚᱠᱚᱭᱟᱜ ᱡᱟᱭᱜᱟ ᱠᱟᱱᱟ? ᱚᱸᱰᱮ ᱠᱚ ᱯᱟᱨᱠ ᱫᱟᱲᱮᱭᱟᱜᱼᱟ, ᱚᱸᱰᱮ ᱟᱭᱢᱟ ᱰᱷᱮᱨ ᱰᱷᱮᱨ ᱡᱟᱭᱜᱟ ᱦᱮᱱᱟᱜᱼᱟ᱾ আমি তো এর আগেও আপনাদের মিডিয়াতে বলেছিলাম যে হলো আপনারা সঠিকভাবে তদন্ত করবেন, কেন কি আমি তো যারা ওখানে বসেছে আমি কিন্তু এখনও পর্যন্ত যাইনি। কেন যাইনি? এর আগে যেহেতু আমি গেছিলাম ওখানে জায়গাটা দেখতে, তো ওখানে যারা পাকা বাড়ি বসে আছে মাফিয়াদের মারফত কিনে, মানে কিভাবে কেনা বেচা করলেন ভেস্টের জায়গা আমি জানি না, তবে মাফিয়াদের মারফত যারা কিনে বসে আছেন ওখানে, ওনারা বলছেন, "আদিবাসী সাঁওতাল মহিলা, আপনি কেন এখানে বারবার আসছেন? তা আপনি যদি এখানে বারবার করে আসেন, তাহলে আপনাকে মেরে কেটে পুঁতিয়ে এখানে আপনার কবরের উপর দিয়ে যাওয়া আসা করবো, সেটার ব্যাপারে তো কেউ অ্যাকশন নিলেন না। না, একটা আদিবাসী মহিলাকে এরা এত বাজে ভাষায় গালিগালাজ করলো, আমার সাথে ছিলেন। হ্যাঁ। কে করলো? হ্যাঁ, কে করলো? কে করলো? ওখানে যারা বাড়ি করে আছে, ওখানে গুডান মালিকরা, যারা পাকা বাড়ি করে আছে আর গুডান আলীরা চাকরিজীবী লোকগুলো, ওখানে তো ওনারা সরকারি সার্ভিস করেন, তাহলে ওনারা কেন ভেস্টের জায়গায় বাড়ি করে আছেন? আবার প্রশাসনের দ্বারস্থ হননি? আমরা প্রশাসনের দ্বারস্থ, আমাদের তারপর ওখানে জানিয়েছিলাম যে এরকম এরকম ব্যাপার, আমি ওখানে গেছিলাম জায়গা, আপনাদের গেট দেখার জন্য, আর আমাকে বলছে যে মেরে দেবো, কেটে দেবো। তারপরে বিডিও সাহেব বললেন মানে মিটিংয়ে আসতে, তা আমরা গেছিলাম, সভাপতির ঘরে মিটিং হয়েছিল ওই নিয়ে, কিন্তু ওনারা বলছিলেন একটা লিখিত দেন, তারপরে আমাদের সাথে কোনো যোগাযোগই করেননি। তারপর আমরা চলে আসি। আচ্ছা ঠিক আছে, মানে আমাদেরই তো এখানকার লোক, যদি আমাদেরকে এরকম বলে থাকে, কুকুর যদি কামড় দেয়, আমরা কি কুকুরকে কামড় দেবো? ঠিক আছে, একবার মানুষকে মানে মাফ করতে হয়। আমরা আদিবাসী খুবই সহজ সরল মানুষ, আর যখন রেগে যায় তো অনেক মানে রাগ দেখায়। আপনি চাইছেন ওখানে যারা পাকা বাড়ি হোক, কাঁচা বাড়ি হোক, যারাই আছে সবাই যেন সরে যায়? হ্যাঁ, আমি চাইছি যেহেতু ওখানে 95 শতক জায়গা আছে, সবার দাবি, আমারও একই দাবি যে 95 শতকের মধ্যে যেহেতু এতগুলো পাকা বাড়ি আর গুডাউন আছে, তাদের যেহেতু ওরা আগে বসেছে, তাহলে ওদেরকে আগে পরিষ্কার করে, আর আদিবাসীদের যেহেতু সত্যিকারে যাদের জায়গা, পুনর্বাসনের একটা ব্যবস্থা করে দিতে হবে। কেন পুনর্বাসন? পাকা বাড়িগুলো হয়েছে সেগুলো 95 শতক জায়গার মধ্যেই হয়েছে? 95 শতকের জায়গার মধ্যেই আছে, কিন্তু আজকে আন্দোলনে কখনো কেউ একটা ওই কথাটা উল্লেখ করলেন না যে 95 শতকের মধ্যে গুডাউন আছে, তাহলে কেউ ভেস্টের জায়গা গুডাউন ব্যবসা করে, মানে করবে, গুডাউন ব্যবসা করবে, অথচ হতদরিদ্র আমাদের আদিবাসী মানুষদের জন্য মানে বাসস্থানের জন্য 2 কাঠা জায়গা পাওয়া যাবে না। তো এটা তো মানে আমি মানতে পারছি না। আমি একজন আদিবাসী হয়ে, হ্যাঁ, হতদরিদ্রদের কথা ভেবে আমি মানতে পারছি না, কেন কি আমি এখানকার পলিটিক্যাল মহিলা নেত্রী। তাহলে আমি তো চাইবো যে সামনে আমাদের পঞ্চায়েত ভোট, আমি কখনো চাইবো না যে সরকার আমাদের মানে আদিবাসীদের কথা সব সময়ই খুব মানে ভালোবাসছেন আমাদেরকে। আপনি কি ভাবছেন যে এই জমি জট যে তৈরি হয়েছে, এর মধ্যেও রাজনৈতিক ছোঁয়া আছে? অবশ্যই রাজনৈতিক ছোঁয়া আছে। আজকে যে আদিবাসী আদিবাসীদের মধ্যে মানে ঝামেলা সৃষ্টি করছে, সাম্প্রদায়িক দাঙ্গা সৃষ্টি করার চেষ্টা করছে, কারা বলতে, মানে নন খ্রিস্টান খ্রিস্টানদের ব্যাপার বলছেন, তাহলে যারা জমি মাফিয়া আর যারা বড় পলিটিক্যাল লিডার, তারাই আমাদের মানে ওই ধর্মের জটটা পাকিয়ে দিচ্ছেন আর আদিবাসী আদিবাসীর মধ্যে লাগে। সে দলের উল্লেখ করতে পারবো না, তবে পলিটিক্যাল লিডাররা আছে বড় বড়, আর অনেক পলিটিক্যাল লিডাররাও কিন্তু এখানে ভেস্টের জায়গা মানে দখল করে আছেন। ভেস্টের জায়গা প্রচুর আছে আমাদের কমলাবাড়ি 2-তে, সেই ভেস্টের জায়গাগুলো বড় পলিটিক্যাল লিডারগুলো দখল করে আছেন। আর ওনারাই ওনাদেরকে সহযোগিতা করছেন, যে আজকে যে মানে আদিবাসী আদিবাসীদের মধ্যে লাগিয়ে দিচ্ছেন, মানে ভুল বুঝিয়ে। ᱥᱟᱱᱟᱢ ᱠᱚ ᱡᱚᱦᱟᱨ᱾ ᱛᱚ ᱛᱤᱦᱤᱧ ᱠᱚᱣᱟᱜ ᱱᱚᱣᱟ ᱟᱯᱮ ᱴᱨᱟᱭᱤᱵᱽ ᱴᱤᱵᱷᱤ ᱠᱷᱚᱱ ᱯᱮ ᱦᱮᱡ ᱟᱠᱟᱱ, ᱟᱯᱮ ᱠᱚ ᱟᱹᱰᱤ ᱟᱭᱢᱟ ᱥᱟᱨᱦᱟᱣ᱾ ᱛᱚ ᱛᱤᱦᱤᱧ ᱥᱟᱱᱟᱢ ᱫᱤᱥᱚᱢ ᱦᱚᱲ ᱠᱚ ᱞᱟᱹᱜᱤᱫ ᱱᱤᱭᱟᱹ ᱜᱮ ᱢᱮᱥᱮᱡᱽ ᱤᱧ ᱢᱮᱱ ᱦᱚᱪᱚᱭᱮᱫᱟ ᱡᱮ ᱚᱠᱟ ᱱᱚᱣᱟ ᱪᱚᱴᱯᱚᱲᱣᱟ ᱢᱤᱥᱚᱱ ᱮᱨᱤᱭᱟ ᱨᱮ ᱚᱠᱟ ᱡᱟᱭᱜᱟ ᱢᱮᱱᱟᱜ 95 ᱥᱚᱛᱚᱠ, ᱚᱠᱟᱴᱟᱜ ᱯᱟᱨᱠ ᱧᱩᱛᱩᱢ ᱛᱮ ᱛᱤᱦᱤᱧ ᱢᱮᱱᱚᱜ ᱠᱟᱱ, ᱛᱚ ᱱᱚᱣᱟ ᱡᱟᱭᱜᱟ ᱟᱹᱰᱤ ᱟᱭᱢᱟ ᱫᱤᱱ ᱠᱷᱚᱱ ᱜᱮ ᱢᱮᱱᱟᱜᱼᱟ᱾ ᱢᱮᱱᱠᱷᱟᱱ ᱚᱱᱟ ᱡᱟᱭᱜᱟ ᱨᱮ ᱟᱨᱦᱚᱸ ᱠᱤᱪᱷᱩ ᱦᱚᱲ ᱠᱚ, ᱮᱴᱟᱜ ᱡᱟᱹᱛ ᱠᱚᱦᱚᱸ ᱚᱸᱰᱮ ᱠᱚ ᱚᱲᱟᱜ ᱠᱟᱱᱟ᱾ ᱠᱚᱭᱮᱠ ᱵᱚᱪᱷᱚᱨ ᱞᱟᱦᱟᱨᱮ ᱞᱟᱹᱴᱩ ᱞᱟᱹᱴᱩ ᱜᱳᱰᱟᱣᱩᱱ ᱠᱚᱦᱚᱸ ᱧᱮᱞᱚᱜ ᱠᱟᱱᱟ᱾ ᱛᱚ ᱱᱚᱝᱠᱟ ᱟᱨᱦᱚᱸ ᱚᱱᱮᱠ ᱵᱷᱮᱥ ᱡᱟᱭᱜᱟ ᱢᱮᱱᱟᱜᱼᱟ᱾ ᱛᱚ ᱟᱞᱮᱭᱟᱜ ᱠᱟᱛᱷᱟ ᱦᱩᱭᱩᱜ ᱠᱟᱱᱟ, ᱚᱠᱚᱭ ᱠᱚ ᱨᱮᱸᱜᱮᱡ ᱦᱚᱲ ᱱᱤᱛᱚᱝ ᱢᱮᱱᱟᱜ ᱠᱚᱣᱟ ᱯᱨᱟᱭ 2 ᱢᱟᱥ ᱫᱷᱚᱨᱮ, ᱛᱚ 2 ᱢᱟᱥ ᱫᱷᱚᱨᱮ ᱥᱚᱨᱠᱟᱨᱤ ᱚᱯᱷᱤᱥᱟᱨ ᱠᱚᱦᱚᱸ ᱟᱭᱢᱟ ᱫᱚᱢ ᱠᱚ ᱦᱮᱡ ᱟᱠᱟᱱᱟ, ᱤᱱᱠᱩᱭᱟᱨᱤ ᱤᱫᱤ ᱟᱠᱟᱫ ᱠᱚ, ᱯᱩᱞᱤᱥ ᱠᱚᱦᱚᱸ ᱠᱚ ᱦᱮᱡ ᱟᱠᱟᱱᱟ᱾ ᱢᱮᱱᱠᱷᱟᱱ ᱩᱱᱠᱩ ᱦᱚᱸᱠᱚ ᱢᱮᱱ ᱟᱠᱟᱫ ᱠᱚᱣᱟ, ᱥᱚᱛᱛᱤ ᱜᱮ ᱟᱯᱮ ᱫᱚ ᱧᱟᱢ ᱡᱳᱜᱽᱜᱚ ᱦᱚᱲ ᱠᱟᱱᱟ ᱯᱮ, ᱮᱠᱮᱱ ᱨᱮᱸᱜᱮᱡ ᱦᱚᱲ ᱠᱟᱱᱟ ᱠᱚ᱾ ᱮᱵᱚᱝ ᱴᱳᱴᱟᱞ ᱜᱮ 35 ᱠᱷᱚᱱ 40 ᱜᱷᱟᱨᱚᱸᱡᱽ ᱡᱮᱴᱟ ᱢᱮᱱᱟᱜ ᱠᱚ, ᱮᱠᱮᱱ ᱟᱵᱚ ᱟᱹᱫᱤᱵᱟᱹᱥᱤ ᱠᱟᱱᱟ ᱠᱚ, ᱮᱠᱮᱱ ᱴᱨᱟᱭᱵᱮᱞ ᱠᱟᱱᱟ ᱠᱚ ᱡᱚᱛᱚ ᱜᱮ, ᱠᱳᱱᱳ ᱮᱴᱟᱜ ᱡᱟᱹᱛ ᱨᱮᱱ ᱵᱟᱹᱱᱩᱜ ᱠᱚᱣᱟ᱾ ᱮᱵᱚᱝ ᱚᱞᱨᱮᱰᱤ ᱩᱱᱠᱩ ᱢᱤᱫᱴᱮᱡ ᱢᱟᱹᱡᱷᱤ ᱠᱚ ᱜᱚᱴᱷᱚᱱ ᱟᱠᱟᱫᱼᱟ ᱮᱵᱚᱝ ᱚᱱᱟ ᱢᱟᱹᱡᱷᱤ ᱛᱷᱟᱱ ᱦᱚᱸᱠᱚ ᱵᱮᱱᱟᱣ ᱟᱠᱟᱫᱼᱟ᱾ ᱮᱵᱚᱝ ᱚᱱᱟ ᱩᱱᱠᱩ ᱠᱚ ᱠᱷᱚᱡᱚᱜ ᱠᱟᱱᱟ ᱢᱤᱫᱴᱮᱡ ᱠᱚᱞᱚᱱᱤ᱾ ᱛᱚ ᱩᱱᱠᱩ ᱠᱚ ᱚᱱᱟ ᱧᱩᱛᱩᱢ ᱚᱸᱰᱮ ᱛᱮᱦᱮᱧ ᱟᱞᱮ ᱞᱮ ᱧᱮᱞ ᱠᱮᱫᱟ ᱡᱮ ᱥᱤᱫᱩ ᱠᱟᱹᱱᱦᱩ ᱵᱤᱨᱥᱟ ᱢᱩᱱᱰᱟ ᱠᱚᱞᱚᱱᱤ, ᱮᱵᱚᱝ ᱚᱱᱟ ᱢᱟᱹᱡᱷᱤ ᱛᱷᱟᱱ ᱠᱚ ᱧᱩᱛᱩᱢ ᱠᱟᱜᱼᱟ ᱥᱤᱫᱩ ᱠᱟᱹᱱᱦᱩ ᱵᱤᱨᱥᱟ ᱢᱩᱱᱰᱟ ᱥᱢᱨᱤᱛᱤ ᱥᱳᱫᱷᱚ᱾ ᱥᱢᱨᱤᱛᱤ ᱥᱳᱫᱷᱚ ᱱᱚᱣᱟ ᱠᱟᱨᱚᱱ ᱛᱮ ᱠᱩᱞᱤ ᱠᱮᱫ ᱠᱚᱣᱟᱧ ᱪᱮᱫᱟᱜ ᱥᱢᱨᱤᱛᱤ ᱥᱳᱫᱷᱚ, ᱟᱫᱚ ᱠᱚ ᱢᱮᱱᱫᱟ ᱵᱚᱞᱮ ᱡᱮ ᱱᱤᱛᱚᱝ ᱢᱟᱹᱡᱷᱤ ᱛᱷᱟᱱ ᱢᱮᱱᱟᱜᱼᱟ, ᱡᱟᱦᱮᱨ ᱛᱷᱟᱱ ᱠᱚ ᱢᱮᱱᱟᱜᱼᱟ, ᱟᱨ ᱛᱟᱭᱚᱢ ᱫᱟᱨᱟᱢ ᱟᱨᱦᱚᱸ ᱱᱩᱠᱩ ᱡᱮ ᱟᱵᱚᱨᱮᱱ ᱥᱤᱫᱩ ᱠᱟᱹᱱᱦᱩ ᱵᱤᱨᱥᱟ ᱢᱩᱱᱰᱟ ᱠᱚ ᱥᱮ ᱟᱨᱦᱚᱸ ᱡᱮ ᱟᱵᱚᱨᱮᱱ ᱢᱩᱱᱤᱥᱤ ᱠᱚ ᱢᱮᱱᱟᱜ ᱠᱚᱣᱟ, ᱱᱩᱠᱩ ᱠᱚᱣᱟᱜ ᱢᱩᱨᱛᱤ ᱠᱚᱦᱚᱸ ᱛᱟᱭᱚᱢ ᱫᱟᱨᱟᱢ ᱥᱮ ᱵᱮᱱᱟᱣ ᱨᱟᱠᱟᱵᱟᱞᱮ ᱟᱨᱠᱤ, ᱱᱤᱛ ᱨᱮ ᱵᱟᱝ ᱥᱚᱢᱵᱷᱚᱵᱚᱜ ᱨᱮᱦᱚᱸ᱾ ᱛᱚ ᱚᱱᱟ ᱞᱟᱹᱜᱤᱫ ᱡᱟᱭᱜᱟ ᱢᱮᱱᱟᱜᱼᱟ᱾ ᱢᱮᱱᱠᱷᱟᱱ ᱱᱤᱛᱚᱝ ᱠᱤᱪᱷᱩ ᱦᱚᱲ ᱱᱚᱰᱮ ᱟᱞᱮ ᱦᱚᱞᱟ ᱟᱞᱮ ᱦᱚᱦᱚᱣᱟᱫ ᱞᱮ ᱛᱟᱦᱮᱱᱟ᱾ ᱪᱮᱫᱟᱜ ᱦᱚᱦᱚᱣᱟᱫ ᱞᱮ ᱛᱟᱦᱮᱱᱟ? ᱛᱤᱦᱤᱧ ᱠᱤᱪᱷᱩ ᱰᱮᱴ ᱠᱚ ᱯᱷᱟᱭᱱᱟᱞ ᱮᱫᱟ ᱠᱤᱪᱷᱩ ᱥᱚᱝᱜᱚᱴᱷᱚᱱ ᱟᱨᱠᱤ, ᱮᱵᱚᱝ ᱠᱤᱪᱷᱩ ᱚᱱᱮ ᱞᱟᱦᱟᱛᱮ ᱢᱤᱫ ᱦᱚᱲᱮ ᱢᱮᱱ ᱠᱮᱫ ᱞᱮᱠᱟ ᱡᱮ ᱡᱚᱢᱤ ᱫᱟᱞᱟᱞ ᱠᱚ, ᱡᱮ ᱱᱩᱠᱩ ᱱᱚᱰᱮᱱ ᱠᱷᱚᱱ ᱱᱩᱠᱩ ᱨᱮᱸᱜᱮᱡ ᱦᱚᱲ ᱠᱚ ᱚᱪᱚᱜ ᱨᱮᱱᱟᱜ ᱢᱤᱫᱴᱮᱡ ᱯᱚᱱᱛᱷᱟ ᱪᱟᱞᱟᱜ ᱠᱟᱱᱟ᱾ ᱟᱞᱮᱭᱟᱜ ᱠᱟᱛᱷᱟ ᱦᱩᱭᱩᱜ ᱠᱟᱱᱟ, ᱟᱹᱫᱤᱵᱟᱹᱥᱤ ᱯᱟᱨᱠ ᱦᱩᱭᱩᱜᱼᱟ, ᱟᱹᱰᱤ ᱵᱷᱟᱹᱜᱤ ᱠᱟᱛᱷᱟ, ᱨᱟᱹᱥᱠᱟᱹ ᱨᱮᱱᱟᱜ ᱠᱟᱛᱷᱟ᱾ ᱱᱚᱣᱟᱛᱮ ᱡᱟᱦᱟᱱ ᱟᱞᱮᱭᱟᱜ ᱠᱳᱱᱳ ᱵᱤᱨᱳᱫᱷ ᱥᱮ ᱡᱟᱦᱟᱱ ᱟᱯᱚᱛᱛᱤ ᱫᱚ ᱵᱟᱹᱱᱩᱜᱼᱟ᱾ ᱢᱮᱱᱠᱷᱟᱱ ᱱᱚᱣᱟ ᱢᱤᱫᱴᱮᱡ ᱟᱞᱮᱭᱟᱜ ᱟᱯᱚᱛᱛᱤ ᱦᱮᱱᱟᱜᱼᱟ ᱡᱮ ᱚᱸᱰᱮ ᱚᱠᱚᱭ 2 ᱢᱟᱥ ᱫᱷᱚᱨᱮ ᱢᱤᱫᱴᱮᱡ ᱨᱮᱸᱜᱮᱡ ᱦᱚᱲ ᱠᱚ ᱰᱮᱨᱟᱣ ᱟᱠᱟᱱ ᱥᱮ ᱢᱮᱱᱟᱜ ᱠᱚ, ᱩᱱᱠᱩ ᱫᱚ ᱥᱟᱹᱨᱤᱜᱮ ᱨᱮᱸᱜᱮᱡ ᱜᱮᱭᱟ ᱠᱚ᱾ ᱟᱨ ᱚᱠᱚᱭ ᱠᱚ ᱢᱤᱫ ᱵᱟᱨ ᱠᱚ ᱢᱮᱱᱮᱫ ᱠᱟᱱ ᱡᱮ ᱯᱟᱠᱟ ᱚᱲᱟᱜ ᱠᱚ ᱪᱮᱫ ᱠᱚ ᱢᱮᱱᱟᱜ ᱛᱟᱠᱚᱣᱟ, ᱟᱫᱚ 40 ᱜᱷᱟᱨᱚᱸᱡᱽ ᱨᱮ ᱢᱤᱫ ᱵᱟᱨ ᱡᱩᱫᱤ ᱯᱟᱠᱟ ᱚᱲᱟᱜ ᱡᱟᱦᱟᱸᱭ ᱢᱮᱱᱟᱜ ᱠᱷᱟᱡ, ᱥᱚᱨᱠᱟᱨ ᱩᱱᱠᱩ ᱛᱚᱫᱚᱱᱛᱚ ᱠᱟᱛᱮ ᱧᱮᱞᱟ᱾ ᱛᱚᱫᱚᱱᱛᱚ ᱠᱟᱛᱮ ᱡᱩᱫᱤ ᱥᱟᱹᱨᱤᱜᱮ ᱧᱮᱞᱟ ᱡᱮ ᱧᱟᱢ ᱡᱳᱜᱽᱜᱚ ᱵᱟᱝ ᱠᱟᱱᱟ, ᱩᱱᱠᱩ ᱚᱪᱚᱜ ᱠᱚᱣᱟ᱾ ᱟᱨ ᱥᱟᱹᱨᱤᱜᱮ ᱚᱠᱚᱭ ᱧᱟᱢ ᱡᱳᱜᱽᱜᱚ ᱦᱚᱲ ᱠᱟᱱᱟ ᱠᱚ, ᱩᱱᱠᱩ ᱡᱮᱱᱚ ᱚᱸᱰᱮ ᱠᱚ ᱛᱟᱦᱮᱸ ᱫᱟᱲᱮᱭᱟᱜᱼᱟ, ᱱᱚᱣᱟ ᱜᱮ ᱟᱞᱮᱭᱟᱜ ᱠᱟᱛᱷᱟ ᱠᱟᱱᱟ᱾ ᱟᱨ ᱯᱟᱨᱠ ᱨᱮᱱᱟᱜ ᱠᱟᱛᱷᱟ, ᱥᱟᱹᱨᱤᱜᱮ ᱯᱟᱨᱠ ᱫᱚ ᱡᱟᱹᱨᱩᱲ ᱜᱮᱭᱟ᱾ ᱢᱤᱫᱴᱮᱡ ᱯᱟᱨᱠ ᱫᱚ ᱦᱩᱭᱩᱜ ᱠᱟᱱᱟ ᱟᱵᱚᱣᱟᱜ ᱵᱤᱱᱳᱫᱚᱱ ᱡᱟᱭᱜᱟ᱾ ᱛᱚ ᱟᱵᱚ ᱵᱚᱱ ᱧᱮᱞᱟ ᱟᱹᱫᱤᱵᱟᱹᱥᱤ ᱠᱚ ᱱᱚᱜᱼᱚᱭ ᱡᱮ ᱯᱟᱨᱠ ᱨᱮᱱᱟᱜ ᱠᱟᱛᱷᱟ ᱦᱩᱭᱩᱜ ᱠᱟᱱ, ᱱᱚᱰᱮ ᱠᱤᱱᱛᱩ ᱚᱞᱨᱮᱰᱤ ᱨᱟᱭᱜᱚᱸᱡᱽ, ᱱᱚᱣᱟ ᱠᱚᱨᱱᱚᱡᱳᱲᱟ ᱨᱮ ᱟᱹᱰᱤ ᱢᱟᱨᱟᱝ ᱢᱤᱫᱴᱮᱡ ᱯᱟᱨᱠ ᱦᱮᱱᱟᱜᱼᱟ, ᱥᱚᱨᱠᱟᱨᱤ ᱯᱟᱨᱠ, ᱳᱯᱮᱱ ᱴᱩ ᱚᱞ, ᱡᱚᱛᱚ ᱦᱚᱲ ᱞᱟᱹᱜᱤᱫ ᱯᱟᱨᱠ ᱢᱮᱱᱟᱜᱼᱟ, ᱟᱹᱰᱤ ᱢᱚᱡᱽ᱾ ᱛᱚ ᱱᱚᱰᱮ ᱦᱚᱸ ᱡᱚᱠᱷᱚᱱ ᱟᱵᱚ ᱱᱚᱣᱟ ᱩᱛᱛᱚᱨ ᱵᱚᱝᱜᱚ ᱨᱮ ᱢᱤᱫᱴᱮᱡ ᱡᱩᱫᱤ ᱟᱹᱫᱤᱵᱟᱹᱥᱤ ᱯᱟᱨᱠ ᱦᱩᱭᱩᱜ ᱠᱷᱟᱱ, ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱢᱮᱱᱠᱷᱟᱱ ᱟᱹᱫᱤᱵᱟᱹᱥᱤ ᱠᱚ ᱚᱪᱚᱜ ᱠᱟᱛᱮ ᱟᱨᱦᱚᱸ ᱟᱹᱫᱤᱵᱟᱹᱥᱤ ᱠᱚ ᱞᱟᱹᱜᱤᱫ ᱯᱟᱨᱠ, ᱱᱚᱣᱟ ᱫᱚ ᱤᱧ ᱛᱷᱚᱲᱟ ᱡᱩᱫᱟᱹ ᱜᱤᱧ ᱵᱩᱡᱷᱟᱹᱣ ᱮᱫᱟ᱾ ᱛᱚ ᱚᱱᱟᱛᱮ ᱯᱟᱨᱠ ᱡᱩᱫᱤ ᱦᱩᱭᱩᱜ ᱠᱷᱟᱡ, ᱦᱚᱞᱟ ᱟᱞᱮ SDO ᱥᱚᱸᱜᱮ ᱮᱵᱚᱝ ᱦᱚᱞᱟ DSP ᱥᱚᱸᱜᱮ, IC ᱥᱚᱸᱜᱮ ᱜᱟᱞᱢᱟᱨᱟᱣ ᱦᱩᱭ ᱠᱟᱱᱟ DM office ᱨᱮ, ᱡᱮ ᱚᱸᱰᱮ ᱟᱞᱮ ᱠᱚ ᱠᱩᱞᱤᱭᱮᱫ ᱞᱮᱭᱟ, "ᱟᱯᱮ ᱫᱚ ᱚᱠᱟ ᱯᱚᱠᱠᱷᱮ?" ᱢᱮᱱᱫᱟ, "ᱟᱞᱮ ᱫᱚ ᱠᱳᱱᱳ ᱯᱚᱠᱠᱷᱚ ᱫᱚ ᱵᱟᱝ ᱠᱟᱱᱟᱞᱮ, ᱟᱞᱮ ᱫᱚ ᱟᱹᱫᱤᱵᱟᱹᱥᱤ ᱯᱚᱠᱠᱷᱮ᱾" ᱛᱚ ᱟᱹᱫᱤᱵᱟᱹᱥᱤ ᱯᱚᱠᱠᱷᱚ ᱢᱟᱱᱮ ᱵᱟᱱᱟᱨ ᱜᱮ, ᱯᱟᱨᱠ ᱦᱚᱸ ᱟᱹᱫᱤᱵᱟᱹᱥᱤᱭᱟᱜ ᱠᱟᱱᱟ ᱟᱨ ᱟᱹᱫᱤᱵᱟᱹᱥᱤ ᱦᱚᱲ ᱜᱮᱠᱚ ᱚᱸᱰᱮ ᱠᱚ ᱫᱩᱲᱩᱵ ᱠᱟᱱᱟ᱾ ᱛᱟᱦᱚᱞᱮ ᱟᱞᱮᱭᱟᱜ ᱠᱟᱛᱷᱟ ᱦᱩᱭᱩᱜ ᱠᱟᱱᱟ ᱡᱮ ᱟᱹᱫᱤᱵᱟᱹᱥᱤ ᱠᱚ ᱚᱸᱰᱮ ᱚᱠᱚᱭ ᱠᱚ ᱫᱩᱲᱩᱵ ᱠᱟᱱ, ᱩᱱᱠᱩ ᱚᱱᱠᱟ ᱠᱚ ᱛᱟᱦᱮᱸ ᱦᱚᱪᱚ ᱜᱮ᱾ ᱟᱨ ᱱᱚᱣᱟ, ᱚᱱᱟ ᱮᱨᱤᱭᱟ ᱨᱮᱜᱮ ᱰᱟᱦᱟᱨ ᱟᱲᱮ ᱨᱮ ᱚᱸᱰᱮ ᱢᱟ 95 ᱥᱚᱛᱚᱠ ᱡᱮᱴᱟ ᱡᱚᱢᱤ ᱧᱟᱢᱚᱜ ᱠᱟᱱᱟ, ᱢᱮᱱᱠᱷᱟᱱ ᱥᱚᱨᱠᱟᱨᱤ ᱡᱟᱭᱜᱟ DM ᱟᱜ ᱛᱤ ᱨᱮᱜᱮ ᱱᱚᱰᱮ ᱵᱟᱨᱭᱟ ᱯᱮᱭᱟ ᱞᱟᱹᱴᱩ ᱞᱟᱹᱴᱩ ᱚᱱᱠᱟ 2 ᱮᱠᱚᱨ 22 ᱥᱚᱛᱚᱠ, 2 ᱮᱠᱚᱨ 20 ᱥᱚᱛᱚᱠ, 25 ᱥᱚᱛᱚᱠ, ᱱᱚᱝᱠᱟ ᱟᱭᱢᱟ ᱯᱮᱭᱟ ᱯᱩᱱᱭᱟ ᱡᱟᱭᱜᱟ ᱧᱟᱢ ᱠᱟᱱᱟ, ᱱᱚᱰᱮ ᱢᱮᱱᱟᱜᱼᱟ ᱟᱨᱠᱤ ᱥᱚᱨᱠᱟᱨᱟᱜ ᱦᱟᱛ ᱨᱮᱜᱮ᱾ ᱛᱚ ᱥᱟᱹᱨᱤᱜᱮ ᱡᱩᱫᱤ ᱯᱟᱨᱠ ᱨᱮᱱᱟᱜ ᱢᱚᱱᱥᱩᱵᱟᱹ ᱢᱮᱱᱟᱜ ᱠᱷᱟᱡ, ᱛᱟᱦᱚᱞᱮ ᱚᱱᱟ ᱠᱚ ᱡᱟᱭᱜᱟ ᱨᱮ ᱯᱟᱨᱠ ᱦᱩᱭ ᱦᱚᱪᱚ ᱜᱮ, ᱞᱟᱹᱴᱩ ᱧᱚᱜ ᱡᱟᱭᱜᱟ ᱛᱮ᱾ ᱮᱵᱚᱝ ᱦᱚᱞᱟ ᱟᱞᱮ ᱞᱮ ᱟᱞᱳᱪᱚᱱᱟ ᱟᱠᱚᱣᱟ, ᱦᱚᱞᱟ SDO ᱞᱮ ᱢᱮᱱ ᱠᱟᱣᱫᱮᱭᱟ, ᱱᱚᱣᱟ ᱮᱞᱟᱠᱟ ᱨᱮ ᱟᱹᱫᱤᱵᱟᱹᱥᱤ ᱠᱚ ᱢᱮᱱᱟᱜ ᱠᱚᱣᱟ ᱡᱮᱦᱮᱛᱩ, ᱛᱚ ᱟᱹᱫᱤᱵᱟᱹᱥᱤ ᱠᱚ ᱯᱷᱩᱴᱵᱚᱞ ᱠᱷᱮᱞᱳᱰ ᱥᱮ ᱮᱴᱟᱜ ᱠᱷᱮᱞᱳᱰ ᱠᱚᱨᱮ ᱟᱹᱰᱤ ᱟᱸᱴ ᱠᱚ ᱥᱚᱨᱚᱥ ᱜᱮᱭᱟ, ᱥᱮ ᱚᱱᱟ ᱟᱹᱰᱤ ᱨᱟᱹᱥᱠᱟᱹ ᱥᱟᱞᱟᱜ ᱠᱚ ᱜᱟᱛᱮᱜ ᱟᱠᱚ, ᱜᱤᱫᱽᱨᱟᱹ ᱠᱚ, ᱠᱚᱲᱟ ᱠᱚ᱾ ᱢᱮᱱᱠᱷᱟᱱ ᱱᱚᱣᱟ ᱮᱞᱟᱠᱟ ᱨᱮ ᱟᱹᱫᱤᱵᱟᱹᱥᱤ ᱞᱟᱹᱜᱤᱫ ᱠᱳᱱᱳ ᱯᱷᱩᱴᱵᱚᱞ ᱜᱨᱟᱣᱩᱱᱰ ᱵᱟᱹᱱᱩᱜᱼᱟ ᱟᱨᱠᱤ᱾ ᱱᱚᱣᱟ ᱞᱟᱹᱜᱤᱫ ᱛᱮ ᱚᱱᱟ ᱡᱚᱢᱤ ᱯᱚᱲᱮ ᱦᱮᱱᱟᱜᱼᱟ᱾ ᱟᱨ ᱱᱚᱝᱠᱟᱱ ᱟᱭᱢᱟ ᱡᱚᱢᱤ ᱯᱚᱲᱮ ᱦᱮᱱᱟᱜᱼᱟ, ᱡᱮᱴᱟ ᱱᱚᱰᱮᱱ ᱠᱚ ᱚᱠᱚᱭ ᱠᱚ ᱯᱚᱞᱤᱴᱤᱠᱮᱞ ᱯᱟᱨᱥᱮᱱ ᱢᱮᱱᱟᱜ ᱠᱚᱣᱟ, ᱚᱠᱚᱭ ᱠᱚ ᱯᱨᱚᱵᱷᱟᱵᱽᱥᱟᱞᱤ ᱦᱚᱲ ᱢᱮᱱᱟᱜ ᱠᱚᱣᱟ, ᱱᱩᱠᱩ ᱫᱤᱠᱩ ᱠᱚ ᱠᱤᱱᱛᱩ ᱱᱚᱣᱟ ᱡᱚᱢᱤ ᱠᱚ ᱟᱜᱽᱣᱟ ᱠᱟᱛᱮ ᱥᱮ ᱦᱟᱢᱮᱴ ᱠᱟᱛᱮ ᱱᱚᱣᱟ ᱠᱚ ᱟᱹᱠᱷᱨᱤᱧ ᱫᱟᱠᱚ, ᱠᱤᱪᱷᱩ ᱠᱤᱪᱷᱩ ᱫᱚ ᱟᱠᱚᱣᱟᱜ ᱠᱟᱹᱢᱤ ᱨᱮᱠᱚ ᱞᱟᱜᱟᱣ ᱫᱟᱠᱚ, ᱥᱚᱨᱠᱟᱨᱤ ᱡᱟᱭᱜᱟ᱾ ᱮᱴᱟᱜ ᱨᱮ ᱡᱩᱫᱤ ᱥᱚᱨᱠᱟᱨ ᱡᱩᱫᱤ ᱱᱩᱠᱩ ᱟᱡ ᱫᱟᱭᱤᱛᱛᱚ ᱠᱟᱛᱮ ᱱᱩᱠᱩ ᱡᱩᱫᱤ ᱥᱟᱹᱨᱤᱜᱮ ᱚᱱᱠᱟᱱ ᱯᱩᱱᱚᱨᱵᱟᱥᱚᱱ ᱥᱮ ᱥᱚᱴᱷᱤᱠ ᱡᱟᱭᱜᱟᱭ ᱮᱢᱟ ᱠᱚᱣᱟ, ᱛᱟᱦᱚᱞᱮ ᱟᱞᱮ ᱯᱟᱦᱴᱟ ᱠᱷᱚᱱ ᱡᱟᱦᱟᱱ ᱟᱯᱚᱛᱛᱤ ᱛᱟᱦᱮᱸ ᱨᱮᱱᱟᱜ ᱠᱟᱛᱷᱟ ᱵᱟᱝ ᱠᱟᱱᱟ᱾ ᱠᱤᱱᱛᱩ ᱩᱱᱠᱩ ᱮᱲᱮ ᱠᱟᱛᱮ ᱡᱮ ᱚᱱᱟᱭ ᱚᱪᱚᱜ ᱠᱚᱣᱟ ᱟᱨ ᱩᱱᱠᱩ ᱡᱟᱭᱜᱟ ᱵᱟᱭ ᱮᱢᱟ ᱠᱚᱣᱟ, ᱛᱟᱦᱚᱞᱮ ᱚᱸᱰᱮ ᱫᱚ ᱟᱞᱮ ᱫᱚ ᱵᱟᱞᱮ ᱢᱟᱱᱟᱣ ᱮᱫᱟ, ᱥᱮ ᱱᱩᱠᱩ ᱦᱚᱸ ᱯᱟᱥᱮᱡ ᱵᱟᱠᱚ ᱢᱟᱱᱟᱣᱟ ᱟᱨᱠᱤ᱾ ᱛᱚ ᱟᱞᱮᱭᱟᱜ ᱱᱮᱦᱚᱨ ᱱᱚᱣᱟ ᱜᱮ ᱛᱟᱦᱮᱱ ᱠᱟᱱᱟ, ᱥᱚᱨᱠᱟᱨ ᱴᱷᱮᱱ ᱠᱷᱚᱱ ᱵᱤᱱᱛᱤ ᱛᱟᱦᱮᱱ ᱠᱟᱱᱟ ᱡᱮ ᱱᱩᱠᱩ ᱦᱚᱲ ᱡᱟᱛᱮ ᱯᱩᱱᱚᱨᱵᱟᱥᱚᱱ ᱡᱟᱭᱜᱟ ᱠᱚ ᱧᱟᱢ, ᱛᱟᱦᱚᱞᱮ ᱜᱮ ᱯᱟᱨᱠ ᱦᱩᱭ ᱦᱚᱪᱚ ᱜᱮ᱾ ᱟᱨ ᱯᱟᱨᱠ ᱵᱤᱠᱚᱞᱯᱚ ᱡᱟᱭᱜᱟ ᱨᱮ ᱦᱩᱭ ᱞᱮᱱᱠᱷᱟᱱ ᱢᱟ ᱚᱥᱩᱵᱤᱫᱷᱟ ᱪᱮᱫ ᱠᱟᱱᱟ? ᱥᱚᱨᱠᱟᱨ ᱡᱩᱫᱤ ᱢᱮᱱ ᱞᱮᱠᱷᱟᱡ ᱢᱤᱫᱴᱮᱡ ᱚᱱᱠᱟ ᱟᱭᱢᱟ ᱥᱠᱤᱢ ᱪᱮᱧᱡᱚᱜ ᱠᱟᱱᱟ, ᱥᱚᱨᱠᱟᱨᱟᱜ ᱦᱟᱛ ᱨᱮ ᱴᱟᱠᱟ ᱦᱚᱸ ᱥᱚᱨᱠᱟᱨᱮ ᱜᱨᱮᱱᱴ ᱮᱫᱟ, ᱡᱩᱢᱤ ᱦᱚᱸ ᱥᱚᱨᱠᱟᱨᱚᱜ ᱠᱟᱱᱟ᱾ ᱥᱚᱨᱠᱟᱨ ᱡᱩᱫᱤ ᱢᱮᱱ ᱞᱮᱠᱷᱟᱡ ᱢᱤᱫᱴᱮᱡ ᱯᱨᱚᱡᱮᱠᱴ ᱜᱮ ᱵᱟᱝ ᱴᱨᱟᱱᱥᱯᱷᱟᱨᱚᱜ ᱠᱟᱱᱟ, ᱚᱴᱳᱢᱮᱴᱤᱠ ᱴᱨᱟᱱᱥᱯᱷᱟᱨᱚᱜᱼᱟ᱾ ᱱᱤᱭᱟᱹ ᱵᱚᱪᱷᱚᱨ ᱢᱟ ᱤᱭᱟᱨ ᱮᱱᱰᱤᱝ ᱱᱚᱜᱼᱚᱭ ᱢᱟᱨᱪ ᱢᱟᱥ ᱢᱟ ᱪᱟᱵᱟᱭᱮᱱ᱾ ᱛᱚ ᱱᱮᱠᱥᱴ ᱤᱭᱟᱨ ᱨᱮ ᱚᱱᱟ ᱡᱩᱫᱤ ᱜᱚᱵᱷᱢᱮᱱᱴ ᱮ ᱡᱩᱫᱤ ᱰᱤᱥᱤᱥᱚᱱ ᱮ ᱦᱟᱛᱟᱣ ᱞᱮᱠᱷᱟᱡ ᱡᱮ ᱵᱟᱝ ᱱᱚᱰᱮ ᱴᱨᱟᱭᱵᱮᱞ ᱠᱚ ᱞᱟᱹᱜᱤᱫ ᱱᱚᱣᱟ ᱠᱟᱹᱢᱤ ᱦᱚᱨᱟ ᱠᱟᱱᱟ, ᱴᱨᱟᱭᱵᱮᱞ ᱠᱚ ᱚᱞᱨᱮᱰᱤ ᱠᱚ ᱫᱩᱲᱩᱵ ᱟᱠᱟᱱᱟ ᱠᱚ, ᱠᱤᱪᱷᱩ ᱴᱟᱠᱟ ᱯᱚᱭᱥᱟ ᱦᱚᱸᱠᱚ ᱠᱷᱚᱨᱪᱟ ᱠᱮᱫᱟ ᱠᱚ, ᱚᱲᱟᱜ ᱫᱩᱣᱟᱹᱨ ᱠᱚ ᱵᱮᱱᱟᱣ ᱠᱟᱜᱼᱟ ᱠᱚ, ᱛᱟᱦᱚᱞᱮ ᱯᱟᱨᱠ ᱜᱮ ᱡᱩᱫᱤ ᱦᱩᱭᱩᱜᱼᱟ, ᱛᱟᱦᱚᱞᱮ ᱥᱚᱨᱠᱟᱨᱟᱜ ᱠᱟᱱᱟ ᱡᱤᱱᱤᱥ᱾ ᱛᱚ ᱥᱚᱨᱠᱟᱨ ᱟᱢᱟᱜ ᱢᱤᱫᱴᱮᱡ ᱚᱲᱟᱜ ᱨᱮ ᱟᱢ ᱡᱩᱫᱤ ᱯᱚᱪᱷᱤᱢ ᱵᱟᱲᱜᱮ ᱨᱮ ᱵᱟᱝ ᱚᱲᱟᱜ ᱠᱟᱛᱮ ᱯᱩᱨᱩᱵ ᱥᱮᱫ ᱮᱢ ᱚᱲᱟᱜ ᱠᱮᱫᱟ, ᱛᱟᱛᱮ ᱚᱥᱩᱵᱤᱫᱷᱟ ᱪᱮᱫ ᱠᱟᱱᱟ? ᱵᱟᱲᱜᱮ ᱢᱟ ᱟᱢᱟᱜ ᱠᱟᱱ ᱜᱮ, ᱛᱟᱦᱚᱞᱮ ᱯᱟᱥᱮᱨ ᱡᱟᱭᱜᱟ ᱦᱚᱸ ᱟᱢᱟᱜ ᱠᱟᱱ ᱜᱮᱭᱟ, ᱚᱱᱟ ᱦᱚᱸ ᱟᱨᱚ ᱞᱟᱹᱴᱩ ᱡᱟᱭᱜᱟ ᱠᱟᱱᱟ, ᱚᱱᱟ ᱨᱮ ᱠᱚᱨᱟᱣ ᱢᱮ, ᱡᱟᱦᱟᱱ ᱚᱥᱩᱵᱤᱫᱷᱟ ᱵᱟᱹᱱᱩᱜᱼᱟ᱾ ᱠᱤᱱᱛᱩ ᱱᱩᱠᱩ ᱜᱮ ᱤᱭᱟᱹ ᱠᱚ ᱦᱩᱭᱩᱜᱼᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱡᱩᱫᱤ ᱱᱩᱠᱩ ᱠᱚ ᱦᱚᱲ ᱚᱸᱰᱮ ᱤᱭᱟᱹ ᱠᱚᱣᱟ, ᱛᱤᱦᱤᱧ ᱡᱮ ᱱᱩᱠᱩ ᱮᱴᱟᱜ ᱥᱚᱝᱜᱚᱴᱷᱚᱱ ᱵᱷᱩᱞ ᱵᱟᱨᱛᱟ ᱮᱢ ᱠᱟᱛᱮ ᱡᱮ ᱱᱩᱠᱩ ᱠᱚ ᱩᱱᱠᱩ ᱮᱴᱟᱜ ᱥᱚᱝᱜᱚᱴᱷᱚᱱ ᱛᱤᱦᱤᱧ ᱠᱚ ᱢᱤᱴᱤᱝ ᱠᱚ ᱦᱚᱦᱚ ᱞᱮᱫᱟ, ᱚᱸᱰᱮ ᱠᱚ ᱦᱚᱲ ᱠᱚ ᱞᱟᱹᱭ ᱟᱠᱚ ᱠᱟᱱᱟ ᱡᱮ ᱟᱵᱚᱣᱟᱜ ᱢᱟᱹᱡᱷᱤ ᱛᱷᱟᱱ ᱠᱚ ᱫᱤᱠᱩ ᱠᱚ ᱨᱮᱡ ᱠᱮᱫ ᱵᱚᱱᱟ᱾ ᱵᱤᱥᱚᱭ ᱚᱱᱠᱟ ᱵᱟᱯᱮ ᱧᱮᱞ ᱠᱟᱜᱼᱟ ᱱᱤᱥᱪᱚᱭ? ᱚᱸᱰᱮ ᱢᱟᱹᱡᱷᱤ ᱛᱷᱟᱱ ᱢᱮᱱᱟᱜ ᱜᱮᱭᱟ, ᱩᱱᱠᱩ ᱢᱟᱹᱡᱷᱤ ᱛᱷᱟᱱ ᱨᱮᱠᱚ ᱯᱩᱡᱟᱹᱭ ᱫᱟᱠᱚ, ᱟᱵᱚᱨᱮᱱ ᱢᱟᱹᱡᱷᱤ ᱠᱚ ᱱᱚᱰᱮ ᱠᱚ ᱢᱟᱹᱡᱷᱤ ᱵᱟ ᱞᱟᱦᱟ ᱨᱮᱜᱮ ᱠᱚ ᱵᱮᱱᱟᱣ ᱠᱟᱜᱼᱟ ᱠᱚ᱾ ᱵᱟ, ᱩᱱᱠᱩ ᱠᱚ ᱢᱮᱱᱫᱟ, ᱠᱤᱱᱛᱩ ᱚᱸᱰᱮ ᱚᱠᱚᱭ ᱚᱲᱟᱜ ᱠᱟᱱᱟ ᱩᱱᱠᱩ ᱠᱚ ᱞᱟᱹᱭ ᱟᱯᱮᱭᱟ ᱟᱨᱠᱤ᱾ ᱢᱟᱹᱡᱷᱤ ᱛᱷᱟᱱ ᱦᱚᱸᱠᱚ ᱵᱮᱱᱟᱣ ᱠᱟᱜ ᱜᱮᱭᱟ, ᱟᱨᱦᱚᱸ ᱫᱤᱠᱩ ᱠᱚ ᱤᱭᱟᱹ ᱞᱟᱹᱭ ᱫᱟᱲᱮᱭᱟᱜᱼᱟ ᱠᱚ᱾ ᱛᱚ ᱡᱟᱭᱦᱳᱠ, ᱢᱟᱹᱡᱷᱤ ᱩᱱᱠᱩ ᱠᱚ ᱵᱮᱱᱟᱣ ᱠᱟᱜ ᱜᱮᱭᱟ ᱠᱚ, ᱮᱵᱚᱝ ᱚᱸᱰᱮ ᱟᱯᱮ ᱥᱟᱭᱤᱱ ᱵᱳᱨᱰ ᱦᱚᱸᱯᱮ ᱧᱮᱞ ᱠᱮᱫᱟ᱾ ᱛᱚ ᱢᱟᱹᱡᱷᱤ ᱛᱷᱟᱱ ᱦᱚᱸ ᱢᱮᱱᱟᱜᱼᱟ, ᱮᱵᱚᱝ ᱚᱱᱟ ᱡᱟᱭᱜᱟ ᱨᱮ ᱦᱚᱲ ᱜᱮ ᱢᱮᱱᱟᱜ ᱠᱚᱣᱟ ᱟᱨᱠᱤ᱾ ᱛᱚ ᱦᱚᱲ ᱠᱟᱨᱚᱱ ᱛᱮ ᱛᱤᱦᱤᱧ ᱦᱚᱲ ᱜᱮ ᱪᱮᱫᱟᱜ ᱵᱚᱱ ᱞᱟᱹᱲᱦᱟᱹᱭᱚᱜ ᱠᱟᱱᱟ? ᱤᱧᱟᱹᱜ ᱚᱱᱟ ᱵᱩᱡᱷᱟᱹᱣ ᱨᱮ ᱵᱟᱝ ᱦᱤᱡᱩᱜ ᱠᱟᱱᱟ᱾ ᱛᱤᱦᱤᱧ, ᱦᱮᱸ, ᱟᱞᱮ ᱡᱮ ᱛᱤᱦᱤᱧ ᱚᱱᱟ ᱜᱮ ᱢᱟ, ᱛᱟᱦᱚᱞᱮ ᱟᱞᱮ ᱢᱟ, ᱤᱧ ᱢᱟ ᱚᱱᱟ ᱜᱤᱧ ᱢᱮᱱᱮᱫ ᱠᱟᱱ ᱡᱮ ᱴᱨᱟᱭᱵᱮᱞ ᱯᱟᱨᱠ ᱦᱚᱸ ᱦᱩᱭ ᱦᱚᱪᱚ ᱜᱮ, ᱟᱹᱫᱤᱵᱟᱹᱥᱤ ᱦᱚᱸ ᱚᱲᱟᱜ ᱡᱟᱭᱜᱟ ᱠᱚ ᱧᱟᱢ ᱦᱚᱪᱚ ᱜᱮ, ᱛᱟᱦᱚᱞᱮ ᱥᱚᱢᱟᱫᱷᱟᱱ ᱮᱱᱟ, ᱢᱤᱴᱟᱹᱣ ᱮᱱᱟ᱾ ᱚᱱᱟ ᱠᱟᱛᱷᱟ ᱜᱮ ᱦᱩᱭ ᱠᱟᱱᱟ ᱦᱚᱞᱟ, ᱚᱱᱟ ᱜᱮ ᱟᱞᱮ ᱛᱚᱨᱚᱯ ᱠᱷᱚᱡ ᱦᱚᱸ SDO ᱥᱮ ᱱᱩᱠᱩ DSP ᱥᱚᱸᱜᱮ ᱡᱮᱴᱟ ᱜᱟᱞᱢᱟᱨᱟᱣ ᱦᱩᱭ ᱠᱟᱱᱟ, ᱚᱱᱟ ᱜᱮ ᱢᱮᱱ ᱦᱩᱭ ᱠᱟᱱᱟ ᱟᱨᱠᱤ᱾ ᱮᱱᱛᱮᱠᱷᱟᱱ ᱡᱟᱦᱟᱸ ᱞᱮᱠᱟ ᱟᱵᱚ ᱵᱚᱱ ᱧᱮᱞ ᱠᱮᱫᱟ, ᱚᱸᱰᱮ ᱵᱚᱱ ᱥᱮᱱ ᱞᱮᱱᱟ, ᱡᱟᱦᱟᱸ ᱡᱟᱭᱜᱟ ᱵᱟᱵᱚᱫ ᱛᱮ, ᱢᱮᱱᱫᱚ ᱡᱟᱦᱟᱸ 95 ᱥᱚᱛᱚᱠ ᱡᱟᱭᱜᱟ ᱵᱟᱵᱚᱫ ᱛᱮ ᱨᱟᱯᱟᱪᱟᱜ, ᱚᱸᱰᱮᱱ ᱦᱚᱲ ᱡᱟᱦᱟᱸ ᱠᱚ ᱢᱮᱢᱮᱱ ᱠᱟᱱᱟ ᱡᱮ ᱵᱟᱝᱢᱟ ᱞᱤᱴᱚᱱ ᱜᱮ ᱩᱱᱠᱩᱭ ᱟᱹᱜᱩ ᱟᱠᱟᱫ ᱠᱚᱣᱟ, ᱞᱤᱴᱚᱱ ᱜᱮ ᱩᱱᱠᱩᱭ ᱟᱹᱭᱩᱨ ᱟᱠᱟᱫ ᱠᱚᱣᱟ, ᱥᱮ ᱞᱤᱴᱚᱱ ᱜᱮ ᱚᱸᱰᱮ ᱛᱟᱦᱮᱱᱮ ᱢᱮᱱ ᱟᱠᱟᱫ ᱠᱚᱣᱟ᱾ ᱟᱨ ᱯᱚᱨᱮᱛᱮ ᱞᱤᱴᱚᱱ ᱜᱮ ᱵᱟᱝᱢᱟ ᱚᱸᱰᱮ ᱠᱷᱚᱱ ᱚᱪᱚᱜ ᱮ ᱢᱮᱛᱟᱣ ᱠᱚ ᱠᱟᱱᱟ, ᱡᱟᱦᱟᱸ ᱠᱷᱟᱹᱛᱤᱨ ᱛᱮ ᱩᱱᱠᱩ ᱟᱨᱠᱤ ᱵᱟᱝ ᱠᱚ ᱚᱪᱚᱜ ᱠᱟᱱᱟ᱾ ᱟᱵᱚ ᱵᱚᱱ ᱟᱸᱡᱚᱢ ᱠᱮᱫᱟ᱾ ᱮᱱᱛᱮ ᱠᱷᱟᱱ ᱱᱚᱣᱟ ᱵᱟᱵᱚᱫ ᱛᱮ ᱧᱟᱢ ᱦᱩᱭ ᱠᱟᱱᱟ, ᱞᱤᱴᱚᱱ ᱢᱮᱱᱟᱭ ᱠᱟᱫᱮ ᱜᱮᱭᱟ᱾ ᱟᱢᱟᱜ ᱧᱩᱛᱩᱢ ᱛᱮᱜᱮ ᱠᱚ ᱢᱮᱱᱫᱟ ᱡᱮ ᱵᱟᱝᱢᱟ ᱟᱢ ᱜᱮᱢ ᱟᱹᱜᱩ ᱟᱠᱟᱫ ᱠᱚᱣᱟ, ᱟᱢ ᱜᱮᱢ ᱟᱥᱮᱱ ᱟᱠᱟᱫ ᱠᱚᱣᱟ ᱵᱤᱰᱤᱳ ᱚᱯᱷᱤᱥ ᱠᱚ, ᱟᱨ ᱱᱤᱛ ᱟᱢ ᱜᱮ ᱚᱪᱚᱜ ᱮᱢ ᱢᱮᱛᱟᱣ ᱠᱚ ᱠᱟᱱᱟ᱾ ᱟᱫᱚ ᱱᱚᱣᱟ ᱫᱚ ᱚᱠᱟ ᱞᱮᱠᱟ? ᱚᱱᱟᱜᱮ ᱢᱟ ᱫᱩᱠ ᱨᱮᱭᱟᱜ ᱠᱟᱛᱷᱟ᱾ ᱛᱤᱦᱤᱧ ᱡᱩᱫᱤ ᱤᱧ ᱚᱸᱰᱮ ᱚᱲᱟᱜ ᱦᱚᱪᱚ ᱞᱟᱹᱜᱤᱫ ᱥᱮ ᱟᱹᱛᱩ ᱦᱚᱪᱚ ᱞᱟᱹᱜᱤᱫ ᱡᱩᱫᱤᱧ ᱠᱚᱨᱟᱣᱮᱫ ᱠᱟᱱ ᱠᱷᱟᱡ, ᱛᱟᱦᱚᱞᱮ ᱯᱨᱚᱥᱟᱥᱚᱱ ᱢᱟᱫᱽᱫᱷᱚᱢ ᱛᱮᱫᱚ ᱪᱮᱫᱟᱜ ᱚᱱᱟ ᱰᱟᱦᱟᱨ ᱫᱚᱧ ᱥᱟᱯᱷᱟ ᱦᱚᱪᱚ ᱠᱚᱣᱟ? ᱪᱮᱫᱟᱜ ᱯᱨᱚᱥᱟᱥᱚᱱ ᱢᱟᱫᱽᱫᱷᱚᱢ ᱛᱮ ᱛᱤᱦᱤᱧ ᱩᱱᱤ ᱚᱢᱤᱛ ᱟᱜᱚᱨᱣᱟᱞ ᱚᱠᱚᱭ ᱠᱟᱱᱮ, ᱩᱱᱤ ᱪᱮᱛᱟᱱ ᱨᱮ ᱪᱟᱯ ᱥᱨᱤᱥᱴᱤ ᱠᱟᱛᱮ, ᱢᱟᱱᱮ, ᱟᱵᱚᱣᱟᱜ ᱯᱷᱟᱹᱲᱤ ᱨᱟᱭᱜᱚᱸᱡᱽ, ᱠᱚᱱᱚᱡᱚᱨᱟ ᱯᱷᱟᱹᱲᱤ ᱨᱮ ᱫᱩᱲᱩᱵ ᱠᱟᱛᱮ ᱟᱞᱳᱪᱚᱱᱟ ᱢᱟᱫᱽᱫᱷᱚᱢ ᱛᱮ ᱩᱱᱤ ᱴᱷᱮᱡ ᱠᱷᱚᱱᱟᱜ ᱰᱟᱦᱟᱨ ᱨᱮᱡᱤᱥᱴᱨᱤ ᱦᱟᱛᱟᱣ ᱦᱩᱭᱩᱜᱚᱜ ᱠᱟᱱᱟ? ᱥᱮ ᱩᱱᱤ ᱚᱠᱚᱭ ᱠᱤᱥᱟᱹᱬ ᱦᱚᱲ ᱛᱤᱦᱤᱧ ᱡᱩᱢᱤ ᱫᱟᱱᱮ ᱠᱟᱱ ᱰᱟᱦᱟᱨ ᱵᱟᱵᱚᱫ ᱛᱮ, ᱩᱱᱤ ᱦᱚᱸ ᱪᱮᱫᱟᱜ ᱮ ᱮᱢᱚᱜᱼᱟ? ᱩᱱᱤ ᱵᱷᱟᱹᱜᱽ ᱛᱮᱭ ᱵᱩᱡᱷᱟᱹᱣ ᱠᱮᱫᱟ ᱥᱮ ᱟᱸᱡᱚᱢ ᱠᱮᱫᱟ ᱡᱮ ᱵᱟᱝ, ᱱᱚᱰᱮ ᱫᱚ ᱟᱹᱫᱤᱵᱟᱹᱥᱤ ᱴᱨᱟᱭᱵᱮᱞ ᱯᱟᱨᱠ ᱦᱩᱭᱩᱜᱚᱜ ᱞᱟᱹᱜᱤᱫ, ᱚᱱᱟ ᱠᱷᱟᱹᱛᱤᱨ ᱛᱮ ᱚᱱᱟ ᱡᱟᱭᱜᱟ ᱫᱚᱭ ᱫᱟᱱ ᱠᱮᱫᱟ᱾ ᱛᱚᱵᱮ ᱚᱠᱟ ᱚᱲᱟᱜ ᱨᱮᱭᱟᱜ ᱠᱟᱛᱷᱟ ᱠᱚ ᱢᱮᱱᱮᱫ ᱠᱟᱱ, ᱚᱱᱟ ᱯᱟᱥᱮ ᱨᱮᱜᱮ ᱮᱴᱟᱜ ᱢᱤᱫᱴᱮᱡ ᱫᱟᱜᱽ ᱱᱟᱢᱵᱟᱨ ᱢᱮᱱᱟᱜ ᱠᱟᱫᱟ, ᱵᱷᱮᱥᱴ ᱜᱮ᱾ ᱚᱸᱰᱮ ᱠᱚ ᱢᱤᱠᱥᱪᱟᱨ ᱫᱟᱠᱚ᱾ ᱚᱸᱰᱮ ᱵᱟᱨᱭᱟ ᱫᱟᱜᱽ ᱨᱮᱭᱟᱜ ᱵᱷᱮᱥᱴ ᱢᱮᱱᱟᱜᱼᱟ, ᱢᱤᱫᱴᱮᱡ ᱚᱠᱟ ᱫᱚᱵᱚᱱ ᱞᱟᱹᱭᱮᱫ ᱠᱟᱱ 762/905, ᱚᱱᱟ ᱯᱟᱥᱮ ᱨᱮ ᱟᱨ ᱢᱤᱫᱴᱮᱡ ᱵᱷᱮᱥᱴ ᱞᱮᱱᱰ ᱢᱮᱱᱟᱜᱼᱟ, ᱚᱸᱰᱮ ᱫᱟᱜᱽ ᱱᱟᱢᱵᱟᱨ ᱫᱚ ᱟᱠᱚ ᱛᱮᱠᱚ ᱡᱮᱱᱚ ᱠᱚ ᱡᱚᱜᱟᱲ ᱡᱚᱝᱚᱜ ᱢᱟ᱾ ᱛᱚᱵᱮ ᱡᱟᱭᱦᱳᱠ, ᱤᱱᱟᱹᱜ ᱜᱟᱱ ᱫᱚᱠᱚ ᱵᱩᱡᱷᱟᱹᱣ ᱟᱠᱟᱫ ᱜᱮᱭᱟ, ᱵᱟᱰᱟᱭ ᱟᱠᱟᱫ ᱜᱮᱭᱟ ᱚᱠᱟᱴᱟᱜ ᱫᱟᱜᱽ ᱱᱟᱢᱵᱟᱨ ᱠᱟᱱᱟ ᱚᱱᱟ ᱫᱚ᱾ ᱚᱱᱟ ᱡᱟᱭᱜᱟ ᱨᱮ ᱠᱤᱪᱷᱩ ᱚᱱᱮ ᱠᱚ ᱢᱮᱱᱮᱫ ᱠᱟᱱ ᱞᱮᱠᱟ ᱠᱤᱪᱷᱩ ᱠᱤᱥᱟᱹᱬ ᱦᱚᱲ ᱢᱮᱱᱟᱜ ᱠᱚ, ᱜᱳᱰᱟᱣᱩᱱ ᱠᱟᱛᱮ ᱠᱚ ᱵᱮᱱᱟᱣ ᱟᱠᱟᱫ᱾ ᱚᱱᱟ ᱜᱳᱰᱟᱣᱩᱱ ᱠᱚ ᱪᱮᱫ ᱠᱚ ᱵᱮᱱᱟᱣ, ᱡᱮᱦᱮᱛᱩ ᱠᱚ ᱠᱤᱥᱟᱹᱬ ᱦᱚᱲ ᱠᱟᱱᱟ, ᱠᱤᱥᱟᱹᱬ ᱦᱚᱲ ᱫᱚ ᱨᱮᱸᱜᱮᱡ ᱦᱚᱲ ᱠᱷᱚᱡ ᱫᱚ ᱫᱤᱠᱩ ᱵᱟᱹᱲᱛᱤ ᱜᱮᱭᱟ ᱠᱚ, ᱩᱱᱠᱩᱣᱟᱜ ᱡᱟᱭᱜᱟ ᱫᱚ ᱱᱟᱦᱚᱭ ᱱᱩᱠᱩ ᱠᱚ ᱦᱟᱛᱟᱣ ᱫᱟᱲᱮᱭᱟᱜᱼᱟ᱾ ᱛᱚᱵᱮ ᱚᱱᱟ ᱫᱚ ᱯᱨᱚᱥᱟᱥᱚᱱ ᱞᱮᱵᱮᱞ ᱛᱮ, ᱯᱨᱚᱥᱟᱥᱚᱱᱟᱜ ᱥᱤᱥᱴᱮᱢ ᱛᱮ, ᱚᱠᱟ ᱫᱚ ᱟᱵᱚᱣᱟᱜ ᱡᱚᱱᱚ ᱥᱟᱨᱛᱷᱚ ᱢᱟᱢᱞᱟ ᱢᱮᱱᱟᱜᱼᱟ, ᱟᱨ ᱱᱤᱭᱟᱹ ᱵᱟᱫ ᱛᱮ ᱡᱮ ᱯᱨᱚᱥᱟᱥᱚᱱ ᱢᱟᱫᱽᱫᱷᱚᱢ ᱛᱮ ᱠᱷᱳᱡᱽ ᱦᱟᱛᱟᱣ ᱡᱮ ᱱᱩᱠᱩᱣᱟᱜ ᱪᱮᱫ ᱡᱟᱭᱜᱟ ᱢᱮᱱᱟᱜᱼᱟ ᱥᱮ ᱵᱟᱹᱱᱩᱜᱼᱟ, ᱱᱩᱠᱩ ᱚᱱᱟ ᱡᱟᱭᱜᱟ ᱚᱪᱚᱜ ᱠᱟᱛᱮ ᱚᱱᱟ ᱡᱟᱭᱜᱟ ᱨᱮᱸᱜᱮᱡ ᱦᱚᱲ ᱮᱢᱟ ᱠᱚ ᱯᱮ᱾ ᱛᱚ ᱚᱱᱟ ᱡᱟᱭᱜᱟ ᱪᱮᱫᱟᱜ ᱠᱟᱛᱷᱟ ᱛᱟᱦᱮᱸ ᱠᱟᱱᱟ, ᱠᱷᱟᱹᱞᱤ ᱯᱚᱱᱭᱟ ᱚᱲᱟᱜ ᱮᱢ ᱨᱮᱭᱟᱜ ᱠᱟᱛᱷᱟ ᱛᱟᱦᱮᱸ ᱠᱟᱱᱟ, ᱡᱮ ᱠᱷᱟᱹᱞᱤ ᱯᱚᱱᱭᱟ ᱚᱲᱟᱜ ᱜᱮ ᱫᱩᱲᱩᱵ ᱥᱚᱢᱵᱷᱚᱵᱟ, ᱚᱱᱟ ᱠᱷᱚᱱ ᱵᱟᱹᱲᱛᱤ ᱫᱚ ᱵᱟᱝᱟ᱾ ᱪᱮᱫᱟᱜ ᱡᱟᱭᱜᱟ ᱟᱨ ᱵᱟᱹᱱᱩᱜᱼᱟ? ᱠᱤᱱᱛᱩ ᱯᱚᱱᱭᱟ ᱚᱲᱟᱜ ᱡᱮᱦᱮᱛᱩ ᱱᱟᱪᱟᱨ ᱢᱚᱫᱽᱫᱷᱮ ᱨᱮᱫᱚ ᱚᱱᱟ ᱥᱚᱢᱚᱭ ᱨᱮᱫᱚ ᱯᱮᱭᱟ ᱚᱲᱟᱜ ᱠᱚ ᱛᱟᱦᱮᱸ ᱠᱟᱱᱟ, ᱟᱨ ᱜᱩᱱᱟᱹᱱ ᱡᱮ ᱵᱟᱹᱲᱛᱤ ᱡᱟᱦᱟᱸᱭᱴᱟᱜ ᱢᱤᱫ ᱦᱚᱲ ᱪᱮᱫ ᱮᱢᱟᱣᱟᱫᱮ ᱠᱟᱱᱟ᱾ ᱠᱤᱱᱛᱩ ᱱᱩᱠᱩ ᱪᱮᱫ ᱞᱮᱠᱟ ᱠᱚ ᱜᱩᱱᱟᱹᱱ ᱱᱟ ᱡᱮ ᱯᱚᱱᱭᱟ ᱚᱲᱟᱜ ᱪᱚᱠᱠᱚᱨ ᱨᱮ 32ᱴᱤ, 35ᱴᱤ ᱟᱠᱚᱣᱟᱜ ᱤᱪᱪᱷᱟᱹ ᱞᱮᱠᱟ ᱠᱚ ᱫᱩᱲᱩᱵᱟ, ᱚᱱᱠᱟᱱ ᱠᱟᱛᱷᱟ ᱫᱚ ᱵᱟᱝ᱾ ᱛᱚᱵᱮ ᱚᱱᱟ ᱨᱚᱲ ᱟᱠᱟᱫ ᱴᱨᱟᱭᱵᱮᱞ ᱯᱟᱨᱠ 762/905 ᱚᱠᱟ ᱫᱟᱜᱽ ᱨᱮ ᱯᱟᱥ ᱟᱠᱟᱱ, ᱚᱱᱟᱴᱟᱜ ᱫᱟᱜᱽ ᱨᱮᱫᱚ ᱵᱟᱝ, ᱚᱱᱟ ᱯᱟᱥᱮ ᱨᱮᱭᱟᱜ ᱜᱮ ᱯᱩᱨᱩᱵ ᱥᱟᱭᱤᱰ ᱨᱮ ᱚᱠᱟᱴᱟᱜ ᱡᱩᱢᱤ ᱨᱮ ᱢᱮᱱᱟᱜ, ᱚᱠᱟᱨᱮ ᱛᱮᱦᱮᱧ ᱠᱚ ᱢᱟᱹᱡᱷᱤ ᱛᱷᱟᱱ ᱠᱚ ᱵᱮᱱᱟᱣ ᱠᱟᱛᱮ ᱠᱚ ᱩᱫᱩᱜ ᱮᱫ ᱠᱟᱱ, ᱛᱮᱦᱮᱧ ᱠᱚ ᱫᱮᱵᱟ ᱥᱮᱵᱟ ᱠᱮᱫ, ᱚᱱᱟ ᱛᱟᱭᱚᱢ ᱨᱮ ᱚᱠᱟᱴᱟᱜ ᱜᱳᱰᱟᱣᱩᱱ ᱧᱮᱞᱚᱜ ᱠᱟᱱ ᱦᱳᱞᱥᱮᱞᱟᱨᱟᱜ, ᱚᱱᱟ ᱛᱟᱭᱚᱢ ᱨᱮ ᱢᱮᱱᱟᱜᱼᱟ ᱚᱠᱟ ᱫᱚ ᱟᱵᱚᱨᱮᱱ ᱜᱳᱛᱚᱢ ᱦᱟᱨᱰᱣᱮᱭᱟᱨ ᱠᱚ ᱢᱮᱛᱟᱭ ᱠᱟᱱ, ᱴᱤᱱ ᱛᱮ ᱜᱳᱰᱟᱣᱩᱱ ᱮ ᱵᱮᱱᱟᱣ ᱠᱟᱜ, ᱚᱠᱟᱨᱮ ᱫᱟᱜ ᱨᱮᱭᱟᱜ ᱴᱮᱝᱠᱤ ᱥᱮ ᱪᱮᱫ ᱠᱚ ᱢᱮᱱᱟᱜ ᱫᱚᱦᱚ ᱢᱮᱱᱟᱜ ᱚᱱᱟ ᱠᱚ᱾ ᱚᱱᱟ ᱥᱟᱶᱛᱮ ᱚᱱᱟ ᱯᱟᱥᱮ ᱨᱮᱜᱮ ᱟᱨᱦᱚᱸ ᱢᱮᱱᱟᱜ ᱡᱟᱭᱜᱟ, ᱚᱱᱮ ᱱᱤᱭᱟᱹ ᱡᱟᱭᱜᱟ ᱫᱚ ᱠᱷᱟᱹᱞᱤ ᱯᱚᱱᱭᱟ ᱚᱲᱟᱜ ᱠᱷᱚᱱ ᱵᱟᱹᱲᱛᱤ ᱵᱮᱱᱟᱣ ᱫᱚ ᱵᱟᱝ ᱥᱚᱢᱵᱷᱚᱵᱟ᱾ ᱱᱤᱭᱟᱹ ᱡᱤᱱᱤᱥ ᱫᱚ ᱟᱠᱚ ᱦᱚᱸᱠᱚ ᱵᱟᱲᱟᱭ ᱠᱟᱱ ᱛᱟᱦᱮᱱ ᱜᱮᱭᱟ, ᱠᱤᱱᱛᱩ ᱯᱟᱨᱠ ᱨᱮᱭᱟᱜ ᱡᱟᱭᱜᱟ ᱫᱚ ᱩᱱ ᱦᱤᱞᱳᱜ ᱦᱚᱸ ᱵᱟᱝᱟ, ᱛᱤᱦᱤᱧ ᱦᱚᱸ ᱵᱟᱝᱟ, ᱜᱟᱯᱟ ᱦᱚᱸ ᱵᱟᱝᱟ, ᱛᱤᱥ ᱦᱚᱸ ᱵᱟᱝ ᱨᱚᱲᱟ ᱡᱮ ᱚᱱᱟ ᱯᱟᱨᱠ ᱨᱮᱭᱟᱜ ᱡᱟᱭᱜᱟ ᱨᱮ ᱩᱱᱠᱩ ᱛᱟᱦᱮᱸ ᱞᱟᱹᱠᱛᱤ ᱠᱟᱱᱟ ᱥᱮ ᱩᱱᱠᱩ ᱛᱟᱦᱮᱱ ᱞᱟᱹᱜᱤᱫ ᱯᱟᱨᱢᱤᱥᱚᱱ ᱮᱢᱟ ᱠᱚᱣᱟ᱾ ᱞᱤᱴᱚᱱ ᱛᱚᱭ ᱵᱟᱲᱟᱭ ᱛᱟᱦᱮᱸᱫ, ᱞᱤᱴᱚᱱ ᱛᱚᱭ ᱵᱟᱲᱟᱭ ᱛᱟᱦᱮᱸᱫ ᱡᱮ ᱚᱸᱰᱮ ᱯᱟᱨᱠ ᱦᱩᱭᱩᱜᱼᱟ, ᱢᱮᱱᱠᱷᱟᱱ ᱮᱱᱠᱷᱟᱱ ᱪᱮᱫᱟᱜ ᱮ ᱟᱹᱜᱩ ᱠᱮᱫ ᱞᱮᱭᱟ ᱱᱚᱰᱮ ᱩᱱᱠᱩ ᱠᱚ ᱢᱮᱱ? ᱚᱱᱟ ᱚᱠᱟ ᱯᱟᱨᱠ ᱦᱩᱭᱩᱜ ᱠᱟᱱ, ᱤᱧ ᱵᱟᱲᱟᱭ ᱠᱟᱱ ᱛᱟᱦᱮᱱᱟ, ᱟᱠᱚ ᱦᱚᱸᱠᱚ ᱵᱟᱲᱟᱭ ᱠᱟᱱ ᱛᱟᱦᱮᱱ ᱜᱮᱭᱟ, ᱚᱱᱟ ᱯᱟᱨᱠ ᱡᱟᱭᱜᱟ ᱨᱮ ᱰᱟᱦᱟᱨ ᱨᱮᱭᱟᱜ ᱥᱚᱢᱚᱥᱥᱟ ᱛᱟᱦᱮᱸ ᱠᱟᱱᱟ, ᱚᱠᱟ ᱫᱚ ᱰᱟᱦᱟᱨ ᱥᱮ ᱛᱟᱭᱚᱢ ᱥᱮᱫ ᱛᱮ ᱠᱟᱱ ᱥᱮ ᱞᱟᱦᱟ ᱥᱮᱫ ᱛᱮ ᱠᱟᱱ ᱵᱚᱞᱚᱜ ᱡᱟᱭᱜᱟ ᱵᱟᱝ ᱛᱟᱦᱮᱸ ᱠᱟᱱᱟ᱾ ᱛᱟᱭᱚᱢ ᱥᱮᱫ ᱛᱮ ᱡᱟᱦᱟᱸᱭ ᱜᱮᱠᱚ ᱮᱥᱮᱫ ᱫᱚᱦᱚ ᱠᱟᱜ, ᱩᱱᱤ ᱥᱚᱸᱜᱮ ᱞᱟᱹᱲᱦᱟᱹᱭ ᱵᱟᱢ ᱪᱟᱞᱟᱣ ᱫᱟᱲᱮᱭᱟᱜᱼᱟ, ᱡᱷᱟᱜᱽᱲᱟ ᱵᱟᱢ ᱪᱟᱞᱟᱣ ᱫᱟᱲᱮᱭᱟᱜᱼᱟ᱾ ᱚᱱᱟ ᱰᱟᱦᱟᱨ ᱡᱩᱫᱤ ᱥᱟᱯᱷᱟᱭ ᱦᱩᱭᱩᱜ ᱛᱟᱭ ᱠᱷᱟᱡ ᱫᱚ ᱯᱨᱚᱥᱟᱥᱚᱱ ᱜᱮ ᱥᱟᱯᱷᱟᱭ ᱦᱩᱭᱩᱜ ᱛᱟᱭᱟ᱾ ᱟᱨ ᱯᱨᱚᱥᱟᱥᱚᱱ ᱥᱟᱯᱷᱟ ᱦᱚᱪᱚᱭ ᱞᱟᱹᱜᱤᱫ ᱛᱮ ᱟᱭᱟᱜ ᱤᱪᱪᱷᱟᱹ ᱛᱮ ᱛᱤᱱᱟᱹᱜ ᱜᱟᱱᱮ ᱠᱩᱨᱩᱢᱩᱴᱩᱭᱟ ᱵᱟᱭ ᱠᱩᱨᱩᱢᱩᱴᱩᱭᱟ, ᱛᱚᱵᱮ ᱡᱚᱱᱚᱜᱚᱱᱟᱜ ᱠᱩᱨᱩᱢᱩᱴᱩ ᱛᱮ ᱟᱵᱚ ᱩᱱᱠᱩ ᱪᱮᱛᱟᱱ ᱛᱤᱱᱟᱹᱜ ᱜᱟᱱ ᱟᱵᱚ ᱪᱟᱯ ᱵᱚᱱ ᱥᱨᱤᱥᱴᱤ ᱫᱟᱲᱮᱭᱟᱜᱼᱟ, ᱯᱨᱮᱥᱟᱨ ᱵᱚᱱ ᱮᱢ ᱫᱟᱲᱮᱭᱟᱜᱼᱟ, ᱛᱤᱱᱟᱹᱜ ᱜᱟᱱ ᱟᱵᱮᱫᱚᱱ ᱱᱤᱵᱮᱫᱚᱱ ᱢᱟᱫᱽᱫᱷᱚᱢ ᱛᱮᱵᱚᱱ ᱠᱚᱨᱟᱣ ᱫᱟᱲᱮᱭᱟᱜᱼᱟ, ᱚᱱᱟ ᱠᱟᱱᱟ ᱵᱟᱹᱲᱛᱤ᱾ ᱚᱱᱟ ᱢᱩᱦᱩᱨᱛᱚ ᱨᱮ ᱡᱮᱢᱚᱱ ᱟᱵᱚᱨᱮᱱ ᱨᱟᱭᱜᱚᱸᱡᱽ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱜᱚᱲᱚ ᱟᱫ ᱵᱚᱱ ᱛᱟᱦᱮᱱᱟ, ᱚᱱᱟ ᱴᱟᱭᱤᱢ ᱨᱮ ᱟᱵᱚᱨᱮᱱ 14 ᱱᱚᱢᱵᱚᱨ ᱠᱚᱱᱚᱵᱟᱲᱤ 2 ᱯᱚᱧᱪᱟᱭᱮᱛ ᱨᱮᱱ ᱯᱨᱚᱫᱷᱟᱱᱮ ᱜᱚᱲᱚ ᱟᱫ ᱵᱚᱱ ᱛᱟᱦᱮᱱᱟ, ᱚᱱᱟ ᱴᱟᱭᱤᱢ ᱨᱮ ᱵᱤᱵᱷᱤᱱᱱᱚ ᱥᱚᱝᱜᱚᱴᱷᱚᱱ ᱠᱚ ᱜᱚᱲᱚ ᱟᱫ ᱵᱚᱱ ᱛᱟᱦᱮᱱᱟ, ᱚᱱᱟ ᱴᱟᱭᱤᱢ ᱨᱮ ᱟᱹᱛᱩ 10 ᱠᱤᱪᱷᱩ ᱠᱚ ᱜᱚᱲᱚ ᱟᱫ ᱵᱚᱱ ᱛᱟᱦᱮᱱᱟ, ᱚᱱᱟ ᱴᱟᱭᱤᱢ ᱨᱮ ᱟᱵᱚᱨᱮᱱ ᱚᱠᱚᱭ ᱫᱚ ᱚᱱᱮ ᱵᱚᱱ ᱢᱮᱱᱮᱫ ᱠᱟᱱ ᱢᱚᱱᱮ ᱯᱟᱞᱴᱟᱣ ᱠᱮᱫ ᱛᱟᱭ, ᱵᱩᱫᱽᱫᱷᱤ ᱯᱟᱞᱴᱟᱣ ᱠᱮᱫ ᱛᱟᱭ, ᱟᱭᱟᱜ ᱜᱩᱱᱟᱹᱱ ᱪᱤᱱᱛᱟᱹ ᱯᱟᱞᱴᱟᱣ ᱠᱮᱫ ᱛᱟᱭ, ᱟᱵᱚ ᱥᱚᱱᱟ ᱛᱚᱯᱱᱚ ᱜᱷᱳᱥ, ᱩᱱᱤ ᱜᱚᱲᱚ ᱟᱫ ᱵᱚᱱ ᱛᱟᱦᱮᱱᱟ᱾ ᱚᱱᱟ ᱥᱟᱶᱛᱮ ᱯᱟᱨᱵᱚᱛᱤ ᱦᱟᱸᱥᱫᱟ ᱚᱠᱚᱭ ᱫᱤᱫᱤ ᱠᱟᱱᱟᱭ, ᱩᱱᱤ ᱦᱚᱸ ᱜᱚᱲᱚ ᱟᱫ ᱵᱚᱱ ᱛᱟᱦᱮᱱᱟ, ᱥᱮ ᱚᱠᱚᱭ ᱤᱧ ᱠᱷᱩᱫ ᱤᱧ ᱛᱟᱦᱮᱸ ᱠᱟᱱᱟ, ᱤᱧ ᱦᱚᱸ ᱜᱚᱲᱚ ᱟᱫ ᱵᱚᱱ ᱛᱟᱦᱮᱱᱟ᱾ ᱛᱚ ᱟᱯᱮ ᱠᱚᱣᱟᱜ ᱜᱚᱲᱚ ᱜᱚᱯᱚᱲ ᱛᱮ ᱦᱩᱭ ᱠᱟᱱᱟ ᱯᱟᱨᱠ ᱰᱟᱦᱟᱨ ᱨᱮ ᱡᱟᱭᱜᱟ ᱵᱮᱵᱚᱥᱛᱷᱟ, ᱚᱠᱟ ᱫᱚ ᱯᱨᱚᱥᱟᱥᱚᱱ ᱩᱱᱟᱹᱜ ᱫᱤᱱ ᱩᱫᱽᱫᱳᱜᱽ ᱛᱮ ᱵᱟᱠᱚ ᱦᱟᱛᱟᱣ ᱠᱟᱱ ᱛᱟᱦᱮᱸᱫ 4-5 ᱢᱟᱥ ᱫᱷᱚᱨᱮ᱾ ᱪᱮᱫᱟᱜ ᱥᱮ ᱞᱟᱦᱟ ᱵᱚᱪᱷᱚᱨ 2022 ᱨᱮ ᱰᱤᱥᱮᱢᱵᱚᱨ ᱨᱮ ᱴᱮᱱᱰᱟᱨ ᱦᱩᱭ ᱠᱟᱱᱟ ᱡᱮ ᱠᱟᱹᱢᱤ ᱦᱩᱭᱩᱜᱚᱜᱼᱟ, ᱢᱮᱱᱠᱷᱟᱱ ᱰᱟᱦᱟᱨ ᱥᱟᱯᱷᱟ ᱵᱟᱝ ᱠᱷᱟᱱ ᱛᱮ ᱩᱱᱠᱩ ᱠᱟᱹᱢᱤ ᱵᱟᱠᱚ ᱮᱦᱚᱵ ᱫᱟᱲᱮᱭᱟᱜ ᱠᱟᱱ ᱛᱟᱦᱮᱱᱟ᱾ ᱟᱵᱚ ᱫᱚ ᱚᱱᱟ ᱯᱟᱨᱠ ᱨᱮᱭᱟᱜ ᱰᱟᱦᱟᱨ ᱞᱟᱹᱜᱤᱫ ᱛᱮᱵᱚᱱ ᱪᱟᱞᱟᱣ ᱞᱮᱱᱟ, ᱚᱱᱟ ᱩᱱ ᱦᱤᱞᱳᱜ ᱫᱚ ᱚᱠᱟ ᱫᱚᱯᱮ ᱜᱩᱱᱟᱹᱱ ᱧᱟᱢᱮᱫ ᱠᱟᱱ ᱡᱮ ᱵᱟᱝ ᱚᱲᱟᱜ ᱞᱟᱹᱜᱤᱫ ᱡᱟᱭᱜᱟ ᱵᱮᱵᱚᱥᱛᱷᱟ ᱦᱩᱭ ᱠᱟᱱᱟ ᱥᱮ ᱚᱱᱟ ᱞᱟᱹᱜᱤᱫ ᱵᱮᱵᱚᱥᱛᱷᱟ ᱦᱩᱭᱩᱜ ᱠᱟᱱᱟ, ᱱᱤᱭᱟᱹ ᱫᱚ ᱵᱷᱩᱞ ᱫᱷᱟᱨᱚᱱᱟ᱾ ᱱᱤᱭᱟᱹ ᱵᱷᱩᱞ ᱫᱷᱟᱨᱚᱱᱟ ᱫᱚ ᱟᱞᱚᱯᱮ ᱛᱟᱦᱮᱱ ᱛᱟᱵᱚᱱᱟ ᱟᱨ ᱵᱷᱩᱞ ᱢᱮᱥᱮᱡᱽ ᱟᱞᱚᱯᱮ ᱮᱢ ᱛᱟᱵᱚᱱᱟ᱾ ᱱᱤᱭᱟᱹ ᱱᱮᱦᱚᱨ ᱵᱤᱱᱛᱤ ᱛᱟᱦᱮᱱ ᱠᱟᱱᱟ᱾ ᱱᱤᱭᱟᱹ ᱱᱤᱝᱠᱟ ᱟᱯᱮᱭᱟᱜ ᱵᱟᱹᱲᱤᱡ ᱠᱷᱟᱹᱛᱤᱨ ᱛᱮ ᱤᱧ ᱟᱞᱚᱯᱮ ᱵᱟᱫᱱᱟᱢᱤᱧᱟ ᱥᱮ ᱤᱧ ᱵᱟᱫ ᱠᱟᱛᱮ ᱥᱚᱝᱜᱚᱴᱷᱚᱱ ᱥᱮ ᱟᱠᱚ ᱠᱚ ᱜᱚᱲᱚ ᱜᱚᱯᱚᱲ ᱠᱚ ᱛᱟᱦᱮᱱ ᱩᱱᱠᱩ ᱟᱞᱚᱯᱮ ᱵᱟᱫᱱᱟᱢ ᱠᱚᱣᱟ᱾ ᱵᱷᱩᱞ ᱟᱠᱟᱫᱟ ᱯᱮ, ᱥᱤᱠᱟᱹᱨᱚᱜ ᱛᱟᱵᱚᱱ ᱯᱮ᱾ ᱚᱱᱟ ᱥᱟᱶ ᱥᱟᱶᱛᱮ ᱡᱟᱭᱜᱟ ᱵᱟᱹᱱᱩᱜ ᱛᱟᱯᱮᱭᱟ, ᱱᱮᱦᱚᱨᱚᱜ ᱯᱮ, ᱯᱨᱚᱥᱟᱥᱚᱱ ᱢᱮᱱᱟᱜ ᱠᱚᱣᱟ, ᱥᱚᱝᱜᱚᱴᱷᱚᱱ ᱢᱮᱱᱟᱜ ᱠᱚᱣᱟ, ᱟᱞᱮ ᱠᱚᱦᱚᱸ ᱢᱮᱱᱟᱜ ᱞᱮᱭᱟ, ᱠᱤᱱᱛᱩ ᱱᱚᱝᱠᱟ ᱯᱟᱨᱠ ᱨᱮᱭᱟᱜ ᱡᱟᱭᱜᱟ ᱫᱚ ᱱᱤᱛ ᱦᱚᱸᱧ ᱢᱮᱱᱫᱟ ᱵᱟᱵᱚᱱ ᱫᱚᱠᱷᱚᱞᱟ᱾ ᱮᱠᱟᱞ, ᱢᱮᱱᱠᱷᱟᱱ ᱩᱱᱠᱩᱣᱟᱜ ᱱᱚᱰᱮ ᱟᱨᱦᱚᱸ ᱢᱤᱫᱴᱟᱝ ᱢᱮᱱ ᱠᱟᱱ ᱛᱟᱠᱚᱣᱟ ᱡᱮ ᱚᱸᱰᱮ ᱡᱟᱦᱟᱸ ᱞᱮᱠᱟ ᱟᱢᱮᱢ ᱢᱮᱱᱮᱫ ᱛᱟᱦᱮᱸᱫ ᱡᱮ ᱵᱟᱝᱢᱟ ᱚᱸᱰᱮ ᱥᱚᱱᱟᱛᱚᱱ ᱢᱟᱥᱴᱟᱨ, ᱠᱚᱢᱚᱞ ᱦᱮᱢᱵᱨᱚᱢ, ᱥᱳᱱᱟ ᱴᱚᱯᱱᱚ, ᱱᱩᱠᱩ ᱠᱚᱣᱟᱜ ᱜᱚᱲᱚ ᱥᱚᱯᱚᱦᱚᱫ ᱛᱮ ᱥᱮ ᱱᱩᱠᱩ ᱠᱚ ᱩᱥᱠᱟᱹᱣᱮᱫ ᱠᱚᱛᱮ ᱩᱱᱠᱩ ᱚᱸᱰᱮ ᱢᱮᱱᱟᱜ ᱠᱚᱣᱟ, ᱡᱟᱭᱜᱟ ᱵᱟᱠᱚ ᱟᱲᱟᱜ ᱮᱫᱟ, ᱡᱟᱦᱟᱸ ᱞᱮᱠᱟᱢ ᱢᱮᱱᱮᱫ ᱛᱟᱦᱮᱸᱫ᱾ ᱢᱮᱱᱠᱷᱟᱱ ᱩᱱᱠᱩ ᱠᱚ ᱢᱮᱱᱫᱟ ᱡᱮ ᱱᱚᱣᱟ ᱮᱠᱟᱞ ᱮᱲᱮ ᱠᱟᱛᱷᱟ ᱠᱟᱱᱟ, ᱡᱚᱛᱚ ᱮᱲᱮ ᱠᱟᱛᱷᱟ ᱠᱟᱱᱟ᱾ ᱵᱟᱝᱢᱟ ᱩᱱᱠᱩᱣᱟᱜ ᱢᱮᱱ ᱠᱟᱱ ᱛᱟᱠᱚᱣᱟ ᱡᱮ ᱚᱸᱰᱮ ᱠᱤᱪᱷᱩ ᱦᱚᱲᱟᱜ ᱧᱩᱛᱩᱢ ᱠᱚ ᱞᱟᱹᱭ ᱠᱟᱫᱟ, ᱡᱟᱦᱟᱸ ᱵᱷᱤᱛᱤᱨ ᱨᱮ ᱟᱢᱟᱜ ᱦᱚᱸ ᱢᱤᱫᱴᱟᱝ ᱧᱩᱛᱩᱢ ᱢᱮᱱᱟᱜ ᱠᱟᱫᱟ, ᱡᱮ ᱵᱟᱝᱢᱟ ᱟᱯᱮ ᱴᱟᱠᱟ ᱦᱟᱛᱟᱣ ᱠᱟᱛᱮ ᱚᱱᱟ ᱡᱟᱭᱜᱟ ᱯᱮ ᱟᱹᱠᱷᱨᱤᱧ ᱟᱠᱟᱫᱟ᱾ ᱵᱟᱝ, ᱟᱹᱠᱷᱨᱤᱧ ᱨᱮᱭᱟᱜ ᱠᱟᱛᱷᱟ ᱚᱠᱟ ᱨᱮᱠᱚ ᱢᱮᱱᱮᱫ ᱠᱟᱱ, ᱚᱱᱟ ᱴᱟᱭᱤᱢ ᱨᱮᱫᱚ ᱵᱟᱝ ᱫᱚ ᱩᱱᱠᱩ ᱚᱠᱚᱭ ᱠᱚ ᱚᱲᱟᱜ ᱟᱠᱟᱱ ᱩᱱᱠᱩ ᱠᱚ ᱵᱟᱲᱟᱭ ᱠᱟᱱ ᱛᱟᱦᱮᱸ ᱚᱱᱟ ᱫᱚ ᱵᱷᱮᱥᱴ ᱞᱮᱱᱰ ᱠᱟᱱᱟ, ᱵᱟᱝ ᱫᱚ ᱤᱧ ᱠᱷᱩᱫ ᱤᱧ ᱵᱟᱲᱟᱭ ᱠᱟᱱ ᱛᱟᱦᱮᱸ ᱱᱚᱣᱟ ᱫᱚ ᱵᱷᱮᱥᱴ ᱞᱮᱱᱰ ᱠᱟᱱᱟ, ᱥᱮ ᱱᱩᱠᱩ ᱛᱤᱦᱤᱧ ᱚᱠᱚᱭ ᱥᱚᱝᱜᱚᱴᱷᱚᱱ ᱟᱯᱮ ᱴᱷᱮᱱ ᱠᱚ ᱞᱟᱹᱭ ᱥᱚᱫᱚᱨ ᱠᱮᱫ ᱡᱮ ᱚᱱᱟ ᱡᱟᱭᱜᱟ ᱫᱚᱞᱮ ᱠᱤᱨᱤᱧ ᱟᱹᱠᱷᱨᱤᱧ ᱟᱞᱮ ᱞᱮ ᱡᱚᱲᱤᱛᱚ ᱞᱮ ᱛᱟᱦᱮᱸ ᱠᱟᱱᱟ ᱢᱮᱱᱛᱮ ᱥᱮ ᱛᱟᱦᱮᱱ ᱠᱟᱱᱟ, ᱱᱤᱭᱟᱹ ᱫᱚ ᱵᱷᱩᱞ ᱫᱷᱟᱨᱚᱱᱟ ᱠᱟᱱᱟ᱾ ᱚᱱᱟ ᱴᱟᱭᱤᱢ ᱨᱮ ᱟᱞᱮ ᱠᱷᱩᱫ ᱜᱮ ᱵᱟᱞᱮ ᱵᱟᱲᱟᱭ ᱠᱟᱱ ᱛᱟᱦᱮᱱᱟ ᱡᱮ ᱚᱱᱟ ᱡᱚᱢᱤ ᱫᱚ ᱵᱷᱮᱥᱴ ᱜᱮᱭᱟ ᱢᱮᱱᱛᱮ᱾ ᱱᱤᱭᱟᱹ ᱫᱚ ᱟᱹᱰᱤ ᱫᱮᱨᱤ ᱛᱮ ᱵᱟᱲᱟᱭ ᱠᱟᱱᱟ᱾ ᱚᱱᱠᱟ ᱡᱩᱫᱤ ᱞᱟᱦᱟᱨᱮ ᱵᱟᱲᱟᱭ ᱛᱟᱦᱮᱸ ᱠᱚᱜ ᱠᱷᱟᱡ ᱫᱚ ᱛᱟᱦᱚᱞᱮ ᱩᱱᱠᱩ ᱵᱟᱨᱭᱟ ᱞᱟᱭᱤᱱ ᱯᱟᱥᱮ ᱨᱮᱠᱚ ᱚᱲᱟᱜ ᱟᱠᱟᱱ ᱚᱱᱟ ᱞᱟᱭᱤᱱ ᱫᱚ ᱵᱟᱠᱚ ᱚᱲᱟᱜ ᱫᱟᱲᱮ ᱠᱮᱭᱟ᱾ ᱛᱚ ᱡᱟᱭᱦᱳᱠ, ᱱᱤᱭᱟᱹ ᱚᱠᱟᱴᱟᱜ ᱯᱮ ᱢᱮᱱ ᱠᱮᱫ, ᱱᱤᱭᱟᱹ ᱫᱚ ᱵᱷᱩᱞ ᱫᱷᱟᱨᱚᱱᱟ᱾ ᱟᱨ ᱚᱠᱟ ᱦᱤᱞᱳᱜ ᱱᱩᱠᱩ ᱟᱵᱚ ᱟᱹᱫᱤᱵᱟᱹᱥᱤ ᱨᱮᱱ, ᱟᱵᱚᱨᱮᱱ ᱟᱯᱱᱟᱨ ᱦᱚᱲ ᱠᱚ ᱫᱚᱠᱷᱚᱞ ᱠᱮᱫ, ᱩᱱ ᱦᱤᱞᱳᱜ ᱥᱚᱸᱜᱮ ᱥᱚᱸᱜᱮ ᱥᱚᱱᱟᱛᱚᱱ ᱢᱟᱥᱴᱟᱨ ᱚᱠᱟᱴᱟᱜ ᱢᱮᱱ ᱦᱩᱭᱮᱱ, ᱥᱮ ᱱᱩᱠᱩ ᱵᱮᱥ ᱠᱚᱭᱮᱠ ᱡᱚᱱ ᱚᱠᱚᱭ ᱠᱚ ᱧᱩᱛᱩᱢ ᱦᱟᱛᱟᱣ ᱦᱩᱭᱩᱜ ᱠᱟᱱ, ᱱᱩᱠᱩ ᱠᱚ ᱯᱷᱳᱱ ᱞᱮᱫᱟ, ᱵᱤᱥᱮᱥ ᱠᱟᱛᱮ ᱥᱚᱱᱟᱛᱚᱱ ᱫᱟ ᱠᱟᱛᱷᱟᱧ ᱢᱮᱱᱟ, ᱩᱱ ᱡᱚᱠᱷᱚᱱ ᱜᱮ ᱢᱮᱱ ᱦᱩᱭ ᱞᱮᱱᱟ, ᱱᱤᱭᱟᱹ ᱫᱚ ᱠᱤᱱᱛᱩ ᱢᱤᱫᱴᱮᱱ ᱯᱟᱨᱥᱚᱱᱟᱞ ᱢᱮᱴᱟᱨ ᱞᱮᱠᱟ ᱪᱟᱞᱟᱜ ᱠᱟᱱᱟ᱾ ᱱᱤᱭᱟᱹ ᱡᱟᱭᱜᱟ ᱨᱮᱫᱚ ᱪᱮᱫᱟᱜ ᱥᱮ ᱢᱤᱫᱴᱮᱱ ᱢᱚᱡᱽ ᱠᱟᱹᱢᱤ ᱦᱚᱨᱟ ᱞᱟᱦᱟᱜ ᱠᱟᱱᱟ, ᱱᱚᱣᱟ ᱨᱮᱫᱚ ᱱᱟᱠ ᱵᱟᱵᱚᱱ ᱜᱚᱞᱟᱣᱟ, ᱱᱤᱭᱟᱹ ᱫᱚ ᱱᱚᱝᱠᱟ ᱢᱚᱡᱽ ᱛᱮᱜᱮ ᱵᱚᱱ ᱥᱟᱢᱴᱟᱣᱟ᱾ ᱚᱱᱟ ᱛᱟᱭᱚᱢ ᱟᱨ ᱵᱟᱭ ᱠᱚᱱᱴᱮᱠᱴ ᱠᱟᱫᱟ᱾ ᱟᱨ ᱡᱮᱦᱮᱛᱩ ᱟᱡ ᱫᱚ ᱥᱤᱱᱤᱭᱟᱨ ᱫᱟᱫᱟ ᱠᱟᱱᱟᱭ, ᱢᱮᱱ ᱠᱟᱛᱮ ᱨᱮᱦᱚᱸ, ᱵᱟᱰᱟᱭ ᱠᱟᱛᱮ ᱨᱮᱦᱚᱸ ᱡᱮᱦᱮᱛᱩ ᱵᱟᱭ ᱡᱳᱜᱟᱡᱳᱜᱽ ᱞᱮᱫᱟ, ᱤᱧ ᱩᱱᱟᱹᱜ ᱛᱮᱜᱮᱧ ᱵᱩᱡᱷᱟᱹᱣ ᱠᱮᱫᱟ, ᱛᱟᱨ ᱢᱟᱱᱮ ᱱᱚᱣᱟ ᱨᱮ ᱟᱡ ᱡᱚᱲᱤᱛᱚ ᱢᱮᱱᱟᱭᱟ, ᱱᱩᱠᱩ ᱫᱩᱲᱩᱵ ᱪᱩ ᱨᱮ ᱥᱮ ᱡᱟᱦᱟᱱᱟᱜ ᱱᱚᱣᱟ ᱠᱟᱹᱢᱤ ᱞᱮᱠᱟᱱᱟᱜ ᱦᱚᱨ ᱨᱮ᱾ ᱟᱹᱰᱤ ᱟᱭᱢᱟ ᱥᱟᱨᱦᱟᱣ᱾ ᱮᱱᱛᱮ ᱠᱷᱟᱱ ᱟᱵᱚ ᱵᱚᱱ ᱟᱸᱡᱚᱢ ᱠᱮᱫᱟ ᱞᱤᱴᱚᱱᱟᱜ ᱡᱟᱦᱟᱸ ᱢᱮᱱ ᱠᱟᱱ ᱛᱟᱭᱟ, ᱚᱱᱟ ᱦᱚᱸᱵᱚᱱ ᱟᱸᱡᱚᱢ ᱠᱮᱫᱟ᱾ ᱮᱱᱛᱮ ᱠᱷᱟᱱ ᱟᱸᱡᱚᱢ ᱠᱮᱫᱟ ᱵᱚᱱ ᱟᱵᱚ ᱡᱚᱛᱚ ᱦᱚᱲᱟᱜ ᱠᱟᱛᱷᱟ ᱜᱮ᱾ ᱢᱮᱱᱫᱚ ᱡᱟᱦᱟᱸ 95 ᱥᱚᱛᱚᱠ ᱡᱟᱭᱜᱟ ᱵᱟᱵᱚᱫ ᱛᱮ ᱱᱩᱱᱟᱹᱜ ᱨᱟᱯᱟᱪᱟᱜ, ᱱᱩᱱᱟᱹᱜ ᱨᱮᱯᱮᱡ, ᱚᱱᱟ ᱦᱚᱸ ᱦᱚᱲ ᱦᱚᱯᱚᱱ ᱛᱟᱞᱟ ᱟᱯᱟᱱ ᱟᱹᱯᱤᱱ ᱢᱩᱫᱽ ᱨᱮᱜᱮ᱾ ᱢᱮᱱᱠᱷᱟᱱ ᱱᱚᱣᱟ ᱨᱮᱱᱟᱜ ᱨᱮᱦᱮᱫ ᱥᱮ ᱥᱟᱸᱥ ᱫᱚ ᱚᱠᱟ ᱴᱷᱮᱱ ᱠᱟᱱᱟ? ᱱᱚᱣᱟ ᱮᱯᱮᱨᱦᱮᱸᱰᱮᱡ ᱥᱤᱨᱡᱟᱹᱣ ᱨᱮᱱᱟᱜ ᱚᱱᱟ ᱨᱮᱦᱮᱫ ᱚᱠᱟ ᱴᱷᱮᱱ ᱠᱟᱱᱟ? ᱥᱟᱹᱨᱤᱜᱮ ᱠᱤ ᱱᱚᱣᱟ ᱡᱚᱢᱤ ᱡᱟᱭᱜᱟ ᱵᱟᱵᱚᱫ ᱛᱮ ᱯᱚᱭᱥᱟ ᱨᱮᱱᱟᱜ ᱞᱮᱱᱫᱮᱱ ᱦᱩᱭ ᱟᱠᱟᱱᱟ? ᱥᱟᱹᱨᱤᱜᱮ ᱠᱤ? ᱱᱚᱣᱟ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱮᱱᱛᱮ ᱠᱷᱟᱱ ᱱᱚᱣᱟ ᱵᱟᱵᱚᱫ ᱛᱮ ᱟᱨᱦᱚᱸ ᱡᱟᱦᱟᱸᱭ ᱠᱚᱣᱟᱜ ᱧᱩᱛᱩᱢ ᱨᱟᱠᱟᱵ ᱦᱮᱡ ᱟᱠᱟᱱᱟ, ᱩᱱᱠᱩ ᱠᱚᱴᱷᱮᱱ ᱦᱚᱸ ᱵᱟᱰᱟᱭ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ, ᱥᱮ ᱩᱱᱠᱩ ᱠᱚᱴᱷᱮᱱ ᱦᱚᱸ ᱵᱟᱰᱟᱭ ᱧᱟᱢ ᱮᱱᱟ ᱡᱟᱦᱟᱸ ᱞᱮᱠᱟ᱾ ᱛᱟᱦᱚᱞᱮ ᱱᱚᱣᱟ ᱨᱮᱱᱟᱜ ᱨᱚᱦᱚᱥᱭᱚ ᱪᱮᱫ ᱠᱟᱱᱟ? ᱱᱚᱰᱮ ᱯᱨᱚᱥᱟᱥᱚᱱᱟᱜ ᱡᱟᱦᱟᱸ ᱨᱳᱞ ᱧᱮᱞ ᱧᱟᱢ ᱟᱠᱟᱱᱟ, ᱵᱟᱱᱟᱨ ᱥᱮᱫ ᱜᱮ, ᱢᱤᱫ ᱥᱮᱫ ᱵᱟᱝᱢᱟ ᱱᱚᱰᱮ ᱨᱮᱱ ᱦᱚᱲ ᱠᱚ ᱫᱟᱹᱵᱤ ᱟᱠᱟᱫᱼᱟ ᱡᱮ ᱵᱟᱝᱢᱟ ᱯᱨᱚᱥᱟᱥᱚᱱ ᱠᱚ ᱢᱮᱱ ᱟᱠᱟᱫ ᱠᱚᱣᱟ ᱡᱮ ᱟᱯᱮ ᱱᱚᱰᱮ ᱛᱟᱦᱮᱱ ᱯᱮ, ᱱᱚᱣᱟ ᱡᱟᱭᱜᱟ ᱨᱮ ᱴᱟᱠᱟ ᱵᱚᱫᱚᱞ ᱛᱮ ᱱᱚᱣᱟ ᱡᱟᱭᱜᱟ ᱠᱤᱨᱤᱧ ᱟᱹᱠᱷᱨᱤᱧᱚᱜᱚᱜ ᱠᱟᱱᱟ᱾ ᱦᱟᱦᱟᱲᱟᱜ ᱢᱤᱫᱴᱟᱝ ᱠᱟᱛᱷᱟ ᱵᱟᱝ ᱠᱟᱱᱟ ᱠᱤ ᱱᱚᱣᱟ ᱣᱮᱥᱴᱞᱮᱱᱰ ᱵᱟᱵᱚᱫ ᱛᱮ? ᱮᱱᱛᱮ ᱠᱷᱟᱱ ᱱᱚᱣᱟ ᱠᱩᱠᱞᱤ ᱛᱚ ᱛᱟᱦᱮᱱ ᱜᱮᱭᱟ᱾ ᱟᱨ ᱱᱚᱣᱟ ᱨᱮᱱᱟᱜ ᱵᱩᱜᱤ ᱵᱟᱹᱲᱤᱡ ᱥᱟᱞᱟ ᱜᱚᱴᱟᱭ ᱫᱚ ᱫᱤᱥᱚᱢ ᱦᱚᱲ ᱪᱮᱛᱟᱱ ᱨᱮᱜᱮ ᱞᱟᱫᱮ ᱛᱟᱦᱮᱸᱭᱮᱱᱟ᱾ ᱠᱮᱢᱮᱨᱟᱢᱮᱱ ᱥᱳᱭᱠᱚᱛ ᱫᱚᱛᱛᱚ ᱨᱟᱭ ᱥᱟᱶᱛᱮ ᱤᱧ ᱞᱚᱫᱚᱢ ᱢᱩᱨᱢᱩ᱾